ᱚᱠᱟ ᱥᱮᱫ ᱠᱤᱱ ᱪᱟᱞᱟᱣ ᱮᱱᱟ ᱠᱟᱠᱟ ᱛᱟᱹᱠᱤᱱ? ᱦᱟᱱᱟ ᱥᱮᱫ ᱠᱤᱱ ᱵᱚᱞᱚ ᱠᱟᱜ᱾ ᱦᱮᱡ ᱥᱮᱴᱮᱨ ᱟᱠᱟᱱ ᱛᱟᱞᱟ ᱨᱮ ᱟᱭᱳ ᱵᱟᱵᱟ, ᱰᱤᱯᱴᱤ ᱢᱮᱰᱟᱢ ᱥᱮ ᱵᱚᱭᱦᱟ ᱢᱤᱥᱤ ᱠᱚ, ᱢᱟᱱᱚᱛ ᱜᱚᱢᱠᱮ ᱟᱨ ᱢᱟᱱᱚᱛ ᱯᱮᱲᱟ, ᱡᱚᱛᱚ ᱠᱚᱜᱮ ᱟᱞᱮ ᱠᱚ ᱢᱟᱲᱟᱝ, ᱟᱭᱳ ᱠᱚ, ᱵᱟᱵᱟ ᱠᱚ, ᱵᱚᱭᱦᱟ ᱠᱚ, ᱫᱟᱫᱟ ᱠᱚ ᱫᱚ ᱟᱞᱮ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱟᱨ ᱟᱞᱮ ᱠᱷᱚᱱ ᱦᱮᱡ ᱟᱠᱟᱱ ᱦᱩᱰᱤᱧ ᱫᱚ ᱦᱩᱰᱤᱧ ᱫᱚ ᱟᱨ ᱵᱚᱸᱜᱟ ᱢᱤᱥᱨᱟ ᱠᱚ ᱞᱟᱜᱟᱱ ᱱᱚᱣᱟ ᱢᱟᱨᱮ ᱟᱠᱷᱲᱟ ᱞᱟᱛᱟᱨ ᱠᱷᱚᱱ ᱜᱮ ᱮᱛᱟᱝ ᱫᱚ ᱟᱞᱮ ᱠᱟᱱ ᱜᱮᱭᱟ᱾ ᱟᱫᱚ ᱟᱹᱰᱤ ᱨᱟᱹᱥᱠᱟᱹ ᱜᱮ ᱱᱚᱣᱟ ᱥᱤᱨᱯᱟᱹ ᱥᱳᱲᱮ ᱡᱚᱢ ᱥᱟᱶᱛᱮ ᱟᱯᱮ ᱠᱚ ᱛᱟᱞᱟᱨᱮ ᱥᱟᱶᱛᱟ ᱥᱤᱧᱨᱟᱹᱭ ᱠᱟᱹᱢᱤ ᱯᱚᱛᱚᱵ ᱩᱫᱩᱜ ᱥᱚᱫᱚᱨ ᱨᱮᱱᱟᱜ ᱫᱟᱣ ᱞᱮ ᱧᱟᱢ ᱟᱠᱟᱫᱼᱟ᱾ ᱟᱫᱚ ᱟᱞᱮ ᱜᱮ ᱟᱹᱛᱩ ᱯᱟᱸᱪᱯᱩᱨ ᱠᱷᱚᱱᱟᱜ ᱱᱚᱣᱟ ᱨᱤᱞᱤᱢᱤᱞᱤ ᱢᱟᱨᱮ ᱟᱠᱷᱲᱟ ᱛᱮᱞᱮ ᱜᱩᱨ ᱞᱮ ᱥᱟᱯᱲᱟᱣ ᱠᱮᱫᱟ᱾ ᱟᱨ ᱟᱯᱮ ᱠᱚ ᱥᱟᱢᱟᱝ ᱨᱮ ᱥᱟᱶᱛᱟ ᱥᱤᱧᱨᱟᱹᱭ ᱠᱟᱹᱢᱤ ᱯᱚᱛᱚᱵ ᱩᱫᱩᱜ ᱥᱚᱫᱚᱨ ᱞᱟᱜᱟᱱ ᱛᱮ᱾ ᱟᱫᱚ ᱢᱟᱲᱟᱝ ᱛᱮ ᱩᱯᱨᱩᱢ ᱞᱮ ᱞᱟᱹᱭᱟ, ᱤᱧ ᱫᱚ ᱥᱩᱱᱟᱨᱟᱢ ᱵᱮᱥᱨᱟ, ᱧᱩᱛᱩᱢ ᱫᱚ ᱪᱷᱚᱴᱟ ᱢᱩᱨᱢᱩ ᱛᱟᱹᱠᱤᱱ, ᱯᱟᱹᱴᱷᱩᱣᱟᱹ ᱨᱮ ᱢᱮᱱᱟᱜ ᱠᱤᱱᱟ ᱯᱨᱚᱛᱟᱯ ᱢᱩᱨᱢᱩ ᱛᱟᱹᱠᱤᱱ, ᱡᱚᱡᱚᱢ ᱯᱟᱥᱴᱟ ᱨᱮ ᱠᱩᱨᱩᱢᱩᱴᱩ ᱢᱮᱱᱟᱜ ᱟᱠᱟᱫ ᱠᱤᱱᱟ ᱦᱚᱨᱤᱵᱚᱱᱫᱷᱩ ᱵᱮᱥᱨᱟ, ᱞᱮᱸᱜᱟ ᱯᱟᱥᱴᱟ ᱨᱮ ᱨᱟᱢᱪᱚᱸᱫᱽᱨᱚ ᱢᱩᱨᱢᱩ, ᱟᱨ ᱱᱩᱠᱤᱱ ᱫᱚᱠᱤᱱ ᱦᱩᱭᱩᱜ ᱠᱟᱱᱟ ᱡᱟᱦᱟᱸᱭ ᱵᱚᱱ ᱧᱮᱞᱮᱫ ᱠᱤᱱᱟ ᱪᱟᱵᱲᱟ ᱜᱮ, ᱱᱩᱠᱤᱱ ᱫᱚ ᱱᱟᱜᱟ ᱵᱟᱥᱠᱮ ᱛᱟᱹᱠᱤᱱ᱾ ᱡᱮ ᱛᱮᱦᱮᱧ ᱤᱧᱟᱹᱜ ᱵᱚᱦᱚᱜ ᱨᱮ ᱩᱵ ᱵᱟᱹᱱᱩᱜᱼᱟ ᱢᱮᱱᱛᱮ ᱡᱚᱛᱚ ᱜᱮ ᱤᱧ ᱫᱚᱠᱚ ᱢᱤᱛᱟᱹᱧᱟ ᱪᱟᱵᱲᱟ᱾ ᱛᱮᱦᱮᱧ ᱤᱧᱟᱹᱜ ᱵᱚᱦᱚᱜ ᱨᱮ ᱩᱵ ᱵᱟᱹᱱᱩᱜᱼᱟ ᱢᱮᱱᱛᱮ ᱡᱚᱛᱚ ᱜᱮ ᱤᱧ ᱫᱚᱠᱚ ᱢᱤᱛᱟᱹᱧᱟ ᱪᱟᱵᱲᱟ᱾ ᱮᱱᱠᱷᱟᱱ ᱱᱩᱱᱩ ᱞᱮᱠᱟ ᱡᱟᱦᱟᱸᱭ ᱵᱚᱦᱚᱜ ᱠᱚ ᱞᱩᱪᱤ ᱠᱟᱜᱼᱟ, ᱚᱱᱠᱟᱱ ᱠᱚᱫᱚ ᱠᱚ ᱢᱮᱛᱟ ᱠᱚᱣᱟ ᱯᱟᱲᱨᱟ᱾ ᱟᱨ ᱡᱟᱦᱟᱸᱭ ᱰᱷᱮᱨ ᱜᱩᱱ ᱵᱤᱨᱫᱟᱹᱭ ᱵᱟᱲᱟᱭᱟ, ᱚᱱᱠᱟᱱ ᱠᱚᱫᱚ ᱠᱚ ᱢᱮᱛᱟ ᱠᱚᱣᱟ ᱞᱮᱴᱨᱟ᱾ ᱟᱨ ᱡᱟᱦᱟᱸᱭ ᱠᱚᱲᱟ ᱠᱩᱲᱤ ᱛᱟᱭᱚᱢ ᱨᱮ ᱵᱷᱟᱜᱮ ᱥᱩᱱᱫᱚᱨ ᱢᱤᱫ ᱵᱟᱨ ᱧᱮᱞᱮ ᱧᱮᱞᱮ ᱵᱟᱲᱟᱭᱟ, ᱚᱱᱠᱟᱱ ᱠᱚᱫᱚ ᱠᱚ ᱢᱮᱛᱟ ᱠᱚᱣᱟ ᱟᱱᱰᱨᱟ᱾ ᱟᱫᱚ ᱥᱟᱶᱛᱟ ᱥᱤᱧᱨᱟᱹᱭ ᱠᱟᱹᱦᱱᱤ ᱯᱚᱛᱚᱵ ᱟᱸᱡᱚᱢ ᱥᱟᱰᱮ ᱢᱟᱲᱟᱝ ᱨᱮ ᱟᱞᱮ ᱯᱟᱦᱴᱟ ᱠᱷᱚᱱ ᱢᱤᱫ ᱡᱟᱦᱟᱸ ᱨᱟᱥᱛᱟ ᱞᱮ ᱮᱱᱛᱮ ᱟᱸᱡᱚᱢ ᱟᱵᱚᱱ ᱠᱟᱱᱟ᱾ ᱟᱨ ᱚᱱᱟ ᱛᱟᱭᱱᱚᱢ ᱥᱟᱶᱛᱟ ᱥᱤᱧᱨᱟᱹᱭ ᱠᱟᱹᱦᱱᱤ ᱯᱚᱛᱚᱵ ᱵᱚᱱ ᱟᱸᱡᱚᱢ ᱥᱟᱸᱜᱮᱭᱟ᱾ ᱟᱫᱚ ᱚᱱᱟ ᱤᱭᱟᱹ ᱢᱟᱭᱠᱨᱳᱯᱷᱳᱱ ᱦᱮᱨᱢᱮᱫ ᱟᱠᱟᱫ ᱫᱚ᱾ ᱟᱹᱰᱤ ᱪᱮᱦᱨᱟ ᱥᱟᱰᱮ᱾ ᱫᱚᱥᱟᱨ ᱦᱤᱞᱳᱜ ᱤᱧ ᱡᱚᱢ ᱦᱚᱸᱢ ᱵᱚᱨᱚ᱾ ᱢᱟᱹᱨᱤᱪ ᱥᱚᱠᱛᱚᱢ ᱡᱚᱢ ᱟᱠᱟᱫ ᱠᱷᱟᱱ ᱵᱟᱢ ᱵᱚᱨᱚ᱾ ᱭᱟ ᱢᱟᱹᱨᱤᱪ ᱫᱚ ᱢᱤᱫ ᱫᱷᱟᱣ ᱡᱚᱢ ᱟᱠᱟᱫ ᱠᱷᱟᱱ ᱵᱟᱨ ᱫᱷᱟᱣ ᱟᱲᱟᱜ᱾ ᱢᱟᱱᱮ ᱱᱚᱰᱮ ᱠᱷᱚᱱ ᱢᱤᱫ ᱫᱷᱟᱣ ᱟᱨ ᱟᱨ ᱱᱚᱰᱮ ᱠᱷᱚᱱ᱾ ᱥᱟᱹᱨᱤ ᱜᱮᱛᱚ᱾ ᱟᱨ ᱢᱤᱞᱤᱴᱟᱨᱤ ᱠᱚᱲᱟ ᱪᱮᱱᱟ ᱡᱟᱶᱟᱭᱚᱜ ᱥᱟᱱᱟ ᱥᱟᱭᱤᱰ ᱦᱤᱨᱳ ᱵᱟᱠᱚ ᱛᱟᱦᱮᱱ ᱠᱷᱟᱱ᱾ ᱟᱨ ᱱᱮᱛᱟᱨ ᱠᱚᱲᱟ ᱫᱚ ᱵᱟᱠᱚ ᱵᱟᱪᱷᱟᱣᱟ ᱜᱤᱫᱽᱨᱟᱹ ᱮᱸᱜᱟᱛ ᱠᱚᱨᱮ᱾ ᱟᱹᱰᱤ ᱪᱮᱦᱨᱟ ᱵᱚᱱ ᱧᱮᱞᱚᱜᱼᱟ᱾ ᱱᱚᱜᱼᱚ ᱱᱚᱝᱠᱟ ᱛᱮ ᱪᱟᱞᱟᱜ ᱦᱚᱨ ᱢᱮᱱᱟᱜ ᱫᱚ ᱦᱟᱱᱟ ᱯᱟᱥᱴᱟ᱾ ᱟᱨ ᱨᱚ ᱫᱚᱠᱚ ᱟᱹᱪᱩᱨᱚᱜᱼᱟ ᱴᱟᱺᱰᱤ ᱠᱟᱛᱮ ᱮᱱᱟᱝ᱾ ᱭᱟ, ᱠᱷᱚᱵᱚᱨ ᱵᱟᱭ ᱧᱟᱢ ᱞᱮᱠᱷᱟᱱ ᱦᱤᱡᱩᱜᱼᱟ᱾ ᱛᱮᱦᱮᱧ ᱯᱟᱨᱟᱡᱽ ᱠᱚ ᱦᱮᱡ ᱟᱠᱟᱱ ᱫᱚ ᱵᱟᱝ ᱱᱮᱣᱛᱟ ᱛᱮᱠᱚ ᱦᱮᱡ ᱟᱠᱟᱱᱟ᱾ Hello, hello, hello. Hello, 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 hello. ᱟᱫᱚ ᱟᱞᱮ ᱯᱟᱦᱴᱟ ᱠᱷᱚᱱ ᱥᱟᱶᱛᱟ ᱥᱩᱨ ᱨᱮ ᱠᱟᱹᱢᱤ ᱠᱚᱫᱚ ᱵᱚᱱ ᱟᱸᱡᱚᱢ ᱥᱟᱸᱜᱮᱭᱟ᱾ ᱟᱫᱚ ᱟᱞᱮ ᱯᱟᱦᱴᱟ ᱠᱷᱚᱱ ᱩᱫᱩᱜ ᱥᱚᱫᱚᱨ ᱨᱮᱭᱟᱜ ᱟᱵᱚ ᱥᱟᱶᱛᱟ ᱨᱮ ᱵᱟᱦᱟ ᱥᱚᱦᱨᱟᱭ, ᱟᱵᱚ ᱥᱟᱶᱛᱟ ᱨᱮ ᱥᱮᱸᱫᱽᱨᱟ ᱟᱨ ᱥᱤᱸᱜᱟᱹᱭ ᱫᱚ ᱪᱮᱫ? ᱟᱫᱚ ᱟᱵᱚ ᱱᱚᱣᱟ ᱠᱚᱫᱚ ᱢᱟᱹᱱᱢᱤ ᱥᱤᱨᱡᱚᱱ ᱮᱱ ᱵᱮᱲᱟ ᱠᱷᱚᱱ ᱜᱮ ᱟᱵᱚ ᱠᱚ ᱛᱩᱞᱩᱡ ᱛᱮᱜᱮ ᱛᱚᱸᱜᱮ ᱟᱹᱜᱩ ᱟᱠᱟᱱᱟ, ᱟᱵᱚ ᱠᱚ ᱥᱟᱞᱟᱜ ᱛᱮᱜᱮ ᱦᱮᱡ ᱟᱹᱜᱩ ᱟᱠᱟᱱᱟ᱾ ᱟᱵᱚ ᱱᱚᱣᱟ ᱠᱟᱹᱢᱤ ᱫᱚ ᱢᱟᱹᱱᱢᱤ ᱥᱤᱨᱡᱚᱱ ᱠᱷᱚᱱ ᱜᱮᱵᱚᱱ ᱮᱛᱚᱦᱚᱵᱟ᱾ ᱟᱫᱚ ᱥᱤᱨᱡᱚᱱ ᱨᱮᱱᱟᱜ ᱠᱟᱛᱷᱟ ᱫᱚ ᱟᱵᱚ ᱨᱮᱱ ᱟᱹᱜᱤᱞ ᱦᱟᱯᱲᱟᱢ ᱠᱚ, ᱟᱹᱛᱩ ᱵᱟᱵᱟ ᱨᱮᱱ ᱦᱚᱲ ᱜᱟᱛᱮ ᱞᱮᱠᱟ ᱠᱟᱛᱷᱟ ᱠᱚ ᱞᱟᱹᱭ ᱟᱠᱟᱫ ᱵᱚᱱᱟ᱾ ᱚᱱᱟ ᱠᱟᱛᱷᱟ ᱠᱚ ᱥᱚᱡᱷᱮ ᱛᱮ ᱢᱮᱱ ᱞᱮᱠᱷᱟᱱ ᱥᱟᱶᱛᱟ ᱥᱚᱢᱟᱡᱽ ᱛᱟᱞᱟᱨᱮ ᱞᱟᱡᱟ ᱯᱟᱲᱟ ᱠᱟᱛᱷᱟ ᱦᱩᱭᱩᱜᱼᱟ᱾ ᱚᱱᱟ ᱨᱮᱜᱮ ᱥᱤᱨᱡᱚᱱ ᱨᱮᱱᱟᱜ ᱠᱟᱛᱷᱟ ᱟᱵᱚᱨᱮᱱ ᱟᱹᱜᱤᱞ ᱦᱟᱯᱲᱟᱢ ᱠᱚᱫᱚ ᱱᱚᱣᱟ ᱱᱟᱦᱮᱞ ᱠᱟᱛᱷᱟ ᱞᱮᱠᱟ ᱠᱟᱛᱷᱟ ᱪᱟᱹᱞᱩ ᱠᱟᱛᱮ ᱠᱚ ᱞᱟᱹᱭ ᱟᱠᱟᱫ ᱵᱚᱱᱟ᱾ ᱟᱫᱚ ᱟᱞᱮ ᱦᱚᱸ ᱚᱱᱟ ᱱᱟᱦᱮᱞ ᱠᱟᱛᱷᱟ ᱞᱮᱠᱟ ᱠᱟᱛᱷᱟ ᱪᱟᱹᱞᱩ ᱠᱟᱛᱮ ᱜᱮᱞᱮ ᱞᱟᱹᱭᱟ, ᱵᱩᱡᱷᱟᱹᱣ ᱛᱮᱜᱮ ᱵᱚᱱ ᱥᱮᱴᱮᱨᱟ᱾ ᱟᱹᱜᱤᱞ ᱡᱟᱦᱟᱸ ᱵᱟᱨᱭᱟ ᱵᱚᱱ ᱢᱮᱱ ᱞᱮᱠᱷᱟᱱ ᱵᱚᱦᱚᱜ ᱨᱮ ᱛᱟᱦᱮᱸ ᱠᱟᱱᱟ, ᱟᱨ ᱱᱚᱣᱟ ᱠᱚ ᱢᱮᱛᱟᱜ ᱠᱟᱱ ᱛᱟᱦᱮᱸ ᱪᱮᱬᱮ ᱫᱚ ᱯᱩᱛᱤ᱾ ᱥᱮᱨᱢᱟ ᱥᱚᱨᱚᱜ ᱠᱷᱚᱱ ᱵᱚᱸᱜᱟ ᱵᱩᱨᱩ ᱠᱚ ᱪᱟᱹᱨᱩ ᱥᱩᱛᱟᱹᱢ ᱞᱟᱹᱜᱤᱫ ᱠᱚ ᱟᱬᱜᱚ ᱨᱟᱠᱟᱵᱼᱟ ᱱᱚᱣᱟ ᱪᱮᱬᱮ ᱫᱚ ᱯᱩᱛᱤ᱾ ᱵᱟᱲᱟᱭᱟᱵᱚᱱ ᱪᱮᱬᱮ ᱫᱚ ᱯᱩᱛᱤ ᱨᱮ ᱵᱟᱦᱟ ᱪᱚᱞᱚᱱ ᱩᱢᱩᱞ ᱞᱮᱱᱟ ᱟᱨ ᱜᱩᱲᱜᱩ ᱫᱷᱤᱨᱤ ᱨᱮ ᱪᱟᱯᱮ ᱨᱟᱠᱟᱵ ᱞᱮᱱ ᱛᱟᱦᱮᱸᱫ᱾ ᱱᱚᱣᱟ ᱵᱟᱦᱟ ᱪᱚᱞᱚᱱ ᱫᱚ ᱢᱟᱨᱟᱝ ᱵᱩᱨᱩᱣᱟᱜ ᱵᱚᱸᱜᱟ ᱵᱚᱸᱜᱟ ᱮᱱᱟᱝ ᱠᱷᱚᱱ ᱚᱴᱟᱝ ᱦᱮᱡ ᱞᱮᱱᱟ ᱟᱨ ᱚᱜᱚᱢ ᱫᱚᱨᱭᱟ ᱫᱟᱜ ᱨᱮ ᱩᱱᱩᱢ ᱞᱮᱱᱟ᱾ ᱟᱫᱚ ᱚᱸᱰᱮ ᱠᱷᱚᱱ ᱜᱮ ᱵᱟᱨᱭᱟ ᱡᱤᱣᱤ ᱠᱤᱱ ᱠᱤᱱ ᱥᱤᱨᱡᱚᱱ ᱞᱮᱱᱟ᱾ ᱟᱫᱚ ᱚᱱᱠᱟ ᱜᱮ ᱢᱤᱫ ᱫᱤᱱ ᱫᱚ ᱥᱤᱥᱤᱨᱡᱟᱹᱣ ᱠᱤᱱ ᱵᱟᱝ ᱥᱤᱨᱡᱚᱱᱤᱭᱟᱹ ᱟᱭᱳ ᱵᱟᱵᱟ ᱚᱜᱚᱢ ᱫᱚᱨᱭᱟ ᱫᱟᱜ ᱛᱟᱞᱟ ᱛᱮᱠᱤᱱ ᱟᱬᱜᱚ ᱦᱮᱡ ᱟᱠᱟᱱᱟ᱾ ᱟᱫᱚ ᱩᱱ ᱡᱚᱦᱚᱜ ᱚᱜᱚᱢ ᱫᱚᱨᱭᱟ ᱫᱟᱜ ᱨᱮ ᱪᱮᱫ ᱪᱮᱫ ᱠᱤᱱ ᱪᱮᱴᱟᱜ ᱞᱮᱫᱼᱟ, ᱟᱫᱚ ᱢᱟᱲᱟᱝ ᱛᱮ ᱚᱱᱟ ᱠᱚᱵᱚᱱ ᱟᱸᱡᱚᱢ ᱠᱟᱜ᱾ ᱚᱜᱚᱢ ᱫᱚᱨᱭᱟ ᱫᱟᱜ ᱛᱟᱞᱟ ᱨᱮ ᱛᱟᱦᱮᱸ ᱠᱟᱱ ᱢᱤᱫᱴᱟᱝ ᱯᱩᱸᱰ ᱯᱟᱨᱟᱱᱤᱠ ᱟᱨ ᱢᱤᱫᱴᱟᱝ ᱟᱨᱟᱜ ᱯᱟᱨᱟᱱᱤᱠ᱾ ᱵᱟᱨᱭᱟ ᱜᱮ ᱛᱟᱦᱮᱸ ᱠᱟᱱᱟ᱾ ᱵᱟᱝ, ᱟᱨᱦᱚᱸ ᱛᱟᱦᱮᱸ ᱠᱟᱱ ᱜᱮᱭᱟ᱾ ᱵᱟᱝᱟ, ᱵᱟᱨᱭᱟ ᱥᱩᱢᱩᱝ ᱜᱮ ᱛᱟᱦᱮᱸ ᱠᱟᱱᱟᱧ ᱵᱩᱡᱷᱟᱹᱣ ᱠᱟᱜᱼᱟ᱾ ᱢᱤᱫᱴᱟᱝ ᱯᱩᱸᱰ ᱯᱟᱨᱟᱱᱤᱠ ᱟᱨ ᱢᱤᱫᱴᱟᱝ ᱟᱨᱟᱜ ᱯᱟᱨᱟᱱᱤᱠ᱾ ᱦᱳᱭ᱾ ᱢᱤᱫᱴᱟᱝ ᱨᱮ ᱞᱩᱠᱷᱱᱤ ᱫᱩᱲᱩᱵ ᱮᱱᱟ ᱟᱨ ᱢᱤᱫᱴᱟᱝ ᱢᱳᱦᱚᱱᱮ ᱫᱩᱲᱩᱵ ᱠᱮᱭᱟ᱾ ᱟᱨ ᱯᱟᱨᱟᱱᱤᱠ ᱛᱟᱞᱟᱝ ᱵᱟᱢ ᱧᱟᱢᱟ᱾ ᱤᱧ ᱜᱮ ᱦᱟᱱᱮ ᱠᱟᱹᱴᱤᱡ ᱠᱚᱭᱚᱜ ᱵᱟᱲᱟᱭᱟ᱾ ᱦᱮᱸ? ᱦᱳᱭ, ᱟᱫᱚ ᱯᱩᱸᱰ ᱯᱟᱨᱟᱱᱤᱠ ᱜᱮ ᱯᱩᱱ ᱛᱚᱣᱟ ᱵᱟᱦᱟ ᱫᱚ, ᱟᱨᱟᱜ ᱯᱟᱨᱟᱱᱤᱠ ᱜᱮ ᱢᱟᱭᱟᱢ ᱵᱟᱦᱟ ᱫᱚ᱾ ᱢᱟᱭᱟᱢ ᱵᱟᱦᱟ᱾ ᱡᱚᱠᱷᱚᱱ ᱥᱤᱥᱤᱨᱡᱟᱹᱣ ᱠᱤᱱ ᱠᱤᱱ ᱟᱬᱜᱚ ᱦᱮᱡ ᱟᱠᱟᱱᱟ, ᱦᱮᱸ᱾ ᱥᱤᱨᱡᱚᱱᱤᱭᱟᱹ ᱵᱟᱵᱟ ᱫᱚ ᱫᱩᱲᱩᱵ ᱟᱠᱟᱱᱟ ᱯᱩᱸᱰ ᱯᱟᱨᱟᱱᱤᱠ ᱨᱮ, ᱟᱨ ᱥᱤᱨᱡᱚᱱᱤᱭᱟᱹ ᱟᱭᱳ ᱫᱚ ᱫᱩᱲᱩᱵ ᱟᱠᱟᱱᱟ ᱟᱨᱟᱜ ᱯᱟᱨᱟᱱᱤᱠ ᱨᱮ᱾ ᱩᱱ ᱫᱚ ᱩᱱᱠᱤᱱ ᱫᱚ ᱟᱹᱰᱤ ᱨᱟᱹᱥᱠᱟᱹ ᱜᱮ ᱚᱱᱟ ᱚᱜᱚᱢ ᱫᱚᱨᱭᱟ ᱫᱟᱜ ᱛᱟᱞᱟ ᱨᱮᱠᱤᱱ ᱞᱚᱠᱟ ᱢᱮᱥᱟᱞ ᱦᱩᱭᱩᱜ ᱠᱟᱱ ᱛᱟᱦᱮᱸᱫ᱾ ᱦᱳᱭ᱾ ᱟᱫᱚ ᱚᱱᱟ ᱚᱠᱛᱚ ᱨᱮ ᱡᱚᱠᱷᱚᱱ ᱥᱤᱨᱡᱚᱱᱤᱭᱟᱹ ᱟᱭᱳ ᱫᱟᱜ ᱮ ᱧᱩᱭᱟ ᱢᱮᱱᱛᱮ, ᱟᱬᱜᱚ ᱨᱟᱠᱟᱵ ᱫᱟᱜ ᱨᱮ ᱢᱟᱨᱟᱝ ᱵᱩᱨᱩᱣᱟᱜ ᱵᱮᱨᱮᱞ ᱡᱟᱝ ᱵᱟᱦᱟ ᱛᱤᱱᱟᱹᱜ ᱥᱚᱢᱚᱭ ᱠᱤᱱ ᱚᱯᱮᱞ ᱟᱠᱟᱱ, ᱩᱱᱠᱤᱱ ᱠᱤᱱ ᱧᱟᱢ ᱞᱮᱫ ᱠᱤᱱᱟ᱾ ᱩᱱᱠᱤᱱ ᱧᱮᱞ ᱠᱟᱛᱮ ᱥᱤᱨᱡᱚᱱᱤᱭᱟᱹ ᱟᱭᱳ ᱟᱹᱰᱤ ᱜᱮ ᱠᱩᱥᱤ ᱨᱟᱹᱥᱠᱟᱹ ᱞᱮᱱᱟᱭ᱾ ᱟᱫᱚ ᱥᱤᱨᱡᱚᱱᱤᱭᱟᱹ ᱵᱟᱵᱟ ᱦᱚᱸ ᱢᱮᱛᱟᱭ ᱠᱟᱱᱟ, ᱱᱩᱠᱤᱱ ᱫᱚ ᱟᱹᱰᱤ ᱪᱮᱦᱨᱟ ᱡᱩᱛᱤᱱ ᱠᱤᱱ ᱧᱟᱢ ᱟᱠᱟᱫ ᱠᱤᱱᱟ, ᱱᱩᱠᱤᱱ ᱫᱚᱞᱟᱝ ᱟᱹᱥᱩᱞ ᱦᱟᱨᱟ ᱠᱤᱱᱟ᱾ ᱟᱫᱚ ᱟᱡᱟᱜ ᱵᱚᱨᱚᱱ ᱡᱟᱝ ᱵᱟᱦᱟ ᱛᱮ ᱩᱱᱠᱤᱱ ᱠᱤᱱ ᱟᱯᱮ ᱟᱠᱟᱱ, ᱡᱤᱣᱤ ᱡᱤᱣᱤ ᱠᱤᱱ ᱟᱹᱥᱩᱞ ᱞᱟᱹᱜᱤᱫ ᱡᱚᱠᱷᱚᱱ ᱥᱤᱨᱡᱚᱱᱤᱭᱟᱹ ᱟᱭᱳ ᱦᱚᱨ ᱨᱮ ᱟᱠᱟᱱᱟ, ᱟᱫᱚ ᱥᱤᱨᱡᱚᱱᱤᱭᱟᱹ ᱵᱟᱵᱟ ᱦᱚᱸ ᱢᱮᱱᱮᱜᱼᱟ, ᱴᱷᱤᱠ ᱜᱮᱭᱟ, ᱛᱚᱵᱮ ᱞᱟᱝ ᱟᱹᱥᱩᱞ ᱦᱟᱨᱟ ᱠᱤᱱᱟ᱾ ᱟᱫᱚ ᱥᱤᱨᱡᱚᱱᱤᱭᱟᱹ ᱟᱭᱳ ᱢᱮᱱᱮᱜᱼᱟ, ᱟᱢ ᱡᱟᱦᱟᱸ ᱫᱩᱲᱩᱵ ᱟᱠᱟᱱᱟ ᱯᱩᱸᱰ ᱯᱟᱨᱟᱱᱤᱠ, ᱟᱨ ᱤᱧ ᱡᱟᱦᱟᱸ ᱫᱩᱲᱩᱵ ᱟᱠᱟᱱᱟ ᱟᱨᱟᱜ ᱯᱟᱨᱟᱱᱤᱠ, ᱱᱚᱣᱟ ᱥᱟᱠᱚᱢ ᱛᱮ ᱯᱚᱴᱚᱢ ᱮᱥᱮᱫ ᱠᱟᱛᱮ, ᱛᱤᱱᱟᱹᱜ ᱜᱟᱱ ᱱᱟᱹᱲᱤ ᱛᱮ ᱛᱚᱞ ᱮᱥᱮᱫ ᱠᱟᱛᱮ, ᱠᱟᱨᱟᱢ ᱫᱟᱨᱮ ᱪᱮᱛᱟᱱ ᱛᱮᱞᱟᱝ ᱨᱟᱠᱟᱵ ᱠᱟᱠᱤᱱᱟ᱾ ᱟᱨ ᱜᱮᱞ ᱵᱚᱸᱜᱟ ᱜᱮᱞ ᱫᱤᱱ ᱛᱟᱭᱚᱢ ᱞᱟᱝ ᱧᱮᱞ ᱠᱤᱱᱟ, ᱱᱚᱣᱟ ᱯᱚᱴᱚᱢ ᱠᱷᱚᱱ ᱫᱚ ᱠᱩᱲᱤ ᱠᱩᱲᱤ ᱠᱤᱱ ᱥᱤᱨᱡᱚᱱᱚᱜ ᱠᱟᱱᱟ᱾ ᱟᱫᱚ ᱥᱤᱥᱤᱨᱡᱚᱱ ᱠᱤᱱ ᱡᱚᱠᱷᱚᱱ ᱯᱟᱨᱟᱱᱤᱠ ᱥᱟᱠᱟᱢ ᱛᱮ ᱯᱚᱴᱚᱢ ᱮᱥᱮᱫ ᱠᱟᱛᱮ, ᱛᱤᱱᱟᱹᱜ ᱜᱟᱱ ᱱᱟᱹᱲᱤ ᱛᱮ ᱛᱚᱞ ᱮᱥᱮᱫ ᱠᱟᱛᱮ, ᱠᱟᱨᱟᱢ ᱫᱟᱨᱮ ᱪᱮᱛᱟᱱ ᱛᱮᱠᱤᱱ ᱨᱟᱠᱟᱵ ᱞᱮᱫ ᱠᱤᱱᱟ᱾ ᱟᱨ ᱱᱚᱜᱼᱚᱭ ᱱᱚᱣᱟ ᱜᱮ ᱟᱹᱠᱤᱱ ᱥᱤᱨᱚᱢ ᱠᱟᱨᱟᱢ ᱫᱚᱵᱚᱱ ᱢᱮᱛᱟᱜᱟᱜ ᱠᱟᱱᱟ᱾ ᱟᱨ ᱜᱮᱞ ᱵᱚᱸᱜᱟ ᱜᱮᱞ ᱫᱤᱱ ᱦᱩᱭ ᱞᱟᱜᱟᱱ ᱞᱤᱴᱟᱹ ᱴᱷᱟᱹᱠᱩᱨ ᱠᱤᱱ ᱢᱮᱛᱟᱭ ᱠᱟᱱᱟ, ᱜᱮᱞ ᱵᱚᱸᱜᱟ ᱜᱮᱞ ᱫᱤᱱ ᱛᱟᱭᱱᱚᱢ ᱟᱢ ᱜᱮᱢ ᱵᱟᱲᱟᱭ ᱦᱚᱪᱚ ᱞᱤᱧᱟ, ᱱᱚᱰᱮ ᱠᱷᱚᱱ ᱫᱚ ᱪᱤᱞᱤ ᱪᱤᱞᱤ ᱠᱤᱱ ᱥᱤᱨᱡᱚᱱᱚᱜ᱾ ᱥᱤᱥᱤᱨᱡᱚᱱ ᱠᱤᱱ ᱟᱫᱚ ᱡᱚᱠᱷᱚᱱ ᱥᱚᱨᱚᱜᱽ ᱯᱩᱨᱤ ᱠᱤᱱ ᱨᱟᱠᱟᱵ ᱪᱟᱞᱟᱣ ᱮᱱᱟ᱾ ᱟᱪᱪᱷᱟ, ᱥᱚᱨᱚᱜᱽ ᱯᱩᱨᱤ ᱫᱚ ᱜᱚᱢᱠᱮ ᱩᱱᱠᱤᱱ ᱫᱚ ᱪᱮᱫ ᱛᱮᱠᱤᱱ ᱨᱟᱠᱟᱵ? ᱥᱚᱨᱚᱜᱽ ᱯᱩᱨᱤ ᱪᱮᱫ ᱛᱮᱠᱚ ᱨᱟᱠᱟᱵᱼᱟ ᱵᱟᱢ ᱵᱟᱲᱟᱭᱟ? ᱨᱚᱠᱮᱴ ᱛᱮᱭᱟ᱾ ᱨᱚᱠᱮᱴ ᱫᱚ ᱵᱟᱝᱟ᱾ ᱟᱫᱚ? ᱚᱱᱟ ᱵᱚᱸᱜᱟ ᱵᱩᱨᱩ ᱫᱚ ᱦᱟᱸᱜ ᱛᱚᱲᱮ ᱥᱩᱛᱟᱹᱢ ᱛᱮᱜᱮ ᱠᱚ ᱟᱬᱜᱚ ᱨᱟᱠᱟᱵ᱾ ᱵᱟᱝᱟ, ᱚᱱᱟ ᱫᱚ ᱟᱨᱟᱜ ᱪᱮ ᱥᱟᱥᱟᱝ ᱪᱮ ᱦᱟᱹᱨᱭᱟᱹᱲ? ᱚᱱᱟ ᱫᱚ ᱛᱟᱞᱟᱝ ᱯᱩᱸᱰ ᱜᱮᱭᱟ, ᱤᱧ ᱧᱮᱞ ᱟᱠᱟᱫ ᱜᱮ᱾ ᱚᱱᱟ ᱛᱚᱲᱮ ᱥᱩᱛᱟᱹᱢ ᱫᱚ ᱯᱩᱸᱰ ᱜᱮᱭᱟ, ᱚᱱᱟ ᱫᱚ ᱵᱤᱸᱫᱤᱭᱟᱜ ᱪᱩᱯᱤ ᱠᱷᱚᱱ ᱚᱰᱚᱠ ᱟᱠᱟᱱᱟ᱾ ᱚᱱᱟ ᱫᱚ ᱵᱟᱝᱟ᱾ ᱟᱨᱚ? ᱚᱱᱟ ᱫᱚ ᱢᱤᱫᱴᱟᱝ ᱢᱟᱭᱟ ᱫᱟᱲᱮ ᱜᱮ᱾ ᱢᱟᱭᱟ ᱫᱟᱲᱮ? ᱡᱟᱦᱟᱸ ᱪᱮ ᱚᱱᱟ ᱜᱮ ᱥᱚᱨᱦᱟᱭ ᱥᱮᱨᱮᱧ ᱨᱮᱦᱚᱸ ᱵᱚᱱ ᱥᱮᱨᱮᱧᱮᱫ, ᱜᱟᱹᱭ ᱠᱚ ᱛᱚᱞᱮ ᱠᱟᱱ ᱫᱚ ᱛᱚᱲᱮ ᱥᱩᱛᱟᱹᱢ ᱛᱮ, ᱠᱟᱲᱟ ᱠᱚ ᱛᱚᱞᱮ ᱠᱟᱱ ᱫᱚ ᱵᱟᱺᱫᱤ ᱵᱟᱵᱮᱨ᱾ ᱵᱟᱺᱫᱤ ᱵᱟᱵᱮᱨ᱾ ᱥᱮᱨᱮᱧ ᱫᱚᱞᱤᱧ ᱵᱟᱲᱟᱭᱟ᱾ ᱟᱫᱚ ᱱᱚᱣᱟ ᱥᱮᱨᱮᱧ ᱨᱮᱫᱚ ᱦᱟᱸᱜ ᱠᱩᱲᱤ ᱫᱚ ᱜᱟᱹᱭ ᱟᱨ ᱠᱚᱲᱟ ᱫᱚ ᱠᱟᱲᱟ ᱥᱟᱞᱟᱜ ᱠᱚ ᱥᱟᱶ᱾ ᱚᱱᱟ ᱥᱮᱨᱮᱧ ᱫᱚᱞᱤᱧ ᱵᱟᱲᱟᱭᱟ᱾ ᱮᱱᱠᱷᱟᱱ ᱟᱢᱟᱜ ᱢᱮᱱ ᱛᱮᱫᱚ ᱟᱵᱚ ᱫᱚ ᱜᱟᱹᱭ ᱠᱟᱰᱟ ᱠᱚ ᱡᱚᱲᱮᱫ ᱵᱚᱱᱟ᱾ ᱦᱳᱭ, ᱚᱱᱠᱟ ᱵᱷᱟᱜᱽ ᱦᱚᱸ ᱛᱟᱵᱚᱱ ᱢᱮᱱᱟᱜᱼᱟ᱾ ᱚᱱᱟ ᱥᱮᱨᱮᱧ ᱫᱚᱞᱤᱧ ᱵᱟᱲᱟᱭᱟ, ᱵᱟᱝ ᱠᱷᱟᱱ᱾ ᱠᱟᱪᱟ ᱞᱟᱛᱟᱨ ᱫᱩᱲᱩᱵ ᱠᱚ ᱦᱩᱭᱩᱜᱼᱟ, ᱪᱷᱟᱴᱠᱟ ᱨᱮᱫᱚ ᱚᱱᱟ ᱛᱚᱲᱮ ᱥᱩᱛᱟᱹᱢ ᱨᱮᱭᱟᱜ ᱥᱮᱨᱮᱧ᱾ ᱛᱚᱢᱯᱟᱜ ᱞᱟᱛᱟᱨ ᱠᱷᱟᱹᱡ, ᱞᱟᱛᱟᱨ ᱪᱮᱫ ᱠᱟᱱᱟ ᱛᱚᱢᱯᱟᱜ ᱞᱟᱛᱟᱨ ᱠᱷᱟᱹᱡ? ᱟᱪᱪᱷᱟ, ᱱᱚᱣᱟ ᱨᱩᱭᱮᱫ ᱫᱚ ᱱᱟᱦᱟᱜ᱾ ᱟᱫᱚ ᱚᱱᱟ ᱨᱮᱫᱚ ᱜᱟᱹᱭ ᱫᱟᱬᱟᱱ ᱜᱮᱭᱟ ᱯᱟᱞᱮ᱾ ᱦᱳᱭ, ᱥᱮᱨᱮᱧ ᱦᱚᱸᱵᱤᱱ ᱵᱟᱲᱟᱭ ᱠᱟᱱ ᱜᱮᱭᱟ ᱟᱨ ᱨᱩ ᱦᱚᱸᱵᱤᱱ ᱵᱟᱲᱟᱭ ᱠᱟᱱ ᱜᱮᱭᱟ᱾ ᱜᱟᱹᱭ ᱠᱚ ᱛᱚᱞᱮ ᱠᱷᱟᱱ ᱫᱚ ᱛᱟᱞᱮ ᱠᱩᱴᱟᱹᱢ ᱛᱮ, ᱠᱟᱲᱟ ᱠᱚ ᱛᱚᱞᱮ ᱠᱷᱟᱱ ᱫᱚ ᱵᱟᱹᱡᱤ ᱵᱟᱵᱟ᱾ ᱱᱚᱣᱟ ᱥᱮᱨᱮᱧ ᱨᱮᱫᱚ ᱠᱩᱲᱤ ᱫᱚ ᱜᱟᱹᱭ ᱟᱨ ᱠᱚᱲᱟ ᱫᱚ ᱠᱟᱲᱟ ᱥᱟᱞᱟᱜ ᱠᱚ ᱥᱟᱶ ᱠᱟᱠᱚ᱾ ᱟᱫᱚ ᱜᱟᱹᱭ ᱠᱚ ᱛᱚᱞᱮ ᱠᱷᱟᱱ ᱫᱚ ᱛᱟᱞᱮ ᱥᱩᱛᱟᱹᱢ ᱛᱮ, ᱠᱟᱲᱟ ᱠᱚ ᱛᱚᱞᱮ ᱠᱷᱟᱱ ᱫᱚ ᱵᱟᱹᱡᱤ ᱵᱟᱵᱮᱨ᱾ ᱟᱵᱚ ᱠᱚᱲᱟ ᱫᱚ ᱨᱟᱲᱟ ᱯᱩᱭᱞᱩ ᱵᱚᱲ ᱵᱟᱵᱮᱨ ᱛᱮᱵᱚᱱ ᱛᱚᱞᱚᱜ ᱠᱟᱱᱟ, ᱚᱱᱟ ᱨᱮᱜᱮ ᱟᱵᱚ ᱠᱚᱲᱟ ᱫᱚᱵᱚᱱ ᱵᱟᱹᱲᱤᱡᱚᱜ ᱠᱟᱱᱟ᱾ ᱠᱚᱲᱟ ᱫᱚ ᱚᱱᱠᱟ ᱦᱩᱭᱩᱜ ᱠᱟᱱᱟ᱾ ᱠᱚᱲᱟ ᱫᱚ ᱟᱢ ᱚᱠᱚᱭ ᱚᱠᱟ ᱥᱮᱫ ᱮᱢ ᱢᱚᱱᱮ ᱠᱮᱭᱟ, ᱚᱱᱛᱮ ᱜᱮ ᱢᱩᱴᱷᱟᱹᱜ ᱠᱟᱱᱟ᱾ ᱮᱠᱮᱱ ᱠᱩᱲᱤ ᱫᱚ ᱮᱴᱟᱜ ᱚᱲᱟᱜ ᱠᱷᱚᱱ ᱠᱚ ᱦᱮᱡ ᱠᱚᱜ ᱠᱟᱱ ᱨᱮᱦᱚᱸ, ᱩᱱᱠᱩ ᱫᱚ ᱟᱵᱚᱣᱟᱜ ᱢᱟᱭᱟ ᱛᱮᱠᱚ ᱛᱚᱞ ᱠᱚᱜ ᱠᱟᱱ ᱤᱫᱤ ᱠᱟᱛᱮ ᱜᱮ ᱠᱩᱲᱤ ᱫᱚ ᱟᱵᱚ ᱚᱲᱟᱜ ᱨᱮ ᱵᱟᱹᱦᱩ ᱠᱟᱛᱮ ᱠᱚ ᱛᱟᱦᱮᱱ ᱠᱟᱱᱟ᱾ ᱱᱮᱛᱟᱨ ᱦᱚᱸ᱾ ᱰᱷᱟᱞᱠᱟ ᱯᱷᱳᱱ ᱡᱟᱦᱟᱸ ᱚᱱᱟ ᱯᱤᱥᱴᱩᱞ ᱵᱟᱞᱟ ᱯᱷᱳᱱ ᱚᱰᱚᱠ ᱟᱠᱟᱱᱟ᱾ ᱡᱟᱦᱟᱸ ᱛᱤᱱᱟᱹᱜ ᱫᱤᱱ ᱠᱷᱚᱱ ᱱᱚᱣᱟ ᱥᱮᱬᱟ ᱰᱷᱟᱞᱠᱟ ᱯᱷᱳᱱ ᱚᱰᱚᱠ ᱟᱠᱟᱱᱟ, ᱤᱱᱟᱹ ᱦᱤᱞᱳᱜ ᱠᱷᱚᱱ ᱵᱟᱹᱦᱩ ᱠᱩᱲᱤ ᱠᱚ ᱡᱟᱶᱟᱭ ᱠᱟᱱᱟ᱾ ᱟᱨ ᱛᱚᱵᱮ ᱟᱯᱱᱟᱨ ᱵᱮᱨᱮᱫ ᱠᱟᱛᱮ ᱡᱟᱦᱟᱸ ᱡᱟᱭᱜᱟ ᱠᱚᱨᱮ ᱴᱟᱺᱰᱤ ᱨᱮᱢ ᱥᱮᱱᱚᱜ ᱦᱚᱸᱢ ᱮᱠᱞᱟᱜᱼᱟ, ᱚᱱᱟ ᱜᱟᱡᱟᱲ ᱠᱚᱨᱮ ᱵᱟᱢ ᱮᱠᱞᱟᱜᱼᱟ᱾ ᱟᱠᱚᱣᱟᱜ ᱴᱟᱣᱟᱨ ᱢᱟ ᱚᱱᱟ ᱜᱟᱡᱟᱲ ᱠᱚᱨᱮ ᱧᱟᱢ ᱜᱮᱭᱟ᱾ ᱵᱟᱝ, ᱮᱱᱛᱮ ᱨᱮᱦᱚᱸ ᱩᱱᱠᱩ ᱫᱚ ᱟᱵᱚᱣᱟᱜ ᱢᱟᱭᱟ ᱛᱮᱠᱚ ᱛᱚᱞ ᱠᱚᱜ ᱠᱷᱟᱱ ᱤᱫᱤ ᱠᱟᱛᱮ ᱜᱮ ᱟᱵᱚ ᱚᱲᱟᱜ ᱨᱮ ᱵᱟᱹᱦᱩ ᱠᱟᱛᱮ ᱫᱚᱠᱚ ᱛᱟᱦᱮᱱ ᱠᱟᱱᱟ᱾ ᱟᱫᱚ ᱚᱱᱟ ᱢᱟᱭᱟ ᱛᱮᱠᱚ ᱛᱚᱞ ᱠᱚᱜ ᱠᱟᱱ ᱤᱫᱤ ᱠᱟᱛᱮ ᱜᱮ ᱟᱠᱚ ᱚᱲᱟᱜ ᱵᱟᱹᱜᱤ ᱠᱟᱛᱮ ᱟᱵᱚ ᱚᱲᱟᱜ ᱨᱮ ᱵᱟᱹᱦᱩ ᱠᱟᱛᱮ ᱫᱚᱠᱚ ᱛᱟᱦᱮᱱ ᱠᱟᱱᱟ᱾ ᱟᱯᱱᱟᱨ ᱛᱮᱜᱮ ᱟᱹᱞᱩ ᱪᱟᱣ ᱫᱟᱠᱟ ᱡᱚᱢ ᱢᱟ ᱛᱚᱵᱮ᱾ ᱢᱮᱱᱟ ᱱᱩᱭ ᱵᱩᱲᱦᱤ ᱫᱚ ᱫᱟᱠᱟ ᱠᱚ ᱟᱹᱞᱩ ᱪᱟᱣ ᱟᱹᱧ ᱠᱟᱱᱟ᱾ ᱟᱪᱪᱷᱟ, ᱦᱮᱸ, ᱦᱮᱸ? ᱟᱢ ᱯᱚᱥᱚᱸᱫ ᱟᱠᱟᱫᱼᱟ ᱪᱮ ᱵᱟᱝ? ᱪᱮᱫ? ᱠᱩᱲᱤᱭᱟᱜ ᱤᱡ ᱵᱮᱥᱤ ᱥᱚᱣᱟ ᱪᱮ ᱠᱚᱲᱟ ᱦᱟᱜ? ᱢᱮᱱ ᱢᱟᱠᱚ ᱢᱮᱱᱟ ᱠᱩᱲᱤᱭᱟᱜ ᱫᱚ ᱤᱧ ᱫᱚ ᱵᱟᱹᱧ ᱵᱤᱰᱟᱹᱣ ᱟᱠᱟᱫ᱾ ᱦᱮᱸ? ᱪᱮᱫ ᱞᱮᱠᱟ? ᱟᱪᱪᱷᱟ, ᱟᱪᱪᱷᱟ᱾ ᱦᱮᱸ? ᱱᱚᱣᱟ ᱜᱮ ᱪᱮ ᱵᱟᱝ? ᱦᱚᱸ᱾ ᱚᱱᱟ ᱛᱮ ᱠᱚ ᱠᱩᱲᱤ ᱟᱭᱩᱵ ᱫᱚ᱾ ᱠᱩᱲᱤ ᱠᱩᱲᱤ ᱦᱚᱸᱭ ᱠᱚᱭᱟ᱾ ᱠᱩᱲᱤ ᱠᱩᱲᱤ ᱦᱚᱸᱭ ᱠᱚᱭᱟ᱾ ᱢᱟ ᱪᱮᱫ ᱱᱟᱢ ᱩᱫᱩᱜ ᱟᱠᱟᱫ ᱞᱮ, ᱟᱢᱟᱜ ᱯᱟᱫ ᱦᱩᱭᱩᱜ ᱵᱟᱭ ᱥᱤᱵᱤᱞ ᱠᱟᱱ᱾ ᱟᱹᱰᱤ ᱯᱟᱫ ᱫᱷᱟᱨᱟ᱾ ᱦᱮᱸ᱾ ᱚᱱᱠᱟᱭ ᱢᱮᱱᱟ ᱥᱮ ᱵᱟᱝ? 12 ᱞᱮᱠᱟᱱ ᱩᱛᱩ᱾ ᱟᱨ ᱠᱩᱲᱤ ᱫᱚ ᱪᱮᱞᱟᱝ ᱥᱩᱨ ᱨᱮᱱᱟᱜ ᱠᱚ ᱡᱚᱢ ᱫᱚ᱾ ᱟᱪᱪᱷᱟ᱾ ᱚᱱᱟ ᱢᱟᱠᱚ ᱰᱷᱮᱨ ᱠᱟᱜ᱾ ᱚᱱᱟᱛᱮ ᱠᱩᱲᱤ ᱢᱟ ᱞᱟᱜᱮ ᱢᱟᱠᱚ ᱢᱚᱴᱟᱜ ᱠᱟᱱ᱾ ᱦᱮᱸ᱾ ᱵᱟᱠᱷᱟᱱ ᱠᱚᱲᱟ ᱦᱚᱸᱭᱟ ᱠᱟᱹᱢᱤ ᱦᱚᱸᱠᱚ ᱠᱟᱹᱢᱤᱭᱟ, ᱡᱚᱢ ᱦᱚᱸᱠᱚ ᱡᱚᱢᱟ᱾ ᱠᱚᱲᱟ ᱪᱮᱫ ᱞᱮᱠᱟ ᱨᱮ ᱵᱟᱠᱚ ᱢᱚᱴᱟᱜ ᱠᱟᱱᱟ? ᱵᱟᱠᱚ ᱢᱚᱴᱟᱜ ᱠᱟᱱᱟ᱾ ᱚᱱᱟ ᱛᱮᱠᱚ ᱢᱮᱱᱟ, ᱦᱟᱯᱮ ᱯᱷᱟᱞᱱᱟ ᱵᱟᱹᱦᱩ ᱡᱚᱢ ᱢᱮ, ᱵᱟᱭ ᱡᱩᱫᱤ ᱠᱟᱱᱟ ᱵᱚᱦᱚᱜ ᱠᱟᱱ ᱠᱷᱟᱱ᱾ ᱟᱫᱚ ᱱᱩᱱᱟᱹᱜ ᱪᱟᱜ ᱫᱟᱠᱟᱭ ᱮᱢᱟᱢᱟᱭ, ᱨᱟᱢᱟᱢ ᱠᱟᱱᱟ ᱵᱚᱦᱚᱜ᱾ ᱚᱱᱟ ᱛᱮᱜᱮ ᱡᱟᱦᱟᱸ ᱟᱵᱚ ᱛᱟᱞᱟᱝ ᱱᱚᱝᱠᱟ ᱪᱟᱵᱟᱭᱮᱱᱟ᱾ ᱦᱳᱭ, ᱟᱫᱚ ᱡᱚᱠᱷᱚᱱ ᱱᱟᱦᱟᱜ ᱩᱱᱠᱩ ᱫᱚ ᱢᱟᱭᱟ ᱫᱟᱲᱮ ᱛᱮᱜᱮ ᱵᱚᱸᱜᱟ ᱵᱩᱨᱩ ᱫᱚ ᱡᱟᱦᱟᱸ ᱨᱮᱠᱚ ᱢᱚᱱᱮᱭᱟ, ᱚᱸᱰᱮ ᱠᱚ ᱥᱮᱴᱮᱨ ᱫᱟᱲᱮᱭᱟᱜᱼᱟ᱾ ᱦᱳᱭ᱾ ᱟᱫᱚ ᱥᱚᱨᱚᱜᱽᱯᱩᱨᱤ ᱡᱚᱠᱷᱚᱱ ᱱᱟᱦᱟᱜ ᱢᱟᱭᱟ ᱫᱟᱲᱮ ᱛᱮᱜᱮ ᱠᱤᱱ ᱨᱟᱠᱟᱵ ᱪᱟᱞᱟᱣ ᱟᱠᱟᱱᱟ, ᱚᱱᱠᱟ ᱜᱮ ᱫᱤᱱ ᱛᱟᱭᱱᱚᱢ ᱫᱤᱱ ᱫᱚ ᱯᱚᱞᱚᱢ ᱯᱟᱨᱚᱢ ᱟᱠᱟᱱᱟ᱾ ᱜᱮᱞ ᱵᱚᱸᱜᱟ ᱜᱮᱞ ᱫᱤᱱ ᱦᱩᱭᱮᱱ ᱠᱷᱟᱱ ᱞᱤᱴᱟᱹ ᱴᱷᱟᱹᱠᱩᱨ ᱥᱤᱨᱡᱚᱱᱤᱭᱟᱹ ᱟᱭᱳ ᱵᱟᱵᱟ ᱛᱟᱹᱠᱤᱱ ᱟᱫᱚ ᱚᱠᱟ ᱞᱮᱠᱟᱱ ᱠᱟᱛᱷᱟ ᱱᱟᱦᱟᱜ ᱮ ᱢᱮᱛᱟ ᱠᱤᱱ ᱠᱟᱱᱟ᱾ ᱟᱪᱪᱷᱟ᱾ ᱠᱟᱹᱲᱤ ᱠᱟᱹᱲᱤ ᱡᱚᱥ ᱵᱟᱲᱟ ᱯᱟᱪᱮ ᱜᱟᱱᱚᱜᱼᱟ᱾ ᱟᱫᱚ ᱫᱚ ᱵᱟᱝᱟ, ᱞᱤᱴᱟᱹ ᱴᱷᱟᱹᱠᱩᱨ ᱥᱤᱨᱡᱚᱱᱤᱭᱟᱹ ᱟᱭᱳ ᱵᱟᱵᱟ ᱛᱟᱹᱠᱤᱱ ᱢᱮᱛᱟ ᱠᱤᱱ ᱠᱟᱱᱟ, ᱡᱟᱦᱟᱸ ᱛᱤᱱᱟᱹᱜ ᱫᱤᱱ ᱵᱚ ᱢᱮᱭᱟᱫ ᱞᱮᱜᱼᱟ, ᱤᱱᱟᱹᱜ ᱫᱤᱱ ᱢᱟ ᱦᱩᱭᱮᱱᱟ᱾ ᱟᱫᱚ ᱱᱚᱣᱟ ᱯᱚᱛᱚᱵ ᱠᱚᱫᱚ ᱪᱤᱞᱤ ᱠᱤᱱ ᱚᱯᱮᱞᱚᱜᱼᱟ, ᱪᱮᱠᱟ ᱛᱮᱵᱚᱱ ᱵᱟᱲᱟᱭᱟ? ᱟᱫᱚ ᱠᱤᱱ ᱢᱮᱛᱟᱭ ᱠᱟᱱᱟ, ᱟᱢ ᱜᱮ ᱞᱤᱴᱟᱹ, 12 ᱠᱟᱹᱴᱩᱵ ᱠᱟᱴᱠᱚᱢ ᱛᱮ ᱟᱨᱮᱡ ᱜᱟᱯᱟᱞ ᱢᱮ, ᱤᱱᱟᱹ ᱠᱷᱟᱱ ᱜᱮ ᱱᱟᱜ ᱮᱢ ᱵᱟᱲᱟᱭᱟ ᱱᱚᱣᱟ ᱯᱚᱴᱚᱢ ᱨᱮᱫᱚ ᱪᱤᱞᱤ ᱪᱤᱞᱤ ᱢᱮᱱᱟᱜ ᱠᱚᱣᱟ᱾ ᱢᱮᱱᱟᱜ ᱠᱚᱣᱟ᱾ ᱟᱫᱚ ᱞᱤᱴᱟᱹ ᱡᱚᱠᱷᱚᱱ 12 ᱠᱟᱹᱴᱩᱵ ᱠᱟᱴᱠᱚᱢ ᱛᱮ ᱟᱨᱮᱡ ᱜᱟᱯᱟᱞ ᱠᱮᱫ ᱵᱤᱫᱟᱹᱞᱮ ᱵᱟᱲᱟᱭ ᱠᱮᱜᱼᱟ, ᱵᱟᱝᱟ, ᱱᱚᱣᱟ ᱯᱚᱴᱚᱢ ᱨᱮᱫᱚ ᱢᱟᱹᱱᱢᱤ ᱜᱮ ᱢᱮᱱᱟᱜ ᱠᱤᱱᱟ᱾ ᱟᱫᱚ ᱢᱮᱛᱟ ᱠᱤᱱ ᱠᱟᱱᱟ, ᱵᱟᱝᱟ, ᱱᱚᱰᱮ ᱫᱚ ᱢᱟᱹᱱᱢᱤ ᱜᱮ ᱢᱮᱱᱟᱜ ᱠᱤᱱᱟ᱾ ᱦᱮᱸ᱾ ᱟᱫᱚ ᱠᱤᱱ ᱢᱮᱛᱟᱭ ᱠᱟᱱᱟ, ᱴᱷᱤᱠ ᱜᱮᱭᱟ, ᱛᱚ ᱚᱱᱠᱟ ᱜᱮ 12 ᱠᱟᱹᱴᱩᱵ ᱠᱟᱴᱠᱚᱢ ᱛᱮ ᱟᱨᱮᱡ ᱜᱟᱯᱟᱞ ᱠᱟᱛᱮ ᱜᱮᱵᱚᱱ ᱟᱬᱜᱚ ᱜᱚᱫ ᱠᱤᱱᱟ᱾ ᱦᱳᱭ᱾ ᱚᱜᱚᱢ ᱫᱚᱨᱭᱟ ᱫᱟᱜ ᱠᱟᱨᱟᱢ ᱥᱟᱠᱟᱢ ᱛᱮ ᱪᱩᱢᱠᱩᱭ ᱨᱟᱠᱟᱵ ᱠᱟᱛᱮ ᱥᱤᱨᱚᱢ ᱜᱷᱟᱥ ᱨᱮᱦᱮᱫ ᱛᱮᱜᱮ ᱵᱚᱱ ᱡᱟᱹᱯᱤ ᱠᱤᱱᱟ᱾ ᱟᱪᱪᱷᱟ, ᱟᱪᱪᱷᱟ᱾ ᱟᱫᱚ ᱡᱚᱠᱷᱚᱱ 12 ᱠᱟᱹᱴᱩᱵ ᱠᱟᱴᱠᱚᱢ ᱛᱮ ᱟᱨᱮᱡ ᱜᱟᱯᱟᱞ ᱠᱟᱛᱮ ᱠᱚ ᱟᱬᱜᱚ ᱟᱹᱜᱩ ᱠᱮᱫ ᱠᱤᱱᱟ, ᱦᱳᱭ᱾ ᱚᱜᱚᱢ ᱫᱚᱨᱭᱟ ᱫᱟᱜ ᱠᱟᱨᱟᱢ ᱥᱟᱠᱟᱢ ᱛᱮ ᱪᱩᱢᱠᱩᱭ ᱨᱟᱠᱟᱵ ᱠᱟᱛᱮ, ᱦᱮᱸ, ᱥᱤᱨᱚᱢ ᱜᱷᱟᱥ ᱨᱮᱦᱮᱫ ᱛᱮᱜᱮ ᱠᱚ ᱡᱟᱹᱯᱤ ᱠᱮᱫ ᱠᱤᱱᱟ᱾ ᱟᱪᱪᱷᱟ᱾ ᱟᱵᱚ ᱫᱚ ᱯᱩᱭᱞᱩ ᱚᱱᱟ ᱫᱟᱨᱮ ᱠᱷᱚᱱ ᱠᱚ ᱟᱬᱜᱚ ᱞᱮᱫ ᱵᱚᱱᱟ᱾ ᱦᱳᱭ᱾ ᱟᱨ ᱚᱱᱟ ᱨᱮᱜᱮ ᱱᱤᱛᱚᱜ ᱦᱚᱸ ᱵᱚᱸᱜᱟ ᱵᱩᱨᱩ ᱴᱷᱟᱶ ᱨᱮᱜᱮ ᱵᱚᱱ ᱢᱮᱱᱟ, ᱚᱠᱚᱭ ᱠᱚ ᱡᱮ ᱫᱟᱨᱮ ᱯᱮ ᱫᱮᱡ ᱟᱠᱟᱱᱟ᱾ ᱵᱟᱠᱷᱟᱱ ᱵᱚᱦᱚᱜ ᱠᱤᱱ ᱵᱟᱞᱮ ᱮᱢᱟ ᱯᱮᱭᱟ᱾ ᱦᱳᱭ, ᱚᱱᱠᱟ ᱜᱮᱵᱚᱱ ᱢᱮᱱᱟ᱾ ᱫᱟᱨᱮ ᱫᱚ ᱵᱟᱝ, ᱚᱠᱚᱭ ᱚᱠᱟ ᱫᱟᱨᱮ ᱫᱮᱡᱤᱡ, ᱫᱟᱨᱮ ᱫᱮᱡᱚᱜᱤᱡ ᱵᱚᱱ ᱫᱚᱥᱮ ᱠᱟᱱ᱾ ᱦᱳᱭ, ᱦᱳᱭ᱾ ᱱᱩᱭ ᱦᱚᱸ ᱥᱤᱨᱚᱢ ᱠᱟᱨᱟᱢ ᱫᱟᱨᱮ ᱜᱮ᱾ ᱦᱮᱸ᱾ ᱥᱤᱨᱚᱢ ᱠᱟᱨᱟᱢ ᱫᱟᱨᱮ ᱫᱚ ᱡᱟᱦᱟᱸ ᱥᱤᱨᱡᱚᱱ ᱞᱟᱹᱜᱤᱫ ᱮ ᱠᱚᱨᱚᱢ ᱟᱠᱟᱫᱼᱟ, ᱵᱟᱝ ᱡᱟᱦᱟᱸᱭ ᱠᱚ ᱯᱮᱨᱮᱡ ᱦᱚᱲᱢᱚ ᱟᱠᱟᱱᱟ, ᱦᱮᱸ, ᱩᱱᱤ ᱜᱮ ᱫᱟᱨᱮ ᱫᱮᱡᱤᱡ ᱢᱮᱱᱛᱮ ᱫᱚᱵᱚᱱ ᱢᱮᱛᱟᱭ ᱠᱟᱱᱟ᱾ ᱟᱪᱪᱷᱟ᱾ ᱟᱫᱚ ᱟᱵᱚ ᱟᱬᱜᱚ ᱟᱹᱜᱩ ᱵᱚᱱ ᱡᱚᱠᱷᱚᱱ 12 ᱠᱟᱹᱴᱩᱵ ᱠᱟᱴᱠᱚᱢ ᱛᱮ ᱟᱨᱮᱡ ᱠᱚ ᱡᱟᱯᱟᱱ ᱞᱮᱜᱼᱟ, ᱦᱳᱭ᱾ ᱟᱨ ᱚᱱᱟ ᱨᱮᱜᱮ ᱱᱤᱛᱚᱜ ᱦᱚᱸ ᱜᱤᱫᱽᱨᱟᱹ ᱦᱩᱭᱩᱜ ᱡᱚᱦᱚᱜ, ᱦᱮᱸ, 12 ᱠᱟᱹᱴᱩᱵ ᱠᱟᱴᱠᱚᱢ ᱛᱮ ᱟᱨᱮᱡ ᱫᱚᱵᱚᱱ ᱡᱟᱯᱟᱱᱮᱜᱼᱟ᱾ ᱡᱟᱯᱟᱱᱮᱜᱼᱟ᱾ ᱵᱟᱝ ᱱᱟᱥᱮᱱᱟᱜ ᱫᱚᱵᱚᱱ ᱠᱷᱟᱹᱲᱤ ᱧᱚᱜᱮᱫ ᱜᱮᱭᱟ᱾ ᱱᱮᱛᱟᱨ ᱠᱷᱟᱹᱲᱤ ᱱᱟᱹᱲᱤ ᱞᱮ ᱵᱚᱱᱫ ᱠᱮᱜᱼᱟ ᱜᱚᱢᱠᱮ᱾ ᱚᱡᱷᱟ ᱠᱚᱠᱟ ᱩᱛᱤ ᱥᱩᱛᱤ ᱠᱚ ᱮᱲᱮ ᱠᱟᱱ ᱫᱚ᱾ ᱟᱹᱰᱤ ᱡᱳᱨ᱾ ᱮᱨᱟ ᱮᱲᱟᱣ ᱢᱮᱭᱟ ᱵᱟᱠᱷᱟᱱ ᱵᱩᱥᱟᱹᱜ ᱮᱲᱟᱣ ᱢᱮᱭᱟ᱾ ᱵᱩᱥᱟᱹᱜ ᱠᱚᱫᱚ ᱵᱟᱨᱭᱟ ᱠᱷᱚᱱ ᱢᱤᱫᱴᱟᱝ ᱫᱚ ᱵᱟᱞᱟᱝ ᱮᱲᱟᱣ ᱢᱮᱜᱮ᱾ ᱱᱤᱦᱟᱹᱛᱤ᱾ ᱚᱱᱟᱛᱮ ᱱᱟᱥᱮᱱᱟᱜ ᱞᱟᱡ ᱜᱩᱲᱢᱟᱹ ᱦᱟᱹᱥᱩ ᱟᱠᱟᱫ ᱞᱮᱠᱷᱟᱱ ᱦᱟᱥᱯᱟᱛᱟᱞ ᱮ ᱟᱹᱛᱠᱤᱨ ᱠᱚᱣᱟ ᱡᱚᱥᱯᱩᱨ᱾ ᱟᱨ ᱱᱚᱣᱟ ᱦᱚᱸ ᱛᱟᱞᱟᱝ ᱥᱚᱨᱠᱟᱨ ᱯᱟᱥᱴᱟ ᱠᱷᱚᱱ ᱟᱹᱰᱤ ᱜᱟᱱ ᱥᱩᱵᱤᱫᱷᱟ ᱧᱟᱢ ᱢᱮᱱᱟᱜᱼᱟ᱾ ᱟᱹᱰᱤ ᱜᱟᱱ᱾ ᱰᱮᱞᱤᱵᱷᱟᱨᱤ ᱠᱚ ᱵᱟᱠᱷᱨᱟ ᱫᱚ ᱟᱹᱰᱤ ᱜᱟᱱ ᱥᱩᱵᱤᱫᱷᱟ ᱦᱮᱸ᱾ ᱢᱮᱱᱟᱜᱼᱟ᱾ ᱦᱳᱭ, ᱯᱷᱳᱱ ᱟᱠᱟᱫ ᱠᱷᱟᱱᱮᱢ ᱜᱟᱹᱰᱤ ᱦᱤᱡᱩᱜ ᱫᱚ᱾ ᱜᱟᱹᱰᱤ ᱦᱤᱡᱩᱜᱼᱟ᱾ ᱦᱮᱸ᱾ ᱰᱮᱞᱤᱵᱷᱟᱨᱤ ᱢᱤᱫ ᱫᱷᱟᱣ ᱜᱟᱹᱰᱤ ᱨᱮ ᱫᱮᱡ ᱠᱟᱛᱮᱢ ᱫᱮᱡ ᱠᱮᱫᱮ ᱠᱷᱟᱱ ᱟᱫᱚ ᱦᱟᱸᱜ ᱜᱟᱹᱰᱤ ᱜᱮ ᱡᱚᱛᱚᱣᱟᱜ ᱮ ᱵᱩᱡᱷᱟᱹᱣᱟ᱾ ᱟᱫᱚ ᱚᱱᱟ ᱱᱚᱢᱵᱚᱨ ᱦᱚᱸ ᱵᱟᱲᱟᱭ ᱫᱚᱨᱠᱟᱨ᱾ ᱚᱱᱟ ᱤᱭᱟᱹ ᱰᱮᱞᱤᱵᱷᱟᱨᱤ ᱜᱟᱹᱰᱤ᱾ ᱦᱳᱭ᱾ ᱚᱱᱟ ᱫᱚᱧ ᱵᱟᱲᱟᱭᱟ᱾ ᱛᱤᱱᱟᱹᱜ? 102 ᱱᱚᱢᱵᱚᱨ ᱨᱮ ᱯᱷᱳᱱ ᱦᱩᱭᱩᱜᱼᱟ᱾ ᱟᱪᱪᱷᱟ᱾ 102 ᱪᱮᱫ ᱠᱷᱟᱹᱛᱤᱨ ᱠᱚ ᱱᱚᱢᱵᱚᱨ ᱟᱠᱟᱫᱼᱟ ᱵᱟᱲᱟᱭᱟ? ᱦᱮᱸ? ᱰᱮᱞᱤᱵᱷᱟᱨᱤ ᱫᱮᱡᱚᱜ ᱜᱟᱹᱰᱤ ᱫᱚ 102 ᱫᱚ ᱱᱚᱣᱟ ᱠᱷᱟᱹᱛᱤᱨ ᱠᱚ ᱱᱚᱢᱵᱚᱨ ᱟᱠᱟᱫᱼᱟ᱾ ᱟᱪᱪᱷᱟ᱾ ᱢᱟᱱᱮ ᱢᱤᱫ ᱦᱚᱲ ᱠᱷᱚᱱ ᱦᱟᱸᱜ ᱵᱟᱨ ᱦᱚᱲ᱾ ᱮᱱᱠᱷᱟᱱ 102 ᱦᱩᱭᱩᱜᱼᱟ᱾ ᱫᱩᱭᱚᱜ ᱠᱟᱱᱟ᱾ ᱦᱮᱸ᱾ ᱚᱱᱟᱛᱮ 102᱾ ᱟᱪᱪᱷᱟ᱾ ᱟᱫᱚᱧ ᱢᱮᱱᱮᱫᱼᱟ, ᱚᱱᱟ ᱜᱟᱹᱰᱤ ᱨᱮ ᱡᱩᱫᱤ ᱰᱮᱞᱤᱵᱷᱟᱨᱤ ᱴᱷᱮᱱ ᱫᱮᱡ ᱠᱮᱫᱮᱭᱟ, ᱦᱳᱭ᱾ ᱟᱫᱚ ᱵᱟᱫ ᱵᱟᱹᱠᱤ ᱡᱚᱛᱚᱣᱟᱜ ᱜᱟᱹᱰᱤ ᱜᱮ ᱱᱟᱦᱟᱜ ᱮ ᱵᱩᱡᱷᱟᱹᱣᱟ᱾ ᱦᱳᱭ, ᱤᱫᱤ ᱥᱮᱴᱮᱨ ᱫᱷᱟᱹᱵᱤᱡ᱾ ᱤᱫᱤ ᱥᱮᱴᱮᱨ ᱫᱷᱟᱹᱵᱤᱡ᱾ ᱦᱮᱸ᱾ ᱟᱢ ᱫᱚ ᱫᱮᱡ ᱠᱮᱫᱮᱭᱟ ᱡᱟᱦᱟᱸ ᱞᱮᱠᱟ, ᱛᱟᱭᱚᱢ ᱫᱚ ᱩᱱᱤ ᱜᱟᱹᱰᱤ ᱯᱷᱟᱹᱨᱤ ᱛᱟᱭᱚᱢ ᱫᱚᱭ ᱱᱚᱝᱠᱟᱭᱟ, "ᱟᱭᱳ, ᱟᱭᱳ, ᱟᱭᱳ, ᱟᱭᱳ᱾" ᱡᱟᱦᱟᱸ ᱛᱤᱱᱟᱹᱜ ᱩᱱᱤ ᱨᱩᱣᱟᱹ ᱪᱮ ᱰᱮᱞᱤᱵᱷᱟᱨᱤ ᱠᱚ ᱰᱟᱸᱰᱟ ᱦᱟᱹᱥᱩ ᱠᱟᱛᱮ ᱞᱟᱡ ᱦᱟᱹᱥᱩ ᱠᱟᱛᱮ ᱵᱚᱸᱜᱟᱭ ᱛᱤᱨ ᱠᱚ᱾ ᱜᱟᱹᱰᱤ ᱟᱹᱜᱩ ᱟᱭᱟ᱾ ᱵᱟᱯ ᱨᱮ, ᱜᱟᱹᱰᱤᱢ ᱵᱮᱱᱟᱣ᱾ ᱵᱟᱝᱟ, ᱚᱱᱟ ᱫᱚ ᱦᱚᱲ ᱠᱚᱠᱚ ᱥᱟᱦᱟᱭ ᱞᱟᱹᱜᱤᱫ ᱛᱮᱜᱮ ᱚᱱᱟ ᱟᱣᱟᱡᱽ ᱫᱚᱭ ᱮᱢᱟ᱾ ᱦᱚᱲ ᱥᱟᱦᱟ ᱞᱟᱹᱜᱤᱫ? ᱦᱚᱲ ᱥᱟᱦᱟ ᱞᱟᱹᱜᱤᱫ ᱛᱮᱜᱮ᱾ ᱤᱧ ᱢᱮᱱᱮᱫᱼᱟ ᱯᱟᱪᱷᱮ ᱜᱚᱲᱚ ᱟᱭ ᱠᱟᱱᱟᱭ ᱥᱚᱨᱠᱟᱨᱟᱜ ᱥᱩᱵᱤᱫᱷᱟ ᱫᱚ᱾ ᱦᱳᱭ, ᱟᱫᱚ ᱡᱚᱠᱷᱚᱱ ᱦᱟᱸᱜ ᱟᱫᱚ ᱱᱟᱜ ᱡᱚᱠᱷᱚᱱ ᱦᱳᱭ᱾ ᱟᱹᱛᱩ ᱫᱤᱥᱚᱢ ᱨᱮ ᱛᱟᱦᱮᱸ ᱱᱟᱥᱮᱱᱟᱜ ᱫᱚᱵᱚᱱ ᱜᱷᱟᱹᱲᱤ ᱧᱚᱜᱮᱫ ᱜᱮᱭᱟ᱾ ᱟᱪᱪᱷᱟ᱾ ᱟᱫᱚ ᱡᱚᱠᱷᱚᱱ ᱚᱱᱠᱟᱜᱮ ᱩᱱᱠᱤᱱ ᱫᱚ ᱟᱬᱜᱚ ᱟᱹᱜᱩ ᱠᱟᱛᱮ ᱚᱜᱚᱢ ᱫᱚᱨᱭᱟ ᱫᱟᱜ ᱛᱟᱞᱟ ᱢᱚᱧᱪᱚᱯᱩᱨᱤ ᱫᱤᱥᱚᱢ ᱛᱚᱞ ᱛᱮ ᱢᱮᱱ ᱠᱟᱛᱮ ᱩᱱᱠᱤᱱ ᱢᱟᱹᱱᱢᱤ ᱠᱚ ᱫᱚᱦᱚ ᱟᱠᱟᱫ ᱠᱤᱱᱟ᱾ ᱟᱪᱪᱷᱟ᱾ ᱟᱫᱚ ᱚᱱᱠᱟᱜᱮ ᱟᱨᱦᱚᱸ ᱞᱤᱴᱟᱹ ᱴᱷᱟᱹᱠᱩᱨ ᱥᱤᱨᱡᱚᱱᱤᱭᱟᱹ ᱟᱭᱳ ᱵᱟᱵᱟ ᱛᱟᱹᱠᱤᱱ ᱟᱫᱚ ᱚᱠᱟ ᱞᱮᱠᱟᱱ ᱠᱟᱛᱷᱟ ᱦᱟᱸᱜ ᱮ ᱢᱮᱛᱟ ᱠᱤᱱᱟ᱾ ᱢᱮᱛᱟ ᱠᱤᱱᱟ᱾ ᱦᱮᱸ, ᱛᱟᱢ ᱵᱞᱩᱴᱩᱛᱷ᱾ ᱦᱮᱸ? ᱵᱞᱩᱴᱩᱛᱷ ᱫᱮᱱ᱾ ᱵᱞᱩᱴᱩᱛᱷ ᱫᱮᱱ, ᱵᱞᱩᱴᱩᱛᱷ ᱫᱮᱱ᱾ ᱢᱤᱫᱴᱤᱡ ᱜᱮ ᱟᱸᱡᱚᱢᱚᱜᱼᱟ ᱱᱟᱦᱟᱜ, ᱦᱳᱭ᱾ ᱵᱞᱩᱴᱩᱛᱷ ᱫᱚ ᱵᱟᱹᱱᱩᱜᱼᱟ᱾ ᱯᱩᱨᱱᱚᱢ ᱧᱟᱢᱮ ᱠᱷᱟᱡ ᱵᱷᱮᱡᱟ ᱠᱟᱭ ᱢᱮᱥᱮ᱾ ᱯᱩᱨᱱᱚᱢ ᱧᱟᱢᱮ ᱠᱷᱟᱡ ᱤᱧ ᱴᱷᱮᱱ ᱵᱷᱮᱡᱟ ᱠᱟᱭ ᱢᱮᱥᱮ᱾ ᱟᱪᱪᱷᱟ, ᱟᱪᱪᱷᱟ᱾ ᱟᱫᱚ ᱞᱤᱴᱟᱹ ᱴᱷᱟᱹᱠᱩᱨ ᱥᱤᱨᱡᱚᱱᱤᱭᱟᱹ ᱟᱭᱳ ᱵᱟᱵᱟ ᱛᱟᱹᱠᱤᱱ ᱮ ᱢᱮᱛᱟ ᱠᱤᱱ ᱠᱟᱱᱟ, ᱦᱮᱸ᱾ ᱱᱩᱠᱤᱱ ᱢᱟᱹᱱᱢᱤ ᱢᱟᱠᱤᱱ ᱚᱯᱮᱞ ᱮᱱᱟ, ᱦᱳᱭ᱾ ᱱᱩᱠᱤᱱ ᱫᱚ ᱪᱮᱫ ᱛᱮᱵᱚᱱ ᱦᱟᱨᱟ ᱠᱤᱱᱟ? ᱦᱮᱸ᱾ ᱪᱤᱞᱤ ᱪᱤᱞᱤ ᱵᱚᱱ ᱧᱩᱛᱩᱢ ᱠᱤᱱᱟ? ᱦᱳᱭ᱾ ᱟᱨ ᱡᱚᱠᱷᱚᱱ ᱠᱤᱱ ᱦᱟᱨᱟ ᱢᱟᱨᱟᱝᱚᱜᱼᱟ, ᱦᱳᱭ᱾ ᱟᱹᱠᱤᱱ ᱨᱮᱱ ᱵᱟᱹᱨᱤ ᱠᱷᱚᱱ ᱫᱚ ᱪᱮᱫ ᱛᱮᱠᱤᱱ ᱫᱩᱜ ᱵᱟᱧᱪᱟᱣᱟ? ᱟᱪᱪᱷᱟ᱾ ᱚᱱᱮ ᱟᱯᱮᱧ ᱵᱚᱱ ᱵᱟᱲᱟᱭᱟ, ᱦᱤᱦᱤᱲᱤ ᱨᱮ ᱜᱟᱹᱭ ᱠᱚ ᱡᱚᱱᱚᱢ ᱞᱮᱱ, ᱦᱮᱸ᱾ ᱯᱤᱯᱤᱲᱤ ᱨᱮ ᱢᱟᱹᱱᱢᱤ ᱠᱚ ᱡᱚᱱᱚᱢ ᱞᱮᱱ᱾ ᱟᱪᱪᱷᱟ᱾ ᱟᱫᱚ ᱠᱤᱱ ᱢᱮᱛᱟᱭ ᱠᱟᱱᱟ, ᱩᱱᱤ ᱦᱤᱦᱤᱲᱤ ᱨᱤᱱᱤᱡ ᱥᱤᱨᱟᱹ ᱜᱟᱹᱭ ᱜᱮ ᱢᱮᱛᱟᱭ ᱢᱮ᱾ ᱦᱮᱸ᱾ ᱩᱱᱤ ᱜᱮ ᱱᱩᱠᱤᱱ ᱫᱚ ᱡᱚᱢ ᱫᱚᱭ ᱧᱟᱢ ᱟᱠᱤᱱᱟ᱾ ᱟᱨ ᱢᱤᱫᱴᱟᱝ ᱟᱢ ᱜᱮ ᱱᱩᱠᱤᱱ ᱫᱚ ᱯᱤᱞᱪᱩ ᱯᱤᱞᱪᱩ ᱠᱷᱚᱱᱮᱢ ᱦᱚᱨᱦᱚ ᱦᱟᱨᱟᱭᱮᱫ ᱠᱤᱱᱟ᱾ ᱱᱩᱠᱤᱱ ᱜᱮ ᱱᱚᱣᱟ ᱢᱚᱧᱪᱚᱯᱩᱨᱤ ᱨᱮ ᱢᱟᱹᱱᱢᱤ ᱫᱚᱠᱤᱱ ᱛᱩᱫ ᱠᱚᱣᱟ᱾ ᱟᱢ ᱜᱮ ᱯᱤᱞᱪᱩ ᱵᱤᱴᱤ ᱯᱤᱞᱪᱩ ᱵᱮᱴᱟ ᱧᱩᱛᱩᱢ ᱠᱤᱱ ᱢᱮ᱾ ᱟᱨ ᱟᱜᱼᱥᱟᱨ ᱮᱢ ᱠᱟᱛᱮ ᱢᱮᱛᱟ ᱫᱮᱭᱟᱭ, ᱱᱚᱣᱟ ᱜᱮ ᱤᱫᱤ ᱠᱟᱛᱮ ᱟᱹᱠᱤᱱᱟᱜ ᱵᱚᱦᱚᱜ ᱨᱮ ᱫᱚᱦᱚ ᱟᱹᱠᱤᱱ ᱢᱮ᱾ ᱡᱚᱠᱷᱚᱱ ᱦᱟᱸᱜ ᱠᱤᱱ ᱦᱟᱨᱟ ᱢᱟᱨᱟᱝᱚᱜᱼᱟ, ᱱᱚᱣᱟ ᱛᱮᱜᱮ ᱟᱹᱠᱤᱱ ᱨᱮᱱ ᱵᱟᱹᱨᱤ ᱠᱷᱚᱱ ᱫᱚᱠᱤᱱ ᱫᱩᱜ ᱵᱟᱧᱪᱟᱣᱟ᱾ ᱟᱪᱪᱷᱟ, ᱟᱪᱪᱷᱟ᱾ ᱚᱱᱟ ᱟᱜᱼᱥᱟᱨ ᱜᱮ ᱤᱫᱤ ᱠᱟᱛᱮ ᱞᱤᱴᱟᱹ ᱴᱷᱟᱹᱠᱩᱨ ᱯᱤᱞᱪᱩ ᱵᱮᱴᱟ ᱯᱤᱞᱪᱩ ᱵᱤᱴᱤᱭᱟᱜ ᱵᱚᱦᱚᱜ ᱥᱮᱫ ᱨᱮ ᱫᱚᱦᱚᱣᱟᱫ ᱠᱤᱱ ᱛᱟᱦᱮᱱᱮ᱾ ᱦᱳᱭ᱾ ᱚᱱᱟ ᱠᱷᱟᱹᱛᱤᱨ ᱜᱮ ᱟᱵᱚ ᱱᱤᱛᱚᱜ ᱦᱚᱸᱵᱚᱱ ᱧᱮᱞᱟ, ᱦᱮᱸ, ᱦᱮᱸ᱾ ᱜᱤᱫᱽᱨᱟᱹ ᱠᱚ ᱦᱩᱭ ᱞᱮᱱᱠᱷᱟᱱ ᱩᱱᱠᱩᱣᱟᱜ ᱵᱚᱦᱚᱜ ᱥᱮᱫ ᱨᱮ ᱩᱯᱞᱤ ᱥᱟᱨ ᱫᱚᱵᱚᱱ ᱥᱤᱫᱩᱵ ᱟᱠᱚ ᱠᱟᱱᱟ᱾ ᱟᱨ ᱡᱩᱫᱤ ᱩᱯᱞᱤ ᱥᱟᱨ ᱵᱟᱹᱱᱩᱜ, ᱚᱱᱟ ᱵᱟᱱᱫᱩᱠ ᱥᱤᱫᱩᱵ ᱟᱠᱚ᱾ ᱦᱳᱭ, ᱡᱚᱡᱚᱢ ᱛᱮ ᱯᱟᱦᱴᱟ ᱵᱟᱱᱫᱩᱠ ᱫᱚ ᱵᱟᱝᱟ, ᱩᱯᱞᱤ ᱥᱟᱨ᱾ ᱥᱩᱨ ᱨᱮᱜᱮ ᱠᱤᱱ ᱜᱤᱛᱤᱡ ᱟᱠᱟᱱᱟ᱾ ᱟᱫᱚ ᱡᱚᱠᱷᱚᱱ ᱦᱟᱸᱜ ᱚᱱᱠᱟ ᱜᱮ ᱡᱚᱠᱷᱚᱱ ᱚᱱᱠᱟᱭ ᱢᱮᱱ ᱦᱚᱴᱚ ᱟᱫᱮᱭᱟ, ᱟᱫᱚ ᱚᱱᱠᱟ ᱜᱮ ᱞᱤᱴᱟᱹ ᱴᱷᱟᱹᱠᱩᱨ ᱟᱫᱚ ᱦᱟᱸᱜ ᱯᱤᱞᱪᱩ ᱵᱮᱴᱟ ᱯᱤᱞᱪᱩ ᱵᱤᱴᱤ ᱧᱩᱛᱩᱢ ᱟᱠᱟᱫ ᱠᱤᱱᱟᱭ᱾ ᱟᱫᱚ ᱚᱱᱠᱟ ᱜᱮ ᱥᱤᱨᱟᱹ ᱜᱟᱹᱭ ᱴᱷᱮᱱᱮ ᱪᱟᱞᱟᱣ ᱞᱮᱱᱟ᱾ ᱟᱪᱪᱷᱟ᱾ ᱥᱤᱨᱟᱹ ᱜᱟᱹᱭ ᱫᱚ ᱟᱯᱮ ᱱᱟᱦᱟᱜ ᱡᱟᱦᱟᱸ ᱯᱷᱳᱴᱳ ᱠᱚᱨᱮ ᱵᱚᱱ ᱧᱮᱞᱮ ᱠᱟᱱ, ᱦᱳᱭ᱾ ᱵᱚᱦᱚᱜ ᱥᱮᱫ ᱫᱚ ᱦᱚᱲ ᱨᱩᱯ, ᱦᱚᱲᱢᱚ ᱥᱮᱫ ᱫᱚ ᱜᱟᱹᱭ᱾ ᱟᱪᱪᱷᱟ, ᱜᱚᱢᱠᱮ, ᱩᱱᱤ ᱫᱚ ᱚᱠᱟ ᱞᱮᱠᱟᱱ ᱡᱚᱱᱛᱩ ᱠᱟᱱᱟ? ᱟᱪᱪᱷᱟ᱾ ᱩᱱᱤ ᱫᱚ ᱟᱪᱪᱷᱟ, ᱢᱮᱱᱮᱫ ᱫᱚᱢ ᱵᱚᱦᱚᱜ ᱥᱮᱫ ᱫᱚ ᱦᱚᱲ ᱨᱩᱯ ᱟᱨ ᱦᱚᱲᱢᱚ ᱥᱮᱫ ᱠᱷᱟᱱ ᱜᱟᱹᱭ᱾ ᱵᱚᱞᱚᱱ ᱵᱤᱱ ᱥᱮ, ᱢᱮᱱᱟᱜ ᱠᱚᱜᱮᱭᱟ᱾ ᱦᱳᱭ, ᱦᱚᱲᱢᱚ ᱥᱮᱫ ᱫᱚ ᱜᱟᱹᱭ ᱨᱩᱯ᱾ ᱮᱱᱠᱷᱟᱱ ᱛᱚᱵᱮ ᱩᱱᱤ ᱫᱚ ᱚᱠᱟ ᱞᱮᱠᱟᱭ ᱤᱡᱮᱜᱼᱟ? ᱟᱫᱚ ᱩᱱᱤ ᱫᱚ ᱦᱟᱸᱜ ᱥᱤᱨᱡᱚᱱᱤᱭᱟᱹ ᱟᱭᱳ ᱜᱮ ᱩᱱᱠᱤᱱ ᱢᱟᱹᱱᱢᱤ ᱡᱚᱱ ᱧᱟᱢ ᱟᱹᱠᱤᱱ ᱞᱟᱹᱜᱤᱫ ᱛᱮᱜᱮ ᱱᱚᱣᱟ ᱢᱚᱧᱪᱚᱯᱩᱨᱤ ᱨᱮ ᱥᱤᱨᱟᱹ ᱜᱟᱹᱭ ᱨᱩᱯ ᱨᱮᱫᱚᱭ ᱚᱯᱮᱞ ᱚᱰᱚᱠ ᱟᱠᱟᱱᱟ᱾ ᱟᱫᱚ ᱩᱱᱤ ᱜᱮ ᱢᱮᱛᱟᱭ ᱠᱟᱱᱟᱭ, ᱫᱮᱞᱟ, ᱵᱟᱨᱭᱟ ᱢᱟᱹᱱᱢᱤ ᱠᱤᱱ ᱚᱯᱮᱞ ᱟᱠᱟᱱᱟ᱾ ᱚᱯᱮᱞ ᱟᱠᱟᱱᱟ᱾ ᱩᱱᱠᱤᱱ ᱫᱚ ᱟᱢ ᱜᱮ ᱡᱚᱢ ᱫᱚᱢ ᱧᱟᱢ ᱟᱹᱠᱤᱱᱟ᱾ ᱦᱳᱭ᱾ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ ᱡᱚᱠᱷᱚᱱ ᱥᱤᱨᱟᱹ ᱜᱟᱹᱭ ᱦᱮᱸ ᱥᱤᱠᱟᱹᱨ ᱞᱮᱱᱟ, ᱦᱮᱸ᱾ ᱟᱫᱚ ᱥᱤᱨᱟᱹ ᱜᱟᱹᱭ, ᱦᱳᱭ, ᱩᱱ ᱡᱚᱦᱚᱜ ᱱᱟᱦᱟᱜ᱾ ᱦᱳᱭ, ᱢᱟᱲᱟᱝ ᱮ ᱨᱮᱵᱮᱱ ᱞᱮᱱᱟ᱾ ᱦᱮᱸ᱾ ᱱᱤᱛᱚᱜ ᱛᱟᱞᱟᱝ ᱥᱤᱨᱟᱹ ᱜᱟᱹᱭ ᱢᱟᱹᱱᱢᱤ ᱟᱹᱥᱩᱞ ᱫᱚ ᱵᱟᱭ ᱨᱮᱵᱮᱱ ᱠᱟᱱᱟ᱾ ᱪᱮᱫ ᱞᱮᱠᱟ ᱨᱮ? ᱱᱤᱛᱚᱜ ᱥᱤᱨᱟᱹ ᱜᱟᱹᱭ ᱢᱟᱹᱱᱢᱤ ᱟᱹᱥᱩᱞ ᱵᱟᱭ ᱨᱮᱵᱮᱱ ᱠᱟᱱᱟ᱾ ᱡᱟᱹᱥᱛᱤ ᱠᱚ ᱵᱟᱹᱲᱤᱡ ᱜᱮᱭᱟ ᱱᱩᱠᱩ ᱞᱟᱛᱟᱨ ᱨᱮᱱ᱾ ᱞᱟᱛᱟᱨ ᱨᱮᱱ ᱠᱚ ᱵᱟᱹᱲᱤᱡ ᱜᱮᱭᱟ᱾ ᱚ, ᱪᱤᱞᱤ ᱞᱟᱛᱟᱨ ᱨᱮᱱ ᱠᱚᱭᱟ? ᱞᱟᱛᱟᱨ ᱨᱮᱱ ᱠᱚᱫᱚ ᱪᱤᱞᱤ? ᱢᱩᱥᱚᱞᱢᱟᱱ ᱭᱟ᱾ ᱯᱟᱴᱷᱟᱱ? ᱦᱮᱸ, ᱯᱟᱴᱷᱟᱱ᱾ ᱩᱱᱠᱩ ᱢᱟ ᱰᱟᱹᱝᱨᱤ ᱵᱟᱠᱚ ᱡᱟᱢᱵᱮᱲᱮᱫ ᱠᱚᱫᱚ᱾ ᱚᱱᱟᱛᱮ ᱱᱟᱦᱮᱞ ᱟᱞᱮ ᱥᱮᱫ ᱨᱮᱱ ᱥᱤᱨᱟᱹ ᱜᱟᱹᱭ ᱠᱚᱫᱚ ᱵᱟᱠᱚ ᱦᱚᱦᱚ᱾ ᱵᱟᱠᱚ ᱦᱚᱦᱚᱭᱟ, ᱪᱮᱫ ᱛᱮᱯᱮ ᱥᱤ? ᱯᱟᱣᱟᱨ ᱴᱤᱞᱟᱨ ᱟᱨ ᱴᱨᱟᱠᱴᱟᱨ᱾ ᱜᱩᱨᱤᱡ ᱜᱮᱭᱟ, ᱜᱩᱨᱤᱡ᱾ ᱟᱫᱚ ᱚᱱᱟ ᱵᱷᱩᱛᱤᱭᱟᱹ ᱢᱟ ᱚᱰᱚᱠᱚᱜ ᱠᱟᱱ ᱜᱮ ᱫᱚ, ᱦᱮᱸ ᱥᱮ? ᱚᱱᱟ ᱛᱮ ᱞᱟᱝ ᱞᱟᱹᱭᱟᱢ ᱠᱟᱹᱱᱟᱹᱧ, ᱱᱟᱦᱮᱞ ᱵᱟᱠᱚ ᱚᱨ ᱠᱟᱱᱟ᱾ ᱵᱟᱠᱚ ᱚᱨ ᱠᱟᱱᱟ᱾ ᱥᱟᱱᱟᱢ ᱰᱟᱹᱝᱨᱤ ᱠᱚ ᱧᱟᱢᱮᱫ ᱠᱚᱫᱚ᱾ ᱦᱮᱸ᱾ ᱦᱳᱭ, ᱟᱫᱚ ᱡᱚᱠᱷᱚᱱ ᱦᱚᱸ ᱩᱱ ᱡᱚᱦᱚᱜ ᱢᱟᱹᱱᱢᱤ ᱟᱹᱥᱩᱞ ᱞᱟᱹᱜᱤᱫ ᱥᱤᱨᱟᱹᱜᱮ ᱢᱮᱛᱟᱭ ᱠᱟᱱᱟ, ᱫᱮᱞᱟ ᱵᱟᱨᱭᱟ ᱢᱟᱹᱱᱢᱤ ᱠᱤᱱ ᱚᱯᱮᱞ ᱟᱠᱟᱱᱟ, ᱦᱳᱭ᱾ ᱩᱱᱠᱤᱱ ᱫᱚ ᱟᱢ ᱜᱮ ᱡᱚᱢ ᱫᱚᱢ ᱧᱟᱢ ᱠᱤᱱᱟ᱾ ᱟᱪᱪᱷᱟ᱾ ᱩᱱᱠᱤᱱ ᱢᱟᱹᱱᱢᱤ ᱡᱚᱢ ᱧᱟᱢ ᱠᱤᱱ ᱞᱟᱹᱜᱤᱫ ᱥᱤᱨᱟᱹᱜᱮ ᱫᱚ ᱦᱮᱡ ᱥᱮᱴᱮᱨ ᱞᱮᱱᱟ᱾ ᱦᱮᱸ᱾ ᱟᱨ ᱥᱤᱨᱟᱹᱜᱮ ᱫᱚ ᱦᱮᱡ ᱠᱟᱛᱮ ᱩᱱᱠᱤᱱ ᱫᱚ ᱧᱤᱫᱟᱹ ᱫᱚᱭ ᱱᱩᱱᱩ ᱦᱚᱴᱚ ᱟᱹᱠᱤᱱ ᱛᱟᱦᱮᱱ᱾ ᱦᱳᱭ᱾ ᱟᱨ ᱥᱤᱧ ᱢᱟᱨᱥᱟᱞ ᱫᱚ ᱢᱟᱛᱠᱚᱢ ᱥᱟᱠᱟᱢ ᱨᱮᱜᱮ ᱛᱚᱣᱟᱭ ᱡᱚᱨᱚ ᱦᱚᱴᱚ ᱟᱹᱠᱤᱱ ᱛᱟᱦᱮᱱ᱾ ᱟᱪᱪᱷᱟ᱾ ᱚᱱᱟ ᱠᱷᱟᱹᱛᱤᱨ ᱜᱮ ᱱᱤᱛᱚᱜ ᱦᱚᱸᱵᱚᱱ ᱧᱮᱞᱟ, ᱵᱟᱝ ᱱᱩᱱᱩ ᱵᱟᱹᱜᱤ ᱞᱮᱠᱟ ᱡᱩᱫᱤ ᱵᱚᱸᱜᱟ ᱫᱤᱥᱚᱢ ᱛᱮᱠᱚ ᱢᱟᱲᱟᱝᱟ, ᱦᱮᱸ᱾ ᱵᱟᱝ ᱠᱚ ᱜᱚᱡ ᱞᱮᱱᱠᱷᱟᱱ ᱫᱚ, ᱦᱳᱭ᱾ ᱟᱵᱚ ᱢᱟᱛᱠᱚᱢ ᱫᱟᱨᱮ ᱵᱩᱴᱟᱹ ᱨᱮᱜᱮ ᱵᱚᱱ ᱛᱚᱯᱟᱭᱮᱫ ᱠᱚᱣᱟ᱾ ᱦᱳᱭ᱾ ᱡᱩᱫᱤ ᱢᱟᱛᱠᱚᱢ ᱫᱟᱨᱮ ᱵᱟᱭ ᱛᱟᱦᱮᱱᱟ, ᱡᱟᱦᱟᱸ ᱨᱮᱵᱚᱱ ᱛᱚᱯᱟ ᱠᱚ ᱨᱮᱦᱚᱸ, ᱟᱠᱚᱣᱟᱜ ᱵᱚᱦᱚᱜ ᱥᱮᱫ ᱨᱮ ᱢᱟᱛᱠᱚᱢ ᱫᱟᱨᱮ ᱫᱚᱵᱚᱱ ᱵᱤᱫ ᱟᱠᱚᱣᱟ᱾ ᱟᱪᱪᱷᱟ᱾ ᱪᱮᱫᱟᱜ ᱪᱮ ᱢᱟᱛᱠᱚᱢ ᱥᱟᱠᱟᱢ ᱨᱮ ᱥᱤᱨᱟᱹ ᱜᱮ ᱛᱚᱣᱟᱭ ᱡᱚᱨᱚ ᱦᱚᱴᱚ ᱞᱮᱫᱼᱟ, ᱦᱮᱸ᱾ ᱚᱱᱟ ᱫᱟᱨᱮ ᱵᱩᱴᱟᱹ ᱨᱮ ᱜᱤᱫᱽᱨᱟᱹ ᱵᱚᱱ ᱛᱚᱯᱟ ᱞᱮᱠᱚ ᱠᱷᱟᱱ ᱛᱚᱣᱟ ᱧᱟᱢ ᱠᱟᱛᱮ ᱠᱚ ᱦᱟᱨᱟ ᱵᱩᱨᱩᱜᱼᱟ ᱢᱮᱱᱛᱮ ᱟᱵᱚᱣᱟᱜ ᱯᱟᱹᱛᱭᱟᱹᱣ ᱢᱮᱱᱟᱜᱼᱟ᱾ ᱮᱱᱠᱷᱟᱱ ᱫᱚ ᱦᱚᱲ ᱠᱚ ᱪᱮᱫ ᱞᱮᱠᱟ? ᱤᱭᱟᱹᱭᱟ᱾ ᱪᱮᱫ ᱢᱮᱛᱟᱢᱟ? ᱩᱱᱠᱤᱱ ᱟᱢ ᱥᱟᱜᱚᱨ ᱛᱟᱹᱠᱤᱱ ᱦᱩᱱᱟᱹᱝ ᱮᱢ ᱤᱫᱤ ᱠᱮᱫᱟ, ᱵᱟᱠᱷᱟᱱ ᱚᱱᱛᱮ ᱵᱟᱹᱠᱤᱱ ᱤᱫᱤ ᱠᱮᱫᱟ᱾ ᱦᱮᱸ? ᱟᱢ ᱥᱟᱜᱚᱨ ᱛᱟᱹᱠᱤᱱ ᱤᱧ ᱠᱷᱚᱱᱟᱜ ᱦᱩᱰᱤᱧᱤᱡ᱾ ᱮᱱᱠᱷᱟᱱ ᱥᱮᱬᱟ ᱤᱫᱤᱜᱼᱟ᱾ ᱟᱪᱪᱷᱟ, ᱦᱮᱸᱭᱟ᱾ ᱦᱳᱭ᱾ ᱤᱧ ᱵᱟᱵᱟ ᱢᱟ ᱥᱮᱬᱟ ᱦᱚᱲ ᱠᱟᱱᱟ᱾ ᱦᱮᱸ, ᱦᱮᱸ᱾ ᱚᱸᱰᱮ ᱢᱮᱱᱟᱜ ᱠᱤᱱᱟ, ᱦᱤᱡᱩᱜ ᱢᱮᱥᱮ, ᱤᱫᱤ ᱠᱤᱱ ᱢᱮᱥᱮ᱾ ᱦᱳᱭ᱾ ᱟᱨ ᱫᱤᱱ ᱦᱤᱞᱳᱜ ᱧᱮᱞᱮ ᱠᱟᱱᱟ ᱯᱟᱨᱠᱚᱢ ᱞᱟᱛᱟᱨ ᱨᱮ ᱛᱟᱞᱟᱝ ᱦᱟᱱᱟ ᱱᱚᱰᱮ ᱱᱩᱠᱩ ᱥᱚᱱᱚᱛ ᱠᱚᱲᱟ ᱨᱮ ᱦᱮᱱᱟᱜ ᱠᱤᱱᱟ᱾ ᱟᱪᱪᱷᱟ᱾ ᱚᱱᱟ ᱫᱚ ᱟᱫᱚ ᱪᱤᱠᱟᱹᱭᱟ ᱩᱱᱤ ᱫᱚ? ᱚᱱᱟ ᱫᱚ ᱠᱚᱲᱟ ᱨᱩᱣᱟᱹᱲᱚᱜ ᱢᱟ᱾ ᱱᱟᱰᱮ ᱤᱧ ᱫᱩᱧ ᱦᱮᱡ ᱟᱠᱟᱱᱟ, ᱛᱤᱱᱨᱮ ᱠᱚᱲᱟ ᱨᱩᱣᱟᱹᱲᱚᱜ ᱢᱟ, ᱚᱱᱟ ᱫᱚ᱾ ᱟᱞᱮ ᱚᱲᱟᱜ ᱨᱮᱫᱚ ᱡᱚᱛᱚ ᱠᱷᱚᱱ ᱫᱚ ᱤᱧ ᱜᱤᱧ ᱢᱟᱨᱟᱝᱟ᱾ ᱟᱢᱮᱢ ᱢᱟᱨᱟᱝᱟ? ᱱᱚᱰᱮ ᱦᱤᱡᱩᱜ ᱢᱮᱥᱮ, ᱥᱚᱱᱚᱛ ᱠᱚᱲᱟ ᱤᱧ ᱢᱮᱱᱟ ᱤᱫᱤ ᱠᱤᱱ ᱢᱮ᱾ ᱵᱟᱹᱱᱩᱜ ᱠᱚᱣᱟ᱾ ᱟᱪᱪᱷᱟ, ᱟᱢ ᱵᱟᱵᱟ ᱠᱷᱚᱱ ᱪᱮᱫ ᱮᱢ ᱢᱟᱨᱟᱝᱟ? ᱤᱧ ᱵᱟᱵᱟ ᱠᱷᱚᱱ ᱦᱚᱸ ᱤᱧ ᱢᱟᱨᱟᱝ ᱜᱮᱭᱟ᱾ ᱧᱮᱞ ᱠᱚ ᱚᱱᱠᱟ ᱪᱮᱫ ᱞᱮᱠᱟᱨᱮᱢ ᱢᱟᱨᱟᱝ ᱟᱠᱟᱱᱟ ᱟᱢ ᱵᱟᱵᱟ ᱠᱷᱚᱱ? ᱤᱧ ᱵᱟᱵᱟ ᱠᱷᱚᱱ ᱪᱮᱫ ᱞᱮᱠᱟᱨᱤᱧ ᱢᱟᱨᱟᱝᱟ? ᱦᱮᱸ᱾ ᱞᱟᱹᱭᱟᱢ ᱠᱟᱹᱱᱟᱹᱧ, ᱤᱧ ᱢᱟᱧ ᱥᱮᱬᱟ ᱟᱠᱟᱱᱟ᱾ ᱦᱮᱸ᱾ ᱤᱫᱤ ᱠᱤᱱ ᱢᱮ, ᱟᱫᱚ ᱤᱧ ᱫᱚ ᱱᱟᱰᱮ ᱛᱟᱞᱟᱝ ᱮᱠᱞᱟ ᱨᱤᱧ ᱜᱤᱛᱤᱡ ᱠᱚᱜ ᱠᱟᱱᱟ᱾ ᱟᱪᱪᱷᱟ᱾ ᱮᱠᱞᱟ ᱨᱮᱠᱚ ᱜᱤᱛᱤᱡ ᱤᱧ ᱠᱟᱱᱟ᱾ ᱵᱟᱹᱱᱩᱜᱼᱟ, ᱟᱢ ᱟᱨ ᱤᱧ ᱵᱟᱵᱟ ᱫᱚ ᱜᱤᱫᱽᱨᱟᱹ ᱜᱮ ᱵᱟᱹᱧ ᱧᱮᱞ ᱠᱟᱫᱟ᱾ ᱜᱤᱫᱽᱨᱟᱹ ᱦᱚᱲ ᱜᱮ ᱟᱭᱳ ᱥᱟᱞᱟᱜ ᱢᱟᱠᱚ ᱜᱤᱛᱤᱡ᱾ ᱦᱳᱭ, ᱦᱳᱭ᱾ ᱤᱧ ᱠᱚᱞᱟᱭ ᱠᱟᱱᱟ ᱛᱚ, ᱵᱟᱭ ᱢᱟᱨᱟᱝ ᱟᱢ, ᱢᱟᱨᱟᱝ ᱟᱢ᱾ ᱠᱚᱞᱟᱭ ᱢᱮᱥᱮ᱾ ᱥᱮᱬᱟ ᱦᱚᱲ ᱜᱮ ᱮᱠᱞᱟ ᱨᱮᱜᱮ ᱠᱚ ᱜᱤᱛᱤᱡ᱾ ᱦᱮᱸ᱾ ᱟᱢᱟᱜ ᱯᱷᱳᱱ ᱟᱛᱮ ᱥᱚᱸᱜᱮ ᱥᱟᱝ᱾ Hello, hello. ᱚᱱᱮ ᱢᱮᱱᱟ, ᱥᱟᱹᱲᱤᱢ ᱨᱮ ᱡᱩᱫᱤ ᱴᱟᱹᱞᱤ ᱨᱟᱹᱯᱩᱫ ᱛᱟᱦᱮᱱ ᱠᱷᱟᱱ ᱫᱟᱜ ᱫᱚ ᱡᱚᱨᱚᱜ ᱜᱮᱭᱟ᱾ ᱥᱟᱹᱲᱤᱢ ᱨᱮ ᱡᱩᱫᱤ ᱴᱟᱹᱞᱤ ᱨᱟᱹᱯᱩᱫ ᱛᱟᱦᱮᱱ ᱠᱷᱟᱱ ᱫᱟᱜ ᱫᱚ ᱡᱚᱨᱚᱜ ᱜᱮᱭᱟ᱾ ᱟᱨ ᱡᱟᱛᱨᱟ ᱯᱟᱛᱟ ᱨᱮ ᱡᱩᱫᱤ ᱪᱚᱨᱚᱠ ᱠᱩᱲᱤ ᱠᱚ ᱛᱟᱦᱮᱱᱟ, ᱮᱱᱠᱷᱟᱱ ᱠᱚᱲᱟ ᱫᱮᱭᱟ ᱠᱚ ᱟᱹᱪᱩᱨᱚᱜ ᱜᱮᱭᱟ᱾ ᱵᱟᱹᱛᱤ ᱠᱩᱲᱤ ᱢᱟᱲᱟᱝ ᱨᱮ ᱢᱩᱞᱟᱹ ᱟᱲᱟᱜ ᱡᱚᱢ ᱠᱟᱜ ᱢᱮ᱾ ᱠᱚᱲᱟ ᱫᱚ ᱪᱮᱫ, ᱠᱩᱲᱤ ᱦᱚᱸ ᱠᱩᱲᱤ ᱠᱚ ᱟᱹᱪᱩᱨ ᱜᱚᱫᱚᱜᱼᱟ᱾ ᱟᱪᱪᱷᱟ, ᱢᱩᱞᱟᱹ ᱟᱲᱟᱜ ᱨᱮᱫᱚ ᱚᱱᱠᱟ ᱫᱚ ᱪᱮᱫ ᱯᱟᱣᱟᱨ ᱢᱮᱱᱟᱜᱼᱟ? ᱟᱲᱟᱜ ᱨᱮᱫᱚ ᱛᱟᱞᱟᱝ ᱵᱟᱹᱱᱩᱜ ᱟᱱᱟ ᱫᱟ᱾ ᱦᱮᱸ᱾ ᱫᱟᱭ ᱡᱚᱢ ᱟᱠᱟᱫ ᱠᱷᱟᱱ ᱰᱟᱸᱰᱟ ᱡᱷᱟᱠ ᱡᱷᱟᱠ ᱧᱮᱞᱚᱜᱼᱟ᱾ ᱧᱮᱞᱚᱜᱼᱟ᱾ ᱦᱮᱸ᱾ ᱟᱨ ᱯᱟᱹᱪᱷᱞᱟᱹ ᱥᱮᱱ ᱠᱷᱚᱱ ᱦᱚᱸ ᱥᱟᱢᱟᱝ ᱥᱮᱱᱮᱢ ᱟᱹᱪᱩᱨ ᱜᱚᱫᱚᱜᱼᱟ᱾ ᱟᱪᱪᱷᱟ᱾ ᱚᱠᱚᱭ ᱠᱚᱭᱱᱟᱭ ᱚᱱᱠᱟᱱ ᱠᱟᱱᱟ᱾ ᱮᱱᱠᱷᱟᱱ ᱟᱞᱮ ᱥᱮᱫ ᱫᱚ ᱛᱟᱞᱟᱝ ᱢᱩᱞᱟᱹ ᱟᱲᱟᱜ ᱜᱮ ᱵᱟᱠᱚ ᱯᱟᱹᱛᱭᱟᱹᱜᱼᱟ᱾ ᱵᱟᱠᱚ ᱵᱟᱲᱟᱭᱟ ᱧᱩᱛᱩᱢ ᱦᱚᱸ᱾ ᱟᱪᱪᱷᱟ, ᱟᱯᱮ ᱥᱮᱫ ᱢᱟ ᱡᱳᱨ ᱠᱚ ᱪᱟᱥᱟ ᱥᱮ? ᱪᱟᱥ ᱫᱚᱠᱚ ᱪᱟᱥᱟ, ᱧᱩᱛᱩᱢ ᱵᱷᱮᱜᱟᱨ ᱠᱚ ᱧᱩᱛᱩᱢ ᱟᱠᱟᱫᱼᱟ᱾ ᱟᱯᱮ ᱥᱮᱫ ᱢᱩᱞᱟᱹ ᱫᱚ ᱵᱟᱠᱚ ᱢᱮᱛᱟᱜᱼᱟ? ᱵᱟᱝ᱾ ᱚᱱᱟ ᱢᱟᱨᱠᱮᱴ ᱠᱚᱨᱮ ᱠᱚ ᱚᱰᱚᱠᱮᱫ ᱠᱷᱟᱱ ᱮᱱᱠᱷᱟᱱ ᱢᱩᱞᱟᱹ ᱠᱷᱟᱱ ᱫᱚ ᱵᱟᱠᱚ ᱵᱩᱡᱷᱟᱹᱣᱟ᱾ ᱦᱮᱸ? ᱮᱱᱠᱷᱟᱱ ᱟᱯᱮ ᱥᱮᱫ ᱫᱚ ᱪᱮᱫ ᱠᱚ ᱢᱮᱛᱟᱜᱼᱟ? ᱟᱞᱮ ᱥᱮᱫ ᱠᱚ ᱧᱩᱛᱩᱢ ᱟᱠᱟᱫᱼᱟ ᱩᱫᱽᱜᱟᱹᱨ ᱟᱲᱟᱜ᱾ ᱩᱫᱽᱜᱟᱹᱨ ᱟᱲᱟᱜ? ᱦᱳᱭ᱾ ᱦᱮᱸ᱾ ᱢᱮᱛᱟᱢᱟ᱾ ᱦᱚᱸ᱾ ᱢᱟᱱᱮ ᱟᱹᱭᱩᱵ ᱡᱚᱦᱚᱜ ᱫᱟᱜ ᱢᱟᱹᱰᱤ ᱥᱟᱞᱟᱜ ᱢᱤᱫ ᱜᱤᱱᱟᱹ ᱜᱟᱱ ᱢᱩᱞᱟᱹ ᱟᱲᱟᱜ ᱡᱚᱢ ᱵᱤᱰᱟᱹᱣ᱾ ᱦᱮᱸ᱾ ᱟᱨ ᱟᱹᱭᱩᱵ ᱡᱚᱦᱚᱜ ᱩᱭᱩ ᱯᱚᱴᱚᱢ ᱵᱤᱰᱟᱹᱣ᱾ ᱪᱮᱫ ᱞᱮᱠᱟᱢ ᱩᱫᱽᱜᱟᱹᱨᱚᱜ ᱠᱟᱱᱟ, ᱞᱟᱹᱭ ᱢᱮ, ᱞᱚᱦᱚᱫ ᱩᱛᱟᱹᱨᱚᱜᱼᱟ᱾ ᱵᱚᱦᱚᱜ ᱨᱮᱭᱟᱜ ᱵᱟᱢ ᱩᱭᱩ ᱯᱚᱴᱚᱢ ᱠᱮᱭᱟ᱾ ᱩᱱᱟᱹᱜ ᱡᱳᱨᱮᱢ ᱩᱫᱽᱜᱟᱹᱨ ᱠᱮᱭᱟ᱾ ᱟᱪᱪᱷᱟ᱾ ᱦᱳᱭ, ᱟᱫᱚ ᱡᱚᱠᱷᱚᱱ ᱢᱟᱹᱱᱢᱤ ᱟᱹᱥᱩᱞ ᱞᱟᱹᱜᱤᱫ ᱥᱤᱨᱟᱹ ᱟᱫᱚᱭ ᱦᱚᱨ ᱮᱵᱷᱮᱱ ᱞᱮᱱᱟ᱾ ᱦᱮᱸ᱾ ᱟᱫᱚ ᱥᱤᱨᱟᱹ ᱫᱚ ᱦᱮᱡ ᱠᱟᱛᱮ ᱧᱤᱫᱟᱹ ᱫᱚᱭ ᱱᱩᱱᱩ ᱦᱚᱴᱚ ᱟᱹᱠᱤᱱ ᱛᱟᱦᱮᱱ᱾ ᱦᱮᱸ᱾ ᱟᱨ ᱥᱤᱧ ᱢᱟᱨᱥᱟᱞ ᱫᱚ ᱢᱟᱛᱠᱚᱢ ᱥᱟᱠᱟᱢ ᱨᱮ ᱛᱚᱣᱟᱭ ᱡᱚᱨᱚ ᱦᱚᱴᱚ ᱟᱹᱠᱤᱱ᱾ ᱡᱚᱨᱚ ᱦᱚᱴᱚ ᱠᱟᱜᱼᱟ᱾ ᱟᱪᱪᱷᱟ, ᱥᱤᱨᱟᱹ ᱟᱨ ᱥᱤᱨᱡᱚᱱᱤᱭᱟᱹ ᱫᱚᱠᱤᱱ ᱟᱯᱟᱱ ᱟᱹᱯᱤᱱ ᱜᱮᱭᱟ ᱮᱱᱠᱷᱟᱱ? ᱵᱟᱝ᱾ ᱨᱩᱯ ᱫᱚ ᱛᱟᱹᱠᱤᱱ ᱟᱯᱟᱱ ᱟᱹᱯᱤᱱ᱾ ᱨᱩᱯ ᱟᱯᱟᱱ ᱟᱹᱯᱤᱱ᱾ ᱵᱟᱝᱟ, ᱥᱤᱨᱡᱚᱱᱤᱭᱟᱹ ᱦᱚᱸ ᱡᱟᱦᱟᱸᱭ ᱥᱤᱨᱡᱚᱱ ᱠᱮᱫ ᱵᱚᱱᱟ, ᱚᱱᱟ ᱦᱚᱸ ᱤᱧ ᱵᱟᱹᱧ ᱠᱩᱥᱤᱭᱟᱜ ᱜᱮᱭᱟ᱾ ᱪᱮᱠᱟ ᱵᱟᱢ ᱠᱩᱥᱤᱭᱟᱜᱼᱟ? ᱥᱤᱨᱡᱚᱱᱤᱭᱟᱹ ᱥᱤᱨᱡᱚᱱ ᱵᱟᱢ ᱠᱩᱥᱤᱭᱟᱜᱼᱟ? ᱤᱧ ᱡᱚᱛᱚ ᱦᱚᱲᱟᱜ ᱜᱮ ᱵᱷᱩᱞ ᱵᱚᱱ ᱧᱟᱢ ᱜᱮᱭᱟ᱾ ᱵᱟᱝ᱾ ᱱᱩᱭ ᱢᱩᱠᱷᱤᱭᱟᱹ ᱵᱟᱝᱟ, ᱵᱟᱝᱟ, ᱟᱸᱡᱚᱢ ᱢᱮ᱾ ᱦᱚᱸ᱾ ᱟᱢ ᱫᱚ ᱪᱮᱫ ᱵᱟᱢ ᱠᱩᱥᱤᱭᱟᱭ ᱠᱟᱱᱟ? ᱪᱮᱫ ᱦᱩᱱᱟᱹᱝ ᱟᱢ ᱫᱚ ᱪᱟᱭᱞᱚᱢ ᱥᱟᱞᱟᱜ ᱟᱨᱦᱚᱸ ᱵᱤᱦᱟ ᱥᱮᱫ ᱨᱮ ᱵᱮᱱᱟᱣ ᱮᱱ ᱠᱷᱟᱱᱮᱢ ᱠᱩᱥᱤ ᱠᱚᱜᱼᱟ? ᱠᱚᱲᱟ ᱦᱚᱸ ᱮᱢᱟ ᱵᱚᱱ ᱫᱚᱨᱠᱟᱨ᱾ ᱚᱱᱟ ᱢᱟ ᱠᱟᱛᱷᱟ᱾ ᱵᱟᱝᱟ ᱛᱟᱞᱟᱝ, ᱥᱤᱨᱡᱚᱱᱤᱭᱟᱹ ᱡᱟᱦᱟᱸ ᱛᱤᱱᱟᱹᱜ ᱥᱤᱨᱡᱚᱱ ᱟᱠᱟᱫ ᱱᱚᱣᱟ ᱫᱷᱟᱹᱨᱛᱤ ᱯᱩᱨᱤ ᱨᱮ, ᱢᱟᱱᱮ ᱡᱤᱣᱤ ᱡᱤᱭᱟᱹᱞᱤ ᱡᱤᱱᱛᱤ ᱯᱤᱯᱤᱲᱤ ᱡᱟᱦᱟᱸ ᱜᱮ ᱵᱮᱱᱟᱣ ᱟᱠᱟᱫ ᱵᱚᱱᱟᱭ, ᱱᱚᱣᱟ ᱫᱚ ᱟᱹᱰᱤ ᱦᱟᱦᱟᱲᱟ ᱜᱮᱭᱟ᱾ ᱟᱨ ᱱᱚᱣᱟ ᱞᱮᱠᱟ ᱫᱚ ᱚᱠᱚᱭ ᱦᱚᱸ ᱵᱟᱠᱚ ᱵᱮᱱᱟᱣ ᱫᱟᱲᱮᱭᱟᱜᱼᱟ᱾ ᱤᱧ ᱫᱚ ᱦᱩᱱᱟᱹᱝ ᱟᱨᱦᱚᱸ ᱠᱟᱹᱴᱤᱡ ᱵᱮᱱᱟᱣ ᱵᱮᱥ ᱫᱷᱟᱨᱟᱭ ᱵᱮᱱᱟᱣ ᱠᱮ ᱫᱚᱨᱠᱟᱨ᱾ ᱤᱧ ᱦᱩᱱᱟᱹᱝ ᱡᱩᱫᱤ ᱢᱟᱲᱟᱝ ᱨᱤᱧ ᱡᱚᱱᱢᱚ ᱠᱚᱜᱼᱟ, ᱦᱮᱸ᱾ ᱤᱧ ᱫᱚᱧ ᱢᱮᱛᱟᱭᱟ ᱟᱨᱦᱚᱸ ᱠᱟᱹᱴᱤᱡ ᱵᱮᱥ ᱫᱷᱟᱨᱟ ᱵᱮᱱᱟᱣ ᱠᱮ᱾ ᱪᱮᱫ ᱠᱚ? ᱤᱧ? ᱦᱮᱸ᱾ ᱤᱧ ᱱᱚᱣᱟᱧ ᱢᱮᱱᱮᱜᱼᱟ ᱦᱩᱱᱟᱹᱝ, ᱦᱮᱸ᱾ ᱜᱤᱫᱽᱨᱟᱹ ᱫᱚ ᱦᱩᱱᱟᱹᱝ ᱠᱩᱲᱤ ᱠᱚ ᱜᱤᱫᱽᱨᱟᱹ ᱮᱸᱜᱟᱛᱚᱜ ᱨᱮᱦᱚᱸ ᱵᱟᱹᱠᱤ ᱛᱚᱣᱟ ᱫᱚ ᱵᱟᱱᱟ ᱦᱚᱲᱟᱜ ᱨᱮ ᱧᱚᱜ ᱫᱚ᱾ ᱛᱚᱵᱮ ᱨᱮ ᱥᱮ ᱵᱟᱱᱟ ᱦᱚᱲᱤᱡ ᱜᱤᱫᱽᱨᱟᱹ ᱫᱚ ᱵᱟᱝ? ᱦᱮᱸ᱾ ᱠᱷᱟᱹᱞᱤ ᱠᱚᱲᱟ ᱢᱟ ᱱᱟᱥᱮᱱᱟᱜ ᱤᱭᱟᱹ ᱠᱟᱱᱟ, ᱟᱪᱪᱷᱟ, ᱧᱮᱞ ᱢᱮ᱾ ᱦᱮᱸ᱾ ᱢᱤᱫ ᱦᱤᱥᱟᱹᱵ ᱨᱮ ᱧᱮᱞ ᱢᱮ, ᱜᱤᱞᱟᱹᱥ ᱦᱚᱸ ᱟᱠᱚᱣᱟᱜ᱾ ᱦᱳᱭ, ᱟᱡᱟᱜ᱾ ᱜᱤᱞᱟᱹᱥ ᱨᱮ ᱫᱟᱜ ᱦᱚᱸ ᱟᱡᱟᱜ᱾ ᱟᱡᱟᱜ᱾ ᱤᱱᱤ ᱦᱚᱸᱭ ᱮᱨ ᱴᱷᱤᱠ ᱟᱠᱟᱣᱟᱫᱟ᱾ ᱟᱵᱚ ᱠᱚᱲᱟ ᱫᱚ ᱛᱤᱱᱟᱹᱜ ᱜᱟᱱ ᱞᱤᱢᱵᱩ ᱨᱟᱥᱟ ᱵᱚ ᱨᱚᱰᱚᱡ ᱜᱚᱫᱟᱜ ᱠᱟᱱᱟ, ᱛᱟᱭᱚᱢ ᱵᱚ ᱢᱮᱱᱟ, "ᱱᱚᱣᱟ ᱥᱚᱨᱵᱚᱛ ᱫᱮᱭᱟ ᱤᱧᱟᱜ, ᱤᱧᱟᱜ ᱥᱚᱨᱵᱚᱛ, ᱤᱧᱟᱜ, ᱤᱧᱟᱜ᱾" ᱚᱱᱠᱟ ᱪᱟ ᱜᱟᱱᱚᱜᱼᱟ? ᱦᱳᱭ, ᱟᱫᱚ ᱱᱟᱦᱟᱜ ᱩᱱᱠᱤᱱ ᱫᱚ ᱧᱤᱫᱟᱹ ᱫᱚᱭ ᱱᱩᱱᱩ ᱦᱚᱴᱚ ᱟᱹᱠᱤᱱ ᱛᱟᱦᱮᱱ, ᱦᱮᱸ᱾ ᱟᱨ ᱥᱤᱧ ᱢᱟᱨᱥᱟᱞ ᱫᱚ ᱢᱟᱛᱠᱚᱢ ᱥᱟᱠᱟᱢ ᱨᱮ ᱛᱚᱣᱟᱭ ᱡᱚᱨᱚ ᱦᱚᱴᱚ ᱟᱹᱠᱤᱱ᱾ ᱡᱚᱨᱚ ᱦᱚᱴᱚ ᱟᱹᱠᱤᱱᱟ᱾ ᱚᱱᱟ ᱠᱷᱟᱹᱛᱤᱨ ᱜᱮ ᱟᱵᱚ ᱱᱤᱛᱚᱜ ᱦᱚᱸᱵᱚᱱ ᱧᱮᱞᱟ, ᱵᱟᱝ ᱱᱩᱱᱩ ᱵᱟᱹᱜᱤ ᱞᱮᱱᱠᱷᱟᱱ ᱡᱩᱫᱤ ᱵᱚᱸᱜᱟ ᱫᱤᱥᱚᱢ ᱛᱮᱠᱚ ᱢᱟᱲᱟᱝᱟ, ᱦᱳᱭ᱾ ᱵᱟᱝ ᱠᱚ ᱜᱚᱡ ᱞᱮᱱᱠᱷᱟᱱ ᱫᱚ, ᱦᱳᱭ᱾ ᱢᱟᱛᱠᱚᱢ ᱫᱟᱨᱮ ᱵᱩᱴᱟᱹ ᱨᱮᱜᱮ ᱵᱚᱱ ᱛᱚᱯᱟ ᱠᱚᱣᱟ᱾ ᱛᱚᱯᱟ ᱠᱚᱣᱟ᱾ ᱡᱩᱫᱤ ᱢᱟᱛᱠᱚᱢ ᱫᱟᱨᱮ ᱵᱟᱭ ᱛᱟᱦᱮᱱᱟ, ᱦᱮᱸ᱾ ᱡᱟᱦᱟᱸ ᱨᱮᱵᱚᱱ ᱛᱚᱯᱟ ᱠᱚ ᱨᱮᱦᱚᱸ, ᱦᱳᱭ᱾ ᱟᱠᱚᱣᱟᱜ ᱵᱚᱦᱚᱜ ᱥᱮᱫ ᱨᱮ ᱢᱟᱛᱠᱚᱢ ᱰᱟᱹᱨ ᱫᱚᱵᱚᱱ ᱵᱤᱫ ᱟᱠᱚ ᱠᱟᱱ ᱜᱮᱭᱟ᱾ ᱦᱳᱭ᱾ ᱪᱮᱫᱟᱜ ᱪᱮ ᱢᱟᱛᱠᱚᱢ ᱥᱟᱠᱟᱢ ᱨᱮ ᱥᱤᱨᱟᱹ ᱜᱟᱹᱭ ᱛᱚᱣᱟᱭ ᱡᱚᱨᱚ ᱦᱚᱴᱚ ᱞᱮᱫᱼᱟ, ᱦᱳᱭ᱾ ᱚᱱᱟ ᱫᱟᱨᱮ ᱵᱩᱴᱟᱹ ᱨᱮ ᱜᱤᱫᱽᱨᱟᱹ ᱵᱚᱱ ᱛᱚᱯᱟ ᱞᱮᱠᱚ ᱠᱷᱟᱱ ᱛᱚᱣᱟ ᱧᱟᱢ ᱠᱟᱛᱮ ᱠᱚ ᱦᱟᱨᱟ ᱵᱩᱨᱩᱜᱼᱟ ᱢᱮᱱᱛᱮ ᱟᱵᱚᱣᱟᱜ ᱫᱚ ᱯᱟᱹᱛᱭᱟᱹᱣ ᱢᱮᱱᱟᱜᱼᱟ᱾ ᱚᱱᱟ ᱠᱷᱟᱹᱛᱤᱨ ᱜᱮ ᱟᱵᱚ ᱫᱚ ᱢᱟᱛᱠᱚᱢ ᱫᱟᱨᱮ ᱵᱩᱴᱟᱹ ᱨᱮᱜᱮ ᱜᱤᱫᱽᱨᱟᱹ ᱫᱚᱵᱚᱱ ᱛᱚᱯᱟᱭᱮᱫ ᱠᱚᱣᱟ᱾ ᱦᱳᱭ᱾ ᱟᱫᱚ ᱚᱱᱠᱟ ᱜᱮ ᱡᱚᱠᱷᱚᱱ ᱦᱟᱸᱜ ᱟᱵᱚ ᱟᱹᱥᱩᱞ ᱞᱟᱹᱜᱤᱫ ᱡᱚᱠᱷᱚᱱ ᱥᱤᱨᱟᱹ ᱜᱟᱹᱭ ᱯᱩᱨᱟᱹᱯᱩᱨᱤ ᱦᱮᱸ ᱥᱤᱠᱟᱹᱨ ᱞᱮᱱᱟᱭ, ᱦᱳᱭ᱾ ᱟᱨ ᱥᱤᱨᱟᱹ ᱜᱟᱹᱭ ᱜᱮ ᱟᱵᱚ ᱫᱚ ᱦᱩᱲᱩ ᱦᱚᱸᱭ ᱟᱹᱜᱩᱣᱟᱫ ᱵᱚᱱ ᱛᱟᱦᱮᱸᱱ, ᱦᱮᱸ᱾ ᱚᱱᱟ ᱨᱮᱜᱮ ᱥᱤᱨᱟᱹ ᱜᱟᱹᱭᱟᱜ ᱯᱟᱨᱟᱵᱽ ᱜᱮ ᱟᱵᱚ ᱫᱚ ᱥᱚᱨᱦᱟᱭ ᱯᱟᱨᱟᱵᱽ ᱫᱚᱵᱚᱱ ᱢᱟᱱᱟᱣᱟ᱾ ᱢᱟᱱᱟᱣᱟ᱾ ᱥᱤᱨᱟᱹ ᱜᱟᱹᱭ ᱟᱵᱚ ᱦᱩᱲᱩ ᱫᱤᱯᱤᱞ ᱠᱟᱛᱮ ᱟᱹᱜᱩᱣᱟᱫ ᱵᱚᱱ ᱛᱟᱦᱮᱸᱱᱮ, ᱦᱳᱭ᱾ ᱟᱨ ᱚᱱᱟ ᱨᱮᱜᱮ ᱥᱚᱨᱦᱟᱭ ᱯᱟᱨᱟᱵᱽ ᱨᱮ ᱜᱟᱹᱭ ᱠᱚᱣᱟᱜ ᱵᱚᱦᱚᱜ ᱨᱮ ᱦᱩᱲᱩ ᱜᱮᱞᱮ ᱫᱚᱵᱚᱱ ᱛᱚᱞᱟ᱾ ᱚᱱᱟ ᱫᱚ ᱢᱟᱱᱟᱣ ᱢᱮᱱᱟᱜᱼᱟ, ᱚᱱᱟᱛᱮ ᱱᱟᱹᱠᱤᱱᱟᱜ ᱵᱚᱦᱚᱜ ᱨᱮ ᱦᱩᱲᱩ ᱜᱮᱞᱮ ᱞᱤᱧ ᱛᱚᱞ ᱟᱠᱟᱫᱼᱟ᱾ ᱦᱮᱸ, ᱜᱟᱹᱭᱟᱜ ᱨᱮ᱾ ᱦᱮᱸ᱾ ᱦᱳᱭ, ᱟᱫᱚ ᱟᱫᱚᱠᱤᱱ ᱟᱹᱲᱤᱥᱚᱜ ᱛᱮ ᱟᱫᱚ ᱞᱤᱧ ᱢᱟᱹᱭ ᱟᱹᱠᱤᱱ ᱠᱟᱱᱟ᱾ ᱥᱤᱨᱟᱹ ᱜᱟᱹᱭᱟᱜ ᱯᱟᱨᱟᱵᱽ ᱫᱚ ᱱᱟᱦᱟᱜ ᱥᱚᱨᱦᱟᱭ ᱯᱟᱨᱟᱵᱽ ᱫᱚ᱾ ᱟᱫᱚ ᱥᱤᱨᱟᱹ ᱜᱟᱹᱭ ᱛᱤᱱ ᱡᱚᱦᱚᱜ ᱢᱟᱹᱱᱢᱤ ᱟᱹᱥᱩᱞ ᱞᱟᱹᱜᱤᱫ ᱞᱤᱴᱟᱹ ᱴᱷᱟᱹᱠᱩᱨᱮ ᱟᱹᱜᱩ ᱞᱮᱫᱮᱭᱟ, ᱦᱳᱭ᱾ ᱩᱱ ᱵᱮᱲᱟ ᱨᱮᱜᱮ ᱥᱤᱨᱟᱹ ᱜᱟᱹᱭ ᱫᱚ ᱢᱮᱱ ᱞᱮᱫᱼᱟ, "ᱤᱧ ᱫᱚ ᱢᱟᱹᱱᱢᱤ ᱟᱹᱥᱩᱞ ᱤᱧ ᱪᱟᱞᱟᱜ ᱠᱟᱱ ᱨᱮᱦᱚᱸ, ᱤᱠᱟᱹᱱ ᱢᱤᱫ ᱥᱮᱨᱢᱟ ᱨᱮ ᱢᱤᱫ ᱫᱷᱟᱣ ᱟᱞᱮ ᱟᱹᱛᱩ ᱫᱤᱥᱚᱢ ᱫᱚᱢ ᱞᱮᱵᱮᱫ ᱨᱩᱣᱟᱹᱲ ᱦᱚᱪᱚᱧ ᱢᱮ᱾" ᱚᱱᱟ ᱨᱮᱜᱮ ᱟᱵᱚ ᱞᱤᱴᱟᱹ ᱴᱷᱟᱹᱠᱩᱨ ᱥᱤᱨᱟᱹ ᱜᱟᱹᱭ ᱫᱚᱭ ᱤᱫᱤ ᱞᱮᱫᱮ ᱜᱮᱭᱟ ᱦᱤᱦᱤᱲᱤ ᱛᱮ, ᱦᱮᱸ᱾ ᱟᱨᱮ ᱞᱮᱵᱮᱫ ᱨᱩᱣᱟᱹᱲ ᱦᱚᱪᱚ ᱞᱮᱫᱮ ᱜᱮᱭᱟ᱾ ᱦᱳᱭ᱾ ᱟᱫᱚ ᱱᱤᱛᱚᱜ ᱥᱤᱨᱟᱹ ᱜᱟᱹᱭᱟᱜ ᱯᱟᱨᱟᱵᱽ ᱡᱚᱠᱷᱚᱱ ᱥᱚᱨᱦᱟᱭ ᱯᱟᱨᱟᱵᱽ ᱵᱚᱱ ᱢᱟᱱᱟᱣᱮᱫᱼᱟ, ᱟᱵᱚ ᱫᱚ ᱵᱟᱝ ᱵᱚᱱ ᱵᱟᱲᱟᱭᱟ ᱦᱤᱦᱤᱲᱤ ᱫᱚ ᱚᱠᱟᱨᱮ᱾ ᱚᱠᱟᱨᱮ? ᱢᱮᱱᱠᱷᱟᱱ ᱵᱚᱱ ᱵᱟᱲᱟᱭᱟ ᱢᱟᱲᱟᱝ ᱯᱤᱲᱦᱤ ᱨᱮ ᱵᱚᱸᱜᱟ ᱵᱩᱨᱩ ᱠᱚ ᱚᱯᱮᱞ ᱞᱮᱱᱟ, ᱦᱳᱭ᱾ ᱦᱤᱦᱤᱲᱤ ᱨᱮᱫᱚ ᱚᱵᱚᱞᱟ ᱡᱤᱣᱤ ᱡᱤᱵᱚᱱ ᱠᱚ ᱚᱯᱮᱞ ᱞᱮᱱᱟ, ᱦᱮᱸ᱾ ᱟᱨ ᱯᱤᱯᱤᱲᱤ ᱨᱮ ᱮᱱᱟᱝ ᱟᱵᱚ ᱢᱟᱹᱱᱢᱤ ᱫᱚᱵᱚᱱ ᱥᱤᱨᱡᱚᱱ ᱟᱠᱟᱱᱟ᱾ ᱟᱪᱪᱷᱟ, ᱟᱪᱪᱷᱟ᱾ ᱟᱫᱚ ᱚᱱᱟ ᱨᱮᱜᱮ ᱡᱟᱦᱟᱸ ᱨᱮ ᱥᱤᱨᱟᱹ ᱜᱟᱹᱭᱟᱜ ᱯᱟᱨᱟᱵᱽ, ᱥᱚᱨᱦᱟᱭ ᱯᱟᱨᱟᱵᱽ ᱵᱚᱱ ᱢᱟᱱᱟᱣᱮᱫᱼᱟ, ᱦᱳᱭ᱾ ᱡᱟᱦᱟᱸ ᱨᱮ ᱜᱚᱴ ᱵᱚᱱ ᱵᱚᱸᱜᱟᱭᱮᱫᱼᱟ, ᱦᱮᱸ᱾ ᱚᱱᱟ ᱜᱚᱴ ᱵᱚᱸᱜᱟ ᱡᱟᱭᱜᱟ ᱨᱮᱫᱚ ᱟᱵᱚ ᱫᱚ ᱵᱤᱞᱤ ᱫᱚᱦᱚ ᱠᱟᱛᱮ ᱦᱤᱦᱤᱲᱤ ᱢᱮᱱᱛᱮ ᱵᱚᱱ ᱵᱮᱱᱟᱣᱮᱫᱼᱟ᱾ ᱵᱮᱱᱟᱣᱮᱫᱼᱟ᱾ ᱪᱮᱫᱟᱜ ᱪᱮ ᱵᱤᱞᱤ ᱨᱮᱫᱚ ᱡᱤᱣᱤ ᱡᱤᱵᱚᱱ ᱢᱮᱱᱟᱜᱼᱟ, ᱟᱨ ᱩᱱᱤ ᱫᱚ ᱚᱵᱚᱞᱟ ᱜᱮᱭᱟ᱾ ᱦᱮᱸ᱾ ᱟᱨ ᱚᱵᱚᱞᱟ ᱡᱤᱣᱤ ᱡᱤᱵᱚᱱ ᱜᱮ ᱦᱤᱦᱤᱲᱤ ᱨᱮᱫᱚ ᱛᱟᱦᱮᱸ ᱠᱟᱱᱟ᱾ ᱟᱨ ᱚᱱᱟ ᱨᱮᱜᱮ ᱚᱸᱰᱮ ᱫᱚ ᱵᱤᱞᱤ ᱫᱚᱦᱚ ᱠᱟᱛᱮ ᱦᱤᱦᱤᱲᱤ ᱢᱮᱱᱛᱮ ᱵᱚᱱ ᱵᱮᱱᱟᱣᱮᱫᱼᱟ᱾ ᱦᱮᱸ᱾ ᱟᱨ ᱜᱟᱹᱭ ᱠᱚ ᱟᱠᱚ ᱟᱹᱛᱩ ᱫᱤᱥᱚᱢ ᱵᱚᱱ ᱞᱮᱵᱮᱫ ᱨᱩᱣᱟᱹᱲ ᱦᱚᱪᱚᱭᱮᱫ ᱠᱚᱣᱟ᱾ ᱞᱮᱵᱮᱫ ᱨᱩᱣᱟᱹᱲ ᱦᱚᱪᱚᱭᱮᱫ ᱠᱚᱣᱟ᱾ ᱟᱫᱚ ᱡᱚᱠᱷᱚᱱ ᱥᱤᱨᱟᱹ ᱜᱟᱹᱭᱟᱜ ᱯᱟᱨᱟᱵᱽ ᱜᱮ ᱦᱟᱸᱜ ᱥᱚᱨᱦᱟᱭ ᱯᱟᱨᱟᱵᱽ ᱫᱚ, ᱦᱮᱸ᱾ ᱚᱱᱠᱟ ᱜᱮ ᱟᱫᱚ ᱯᱤᱞᱪᱩ ᱵᱮᱴᱟ ᱯᱤᱞᱪᱩ ᱵᱤᱴᱤ ᱦᱚᱸᱠᱤᱱ ᱦᱟᱨᱟ ᱵᱩᱨᱩ ᱤᱫᱤ ᱞᱮᱱᱟ᱾ ᱡᱟᱣᱟᱱ ᱡᱩᱣᱟᱹᱱ ᱫᱤᱱ ᱫᱚ ᱥᱮᱴᱮᱨ ᱞᱮᱱᱟ᱾ ᱡᱚᱠᱷᱚᱱ ᱡᱟᱣᱟᱱ ᱡᱩᱣᱟᱹᱱ ᱫᱤᱱ ᱥᱮᱴᱮᱨ ᱟᱠᱟᱱᱟ᱾ ᱟᱪᱪᱷᱟ ᱜᱚᱢᱠᱮ, ᱡᱟᱣᱟᱱ ᱡᱩᱣᱟᱹᱱ ᱠᱚᱫᱚ ᱟᱞᱚᱢ ᱴᱷᱤᱠᱟᱹ ᱠᱟᱜ ᱛᱟᱢ ᱫᱚ᱾ ᱡᱟᱣᱟᱱ ᱡᱩᱣᱟᱹᱱ ᱠᱚᱫᱚ ᱛᱟᱞᱟᱝ ᱤᱧ ᱴᱷᱤᱠᱟᱹ ᱠᱚᱣᱟ᱾ ᱦᱮᱸ, ᱵᱟᱭ ᱴᱷᱤᱠᱟᱹ, ᱦᱮᱸ, ᱵᱟᱭ ᱴᱷᱤᱠᱟᱹ ᱫᱟᱲᱮᱭᱟᱠᱚᱣᱟ᱾ ᱪᱮᱫ ᱞᱮᱠᱟᱱ ᱠᱚᱫᱚ ᱠᱚ ᱡᱩᱣᱟᱹᱱ? ᱢᱟᱱᱮ ᱱᱚᱣᱟ ᱫᱷᱟᱹᱨᱛᱤ ᱯᱩᱨᱤ ᱨᱮ ᱥᱤᱨᱡᱚᱱᱤᱭᱟᱹ ᱡᱟᱦᱟᱸ ᱛᱤᱱᱟᱹᱜ ᱜᱮ ᱥᱤᱨᱡᱚᱱ ᱟᱠᱟᱫ ᱵᱚᱱᱟ, ᱦᱮᱸ, ᱡᱟᱦᱟᱸᱭ ᱡᱩᱣᱟᱹᱱ ᱟᱠᱟᱱ ᱠᱷᱟᱱ ᱛᱚᱵᱮ ᱴᱷᱤᱠᱟᱹᱭᱟ᱾ ᱟᱢ? ᱟᱪᱪᱷᱟ, ᱪᱮᱫ ᱞᱮᱠᱟᱱ ᱠᱚᱫᱚ ᱠᱚ ᱡᱩᱣᱟᱹᱱ ᱠᱚ? ᱠᱩᱲᱤ᱾ ᱦᱳᱭ᱾ ᱠᱩᱲᱤ ᱡᱩᱫᱤ ᱪᱤᱱᱦᱟᱹᱣ ᱥᱟᱱᱟᱭᱮᱫ ᱢᱮᱭᱟ, ᱦᱮᱸ, ᱡᱩᱣᱟᱹᱱ ᱞᱮᱱᱠᱷᱟᱱ ᱪᱮᱫ ᱞᱮᱠᱟᱨᱮᱢ ᱴᱷᱤᱠᱟᱹᱭᱟ? ᱦᱳᱭ᱾ ᱡᱟᱦᱟᱸᱭ ᱠᱩᱲᱤ ᱡᱩᱣᱟᱹᱱ ᱟᱠᱟᱱᱟ, ᱩᱱᱤ ᱠᱩᱲᱤ ᱫᱚ ᱩᱢᱩᱜ ᱡᱚᱦᱚᱜ ᱫᱚ ᱦᱚᱴᱚᱜ ᱨᱮ ᱥᱟᱭᱟᱜᱼᱟᱭ᱾ ᱦᱚᱴᱚᱜ ᱨᱮ? ᱦᱮᱸ᱾ ᱮᱱᱠᱷᱟᱱ ᱦᱚᱴᱚᱜ ᱨᱮ ᱥᱟᱭᱟᱭᱮᱱᱟ, ᱢᱟᱱᱮ ᱟᱢ ᱴᱷᱤᱠᱟᱹᱭ ᱢᱮ, ᱱᱩᱭ ᱠᱩᱲᱤ ᱫᱚᱭ ᱡᱩᱣᱟᱹᱱ ᱮᱱᱟ᱾ ᱟᱨ ᱠᱚᱲᱟ ᱫᱚ? ᱠᱚᱲᱟ ᱫᱚᱧ ᱞᱟᱹᱭᱟᱢ ᱠᱟᱱᱟ, ᱡᱩᱣᱟᱹᱱ ᱞᱮᱱᱠᱷᱟᱱ ᱠᱚ, ᱮᱱᱟᱝ ᱮᱢ ᱧᱮᱞ ᱞᱮᱫ ᱠᱚᱣᱟ ᱪᱮ ᱵᱟᱝ? ᱦᱟᱸᱰᱮ ᱟᱠᱷᱲᱟ ᱨᱮ ᱠᱚ ᱮᱱᱮᱡ ᱠᱟᱱ ᱫᱚ᱾ ᱦᱮᱸ᱾ ᱡᱟᱦᱟᱸᱭ ᱠᱚᱲᱟᱭ ᱡᱩᱣᱟᱹᱱ ᱟᱠᱟᱱᱟ, ᱩᱱᱤ ᱫᱚ ᱢᱤᱫ ᱨᱟᱦᱟ ᱠᱩᱲᱤ ᱥᱮᱫ ᱜᱮ ᱥᱟᱵᱚᱜ ᱥᱟᱱᱟᱭᱮ᱾ ᱢᱤᱫ ᱨᱟᱦᱟ ᱦᱚᱯᱚᱱ ᱟᱭᱳ ᱯᱩᱥᱤ ᱞᱮᱠᱟ ᱦᱟᱱᱛᱮ ᱟᱭ, ᱦᱟᱱᱛᱮ ᱚᱠᱟ ᱨᱮᱦᱚᱸ ᱵᱟᱭ ᱛᱤᱸᱜᱩ ᱩᱛᱟᱹᱨᱚᱜᱼᱟ᱾ ᱟᱨ ᱟᱫᱚᱢ ᱫᱚ ᱡᱩᱣᱟᱹᱱ ᱠᱚᱫᱚ ᱠᱚ ᱵᱟᱯᱞᱟ ᱠᱚᱜᱼᱟ, ᱭᱟ᱾ ᱵᱟᱯᱞᱟ ᱠᱚᱜᱼᱟ ᱠᱚ᱾ ᱦᱳᱭ᱾ ᱮᱱᱠᱷᱟᱱ ᱢᱟᱲᱟᱝ ᱨᱤᱱ ᱢᱩᱠᱷᱭᱟᱹ ᱢᱚᱱᱛᱨᱤ ᱫᱚ? ᱚᱠᱚᱭ, ᱱᱚᱵᱤᱱ ᱦᱟᱲᱟᱢ? ᱦᱳᱭ᱾ ᱩᱱᱤ ᱫᱚ ᱵᱟᱭ ᱵᱟᱯᱞᱟ? ᱵᱟᱭ ᱵᱟᱯᱞᱟ ᱟᱠᱟᱱᱟ᱾ ᱵᱟᱝᱟ, ᱵᱟᱝᱟ, ᱩᱭᱦᱟᱹᱨ ᱠᱮᱫ᱾ ᱭᱟ, ᱵᱟᱯᱞᱟᱜᱼᱟᱭ ᱢᱮᱱᱛᱮ ᱵᱚᱥ ᱠᱚᱭ ᱠᱤᱨᱤᱧ ᱴᱷᱤᱠ ᱠᱮᱫᱟ᱾ ᱛᱟᱭᱚᱢ ᱵᱷᱳᱴ ᱨᱮ ᱢᱳᱦᱚᱱ ᱥᱟᱞᱟᱜ ᱵᱟᱭ ᱫᱟᱲᱮ ᱞᱮᱱᱠᱷᱟᱱ ᱟᱡ ᱵᱟᱹᱦᱩ ᱵᱟᱭ ᱠᱩᱥᱤᱭᱟᱫᱮᱭᱟ᱾ ᱵᱟᱭ ᱠᱩᱥᱤᱭᱟᱫᱮᱭᱟ᱾ ᱮᱱᱠᱷᱟᱱ ᱡᱚᱛᱚ ᱠᱚᱜᱮᱢ ᱵᱟᱲᱟᱭᱟ᱾ ᱡᱚᱛᱚᱧ ᱵᱟᱲᱟᱭᱟ, ᱤᱧᱤᱧ ᱞᱟᱹᱭᱟᱢ ᱠᱟᱱ, ᱱᱚᱣᱟ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱥᱤᱨᱡᱚᱱᱤᱭᱟᱹᱭ ᱵᱮᱱᱟᱣ ᱟᱠᱟᱫ᱾ ᱥᱤᱢ ᱥᱩᱠᱨᱤ, ᱢᱮᱨᱚᱢ ᱵᱷᱤᱰᱤ᱾ ᱟᱪᱪᱷᱟ, ᱢᱮᱨᱚᱢ ᱦᱚᱸᱢ ᱵᱟᱲᱟᱭᱟ? ᱵᱟᱲᱟᱭ ᱵᱟᱠᱷᱟᱱ ᱫᱚ᱾ ᱢᱮᱨᱚᱢ ᱫᱚ ᱪᱮᱫ ᱞᱮᱠᱟ? ᱢᱮᱨᱚᱢ ᱠᱩᱲᱤ ᱡᱩᱣᱟᱹᱱ ᱦᱚᱸᱧ ᱴᱷᱤᱠᱟᱹᱭᱟ, ᱢᱮᱨᱚᱢ ᱠᱚᱲᱟ ᱡᱩᱣᱟᱹᱱ ᱦᱚᱸᱧ ᱴᱷᱤᱠᱟᱹᱭᱟ᱾ ᱟᱪᱪᱷᱟ, ᱢᱮᱨᱚᱢ ᱠᱩᱲᱤ ᱫᱚ ᱪᱮᱫ ᱞᱮᱠᱟ ᱠᱚ ᱡᱩᱣᱟᱹᱱᱚᱜᱼᱟ? ᱩᱱᱠᱩ ᱫᱚ ᱛᱟᱞᱟᱝ ᱫᱤᱠᱩ ᱦᱚᱲ ᱞᱮᱠᱟ᱾ ᱦᱮᱸ᱾ ᱫᱤᱠᱩ ᱡᱟᱦᱟᱸ ᱞᱮᱠᱟ, ᱱᱩᱠᱩ ᱢᱮᱨᱚᱢ ᱦᱚᱸ ᱚᱱᱠᱟ ᱜᱮ᱾ ᱩᱱᱠᱩ ᱢᱟ ᱟᱹᱰᱤ ᱥᱩᱥᱟᱹᱨ ᱟᱠᱚ ᱢᱮᱨᱚᱢ ᱢᱟ᱾ ᱟᱹᱰᱤ ᱥᱩᱥᱟᱹᱨ᱾ ᱪᱟᱹᱴᱟᱹᱱᱤ ᱪᱮᱛᱟᱱ ᱨᱮ ᱠᱟᱹᱴᱤᱡ ᱠᱟᱹᱴᱤᱡ ᱠᱚ ᱛᱟᱲᱟᱢᱟ᱾ ᱟᱪᱪᱷᱟ, ᱧᱮᱞ ᱢᱮ, ᱫᱤᱠᱩ ᱡᱟᱦᱟᱸ ᱞᱮᱠᱟ, ᱦᱳᱭ, ᱚᱱᱟ ᱦᱤᱥᱟᱹᱵ ᱤᱧ ᱢᱮᱱᱮᱫ, ᱢᱮᱨᱚᱢ ᱫᱚ ᱛᱟᱞᱟᱝ ᱠᱚ ᱡᱩᱣᱟᱹᱱ ᱞᱮᱱᱠᱷᱟᱱ ᱩᱱᱠᱩ ᱫᱚᱠᱚ ᱦᱚᱦᱚᱭᱟ᱾ ᱦᱮᱸ᱾ ᱟᱹᱰᱤ ᱡᱳᱨ ᱠᱚ ᱦᱚᱦᱚᱭᱟ᱾ ᱟᱪᱪᱷᱟ᱾ ᱱᱚᱝᱠᱟ ᱠᱚ ᱦᱚᱦᱚᱭᱟ, "ᱜᱟᱛᱮ! ᱜᱟᱛᱮ!" ᱚᱱᱠᱟ ᱠᱚ ᱦᱚᱦᱚᱭᱟ, ᱦᱟᱱᱛᱮ ᱟᱪᱠᱟ ᱠᱚ ᱦᱤᱡᱩᱜᱼᱟ᱾ ᱡᱩᱣᱟᱹᱱ ᱟᱠᱟᱱ ᱠᱷᱟᱱ ᱠᱚ᱾ ᱟᱨ ᱠᱚᱲᱟ ᱢᱮᱨᱚᱢ ᱡᱟᱦᱟᱸ, ᱩᱱᱠᱩ ᱫᱚ ᱡᱩᱣᱟᱹᱱ ᱞᱮᱱᱠᱷᱟᱱ ᱠᱚ ᱪᱮᱫ ᱞᱮᱠᱟ ᱨᱮᱢ ᱴᱷᱤᱠᱟᱹ ᱠᱚᱣᱟ? ᱩᱱᱠᱩ ᱫᱚ ᱚᱱᱟ ᱥᱚᱯᱷᱚᱞ ᱠᱚ ᱡᱚᱢᱟ ᱩᱱᱠᱩ ᱫᱚ᱾ ᱡᱩᱣᱟᱹᱱ ᱟᱠᱟᱱ ᱠᱷᱟᱱᱮ ᱥᱚᱯᱷᱚᱞᱮ ᱡᱚᱢᱟ᱾ ᱦᱳᱭ, ᱟᱫᱚ ᱛᱮ ᱡᱚᱠᱷᱚᱱ ᱡᱟᱣᱟᱱ ᱡᱤᱭᱚᱱ ᱵᱤᱱ ᱥᱮᱴᱮᱨ ᱟᱠᱟᱱ ᱠᱷᱟᱱ, ᱟᱫᱚ ᱞᱤᱴᱟᱹ ᱴᱷᱟᱹᱠᱩᱨ ᱱᱟᱜ ᱯᱤᱞᱪᱩ ᱵᱮᱴᱟ ᱯᱤᱞᱪᱩ ᱵᱤᱴᱤ ᱛᱟᱹᱠᱤᱱ ᱟᱫᱚ ᱚᱠᱟ ᱞᱮᱠᱟᱱ ᱠᱟᱛᱷᱟ ᱱᱟᱜ ᱮ ᱢᱮᱛᱟ ᱠᱤᱱ ᱠᱟᱱᱟ᱾ ᱟᱫᱚ ᱞᱤᱴᱟᱹ ᱴᱷᱟᱹᱠᱩᱨ ᱡᱚᱠᱷᱚᱱ ᱯᱤᱞᱪᱩ ᱵᱮᱴᱟ ᱯᱤᱞᱪᱩ ᱵᱤᱴᱤ ᱛᱟᱹᱠᱤᱱ ᱢᱮᱛᱟ ᱠᱤᱱ ᱠᱟᱱᱟ, ᱦᱮᱸ᱾ ᱡᱟᱣᱟᱱ ᱡᱩᱣᱟᱹᱱ ᱫᱤᱱ ᱢᱟ ᱥᱮᱴᱮᱨ ᱮᱱᱟ᱾ ᱥᱮᱴᱮᱨ ᱮᱱᱟ᱾ ᱵᱤᱨ ᱵᱩᱨᱩ ᱛᱮᱵᱚᱱ ᱪᱟᱞᱟᱜᱼᱟ᱾ ᱦᱳᱭ᱾ ᱨᱟᱹᱱᱩ ᱨᱟᱱ ᱫᱚᱵᱚᱱ ᱞᱟᱜ ᱟᱹᱜᱩᱭᱟ᱾ ᱦᱮᱸ᱾ ᱨᱟᱹᱱᱩ ᱫᱚᱵᱚᱱ ᱵᱮᱱᱟᱣᱟ᱾ ᱦᱮᱸ᱾ ᱥᱚᱜᱟᱜ ᱪᱟᱣᱞᱮ ᱦᱟᱺᱰᱤ ᱵᱚᱱ ᱫᱚᱦᱚᱭᱟ᱾ ᱦᱮᱸ, ᱛᱚᱵᱮ᱾ ᱯᱮ ᱯᱤᱲᱦᱤ ᱨᱮᱱ ᱵᱚᱸᱜᱟ ᱵᱩᱨᱩ ᱫᱚ ᱵᱚᱸᱜᱟ ᱦᱟᱹᱴᱤᱧ ᱟᱠᱚ ᱵᱤᱱ᱾ ᱚᱱᱟ ᱛᱟᱭᱚᱢ ᱟᱹᱵᱤᱱ ᱠᱟᱹᱴᱤᱡ ᱠᱟᱹᱴᱤᱡ ᱪᱮᱯᱮᱡ ᱦᱟᱹᱴᱤᱧ ᱵᱤᱱ᱾ ᱟᱫᱚ ᱡᱚᱠᱷᱚᱱ ᱵᱤᱨ ᱵᱩᱨᱩ ᱠᱷᱚᱱᱟᱜ ᱨᱟᱹᱱᱩ ᱨᱟᱱ ᱦᱚᱸᱠᱚ ᱞᱟᱜ ᱟᱹᱜᱩ ᱠᱮᱜᱼᱟ, ᱨᱟᱹᱱᱩ ᱦᱚᱸᱠᱚ ᱵᱮᱱᱟᱣ ᱠᱮᱜᱼᱟ, ᱦᱮᱸ᱾ ᱥᱚᱜᱟᱜ ᱪᱟᱣᱞᱮ ᱦᱟᱺᱰᱤ ᱠᱚ ᱫᱚᱦᱚ ᱠᱮᱜᱼᱟ᱾ ᱟᱪᱪᱷᱟ᱾ ᱯᱮ ᱫᱤᱱ ᱛᱟᱭᱱᱚᱢ ᱦᱟᱺᱰᱤ ᱫᱚ ᱤᱥᱤᱱ ᱮᱱᱟ᱾ ᱫᱩᱞ ᱛᱮᱫᱚ ᱵᱟᱝ, ᱚᱱᱟ ᱫᱚ ᱫᱚᱦᱚ ᱠᱟᱛᱮ ᱜᱮᱵᱚᱱ ᱤᱥᱤᱱᱟ᱾ ᱦᱮᱸ᱾ ᱪᱮᱫ ᱨᱮᱯᱮ ᱫᱚᱦᱚ ᱠᱟᱜᱼᱟ? ᱵᱚᱨᱟ ᱨᱮ ᱫᱚᱦᱚ ᱛᱮᱫᱚ ᱵᱟᱝᱟ᱾ ᱚᱱᱟ ᱫᱚ ᱱᱟᱦᱟᱜ ᱚᱸᱰᱮ ᱤᱥᱤᱱ ᱴᱷᱤᱠ ᱫᱟᱠᱟ ᱜᱮ ᱨᱟᱹᱱᱩ ᱢᱮᱥᱟ ᱦᱟᱺᱰᱤ ᱵᱚᱱ ᱦᱟᱹᱨᱤᱜᱼᱟ᱾ ᱚᱱᱟᱜᱮ ᱯᱮ ᱫᱤᱱ ᱛᱟᱭᱱᱚᱢ ᱫᱚ ᱤᱥᱤᱱᱚᱜ ᱠᱟᱱᱟ᱾ ᱞᱚᱜᱚᱱ ᱯᱟᱞᱮ ᱵᱟᱠᱚ ᱡᱩᱞᱟ᱾ ᱟᱫᱚ ᱡᱚᱠᱷᱚᱱ ᱯᱮ ᱫᱤᱱ ᱛᱟᱭᱱᱚᱢ ᱦᱟᱺᱰᱤ ᱤᱥᱤᱱ ᱟᱠᱟᱱᱟ, ᱯᱮ ᱯᱮ ᱦᱤᱞᱤ ᱨᱮᱱ ᱵᱚᱸᱜᱟ ᱵᱩᱨᱩ ᱫᱚᱠᱤᱱ ᱵᱚᱸᱜᱟ ᱦᱟᱹᱴᱤᱧᱟᱫ ᱠᱚᱣᱟ᱾ ᱦᱳᱭ᱾ ᱟᱨ ᱵᱚᱸᱜᱟ ᱥᱟᱨᱮᱡ ᱦᱟᱺᱰᱤ ᱟᱹᱠᱤᱱ ᱠᱟᱹᱴᱤᱡ ᱠᱟᱹᱴᱤᱡ ᱠᱤᱱ ᱪᱮᱯᱮᱡ ᱦᱟᱹᱴᱤᱧ᱾ ᱱᱟᱣᱟ ᱡᱩᱣᱟᱹᱱ ᱢᱚᱱᱮ ᱨᱮ ᱦᱮᱞᱠᱟᱣ ᱟᱹᱱᱤᱡ ᱠᱟᱱ ᱩᱠᱩ ᱠᱟᱛᱷᱟ ᱫᱚ ᱵᱟᱝᱠᱤᱱ ᱥᱚᱫᱚᱨ ᱫᱟᱲᱮᱭᱟᱜ ᱠᱟᱱ ᱛᱟᱦᱮᱸᱫ᱾ ᱡᱚᱠᱷᱚᱱ ᱦᱟᱺᱰᱤ ᱠᱤᱱ ᱧᱩ ᱠᱮᱜᱼᱟ, ᱩᱱᱠᱤᱱ ᱫᱚ ᱟᱹᱰᱤ ᱥᱚᱠᱛᱚ ᱠᱤᱱ ᱵᱩᱞ ᱞᱮᱱᱟ᱾ ᱮᱠᱫᱚᱢ ᱞᱩᱜᱽᱲᱤ ᱠᱚ ᱟᱫ᱾ ᱩᱱᱟᱹᱜ ᱦᱟᱹᱨᱤᱡ ᱫᱚ ᱵᱟᱝᱟ᱾ ᱵᱩᱞ ᱟᱠᱟᱱ ᱠᱷᱟᱱ ᱠᱚ ᱠᱚᱲᱟ ᱫᱚ ᱞᱩᱜᱽᱲᱤ ᱫᱚᱠᱚ ᱟᱫᱟ᱾ ᱠᱩᱲᱤ ᱫᱚᱠᱚ ᱟᱫᱟ ᱪᱮ ᱵᱟᱝᱟ, ᱟᱯᱱᱟᱨ ᱞᱮᱠᱟᱱ ᱠᱟᱪᱟ ᱫᱷᱩᱛᱤ ᱫᱚ ᱱᱮᱛᱟᱨ ᱠᱚᱲᱟ ᱫᱚᱠᱚ ᱟᱫᱟ᱾ ᱚᱱᱟᱛᱮ ᱠᱩᱨᱩ ᱜᱮ ᱯᱚᱴᱚᱢ ᱡᱚᱛᱟ ᱠᱚᱲᱟ ᱠᱚᱵᱤᱱ ᱴᱷᱤᱠᱟᱹ ᱟᱠᱟᱫ ᱠᱚᱣᱟ ᱡᱚᱛᱚ ᱵᱩᱞ᱾ ᱟᱨ ᱱᱚᱣᱟ ᱡᱤᱱᱤᱥ ᱥᱮ, ᱦᱮᱸ᱾ ᱩᱱᱠᱩ ᱫᱚ ᱵᱩᱞᱩᱜ ᱠᱚᱲᱟ, ᱵᱩᱞᱩᱜ ᱠᱷᱟᱹᱛᱤᱨ ᱜᱮ ᱚᱱᱟ ᱫᱚᱠᱚ ᱦᱚᱨᱚᱜᱟ᱾ ᱟᱨ ᱟᱯᱱᱟᱨ ᱞᱮᱠᱟᱱ ᱠᱟᱪᱟ ᱫᱷᱩᱛᱤ ᱫᱚ ᱟᱠᱷᱲᱟ ᱦᱚᱨᱮ ᱵᱟᱹᱜᱤᱭᱟ᱾ ᱟᱪᱪᱷᱟ, ᱚᱱᱠᱟᱱᱤᱡ ᱡᱩᱫᱤ ᱦᱟᱴ ᱠᱷᱚᱱ ᱨᱩᱣᱟᱹᱲ ᱡᱚᱦᱚᱜ ᱦᱚᱲ ᱛᱟᱞᱟ ᱨᱮᱢ ᱫᱟᱬᱟᱱᱟ ᱠᱷᱟᱱ, ᱵᱟᱪᱟ ᱢᱮᱱᱟ, "ᱚᱠᱚᱭᱤᱡ ᱵᱟᱝ ᱨᱚᱝ ᱵᱚᱸᱜᱟᱭᱟ?" ᱩᱱᱤ ᱫᱚ ᱵᱟᱝ ᱯᱤᱴᱤ ᱞᱮᱠᱟ ᱧᱮᱞᱚᱜ ᱫᱚ᱾ ᱦᱳᱭ, ᱟᱫᱚ ᱡᱚᱠᱷᱚᱱ ᱦᱟᱸᱜ ᱚᱱᱠᱟ ᱜᱮᱠᱤᱱ ᱵᱩᱞ ᱟᱠᱟᱱ ᱠᱷᱟᱱ, ᱚᱱᱮ ᱚᱱᱟ ᱧᱤᱫᱟᱹ ᱜᱮ ᱵᱚᱸᱜᱟ ᱵᱩᱨᱩᱣᱟᱜ ᱛᱷᱩᱢ ᱛᱮ ᱯᱤᱞᱪᱩ ᱵᱤᱴᱤᱭᱟᱜ ᱦᱟᱸᱥᱞᱤ ᱨᱮ ᱯᱤᱞᱪᱩ ᱵᱮᱰᱟ ᱫᱚᱭ ᱦᱩᱥᱞᱤᱭᱟᱫ ᱜᱮᱭᱟ᱾ ᱱᱟᱱᱟ ᱠᱤᱱ ᱠᱤᱱ ᱮᱦᱚᱵ ᱠᱮᱜᱼᱟ, ᱵᱟᱯ ᱰᱟᱦᱟᱨ ᱛᱮᱠᱤᱱ ᱞᱟᱦᱟ ᱞᱮᱱᱟ᱾ ᱢᱟᱹᱭ ᱟᱹᱯᱩᱧ ᱯᱤᱞᱪᱩ ᱵᱤᱴᱤᱭᱟᱜ ᱦᱟᱸᱥᱞᱤ ᱨᱮ ᱯᱤᱞᱪᱩ ᱵᱤᱴᱤᱭᱟᱜ ᱦᱟᱸᱥᱞᱤ ᱜᱮ ᱦᱟᱸᱥ ᱦᱟᱸᱥᱞᱤ ᱫᱚ᱾ ᱚᱱᱠᱟ ᱜᱮ ᱫᱤᱱ ᱫᱚ ᱯᱚᱞᱚᱢ ᱯᱟᱨᱚᱢᱮᱱᱟ᱾ ᱡᱚᱠᱷᱚᱱ 10 ᱵᱚᱸᱜᱟ 10 ᱫᱤᱱ ᱦᱩᱭᱮᱱᱟ, ᱯᱤᱞᱪᱩ ᱵᱤᱴᱤᱭᱟᱜ ᱦᱚᱲᱢᱚ ᱠᱷᱚᱱ ᱵᱟᱨᱭᱟ ᱡᱟᱣᱟ ᱞᱮᱴᱠᱟ ᱠᱤᱱ ᱦᱩᱭᱮᱱᱟ᱾ ᱵᱟᱨᱭᱟ ᱢᱮᱨᱚᱢ ᱞᱮᱠᱟ ᱫᱚ᱾ ᱮᱱᱠᱷᱟᱱ ᱪᱷᱩᱴᱩᱣᱟᱹ ᱞᱩᱸᱰᱟᱹ ᱫᱚ ᱛᱤᱱᱟᱹᱜ ᱠᱤᱱ ᱧᱟᱢᱮᱫ ᱛᱟᱦᱮᱸᱫ? ᱛᱤᱱ ᱫᱤᱱ ᱠᱚ? ᱟᱫᱚ ᱩᱱ ᱡᱚᱦᱚᱜ ᱚᱱᱟ ᱨᱮᱭᱟᱜ ᱥᱩᱵᱤᱫᱷᱟ ᱵᱟᱭ ᱛᱟᱦᱮᱸ ᱠᱟᱱᱟ᱾ ᱵᱟᱝᱟ, ᱵᱟᱠᱷᱟᱱ ᱠᱚ ᱢᱮᱱᱟ, ᱯᱮᱨᱮᱡ ᱦᱚᱲᱢᱚ ᱛᱟᱨᱟ ᱠᱷᱟᱱ ᱜᱮ ᱵᱟᱹᱦᱩ ᱠᱩᱲᱤ ᱠᱚ ᱧᱟᱢ ᱟᱠᱚ ᱪᱷᱩᱴᱩᱣᱟᱹ ᱥᱟᱶ ᱚᱸᱰᱟ᱾ ᱦᱮᱸ, ᱯᱮᱨᱮᱡ ᱦᱚᱲᱢᱚ ᱛᱟᱨᱟ ᱠᱷᱟᱱ ᱜᱮ ᱵᱟᱹᱦᱩ ᱠᱩᱲᱤ ᱠᱚ ᱧᱟᱢ ᱟᱠᱚ ᱪᱷᱩᱴᱩᱣᱟᱹ ᱥᱟᱶ ᱚᱸᱰᱟ᱾ ᱡᱮᱢᱚᱱ ᱜᱤᱫᱽᱨᱟᱹ ᱮᱸᱜᱟᱛᱚᱜ ᱡᱚᱦᱚᱜ ᱟᱞᱚ ᱦᱟᱹᱥᱩ ᱠᱚᱢᱟ ᱰᱟᱸᱰᱟ᱾ ᱜᱤᱫᱽᱨᱟᱹ ᱯᱤᱫᱽᱨᱟᱹ ᱠᱚ ᱦᱟᱨᱟ ᱫᱟᱲᱮᱭᱟᱠᱚ ᱢᱟ ᱜᱟᱸᱰᱟ ᱜᱟᱸᱰᱟ᱾ ᱦᱳᱭ᱾ ᱦᱳᱭ, ᱟᱫᱚ ᱚᱱᱟ ᱫᱚ ᱱᱮᱛᱟᱨᱟᱜ ᱥᱩᱵᱤᱫᱷᱟ ᱠᱟᱱᱟ᱾ ᱱᱮᱛᱟᱨᱟᱜ᱾ ᱩᱱ ᱡᱚᱦᱚᱜ ᱫᱚ ᱵᱟᱭ ᱛᱟᱦᱮᱸ ᱠᱟᱱᱟ᱾ ᱦᱮᱸ᱾ ᱟᱫᱚ ᱡᱚᱠᱷᱚᱱ ᱦᱟᱸᱜ ᱚᱱᱠᱟ ᱜᱮ ᱢᱤᱫ ᱠᱚᱲᱟ ᱢᱤᱫ ᱠᱩᱲᱤ ᱠᱤᱱ ᱦᱩᱭ ᱟᱠᱟᱱᱟ, ᱚᱱᱠᱟ ᱜᱮ ᱥᱮᱨᱢᱟ ᱛᱟᱭᱚᱢ ᱥᱮᱨᱢᱟ ᱯᱚᱞᱚᱢ ᱯᱟᱨᱚᱢ ᱮᱱᱟ, ᱦᱳᱭ᱾ ᱢᱚᱬᱮ ᱠᱚᱲᱟ ᱢᱚᱬᱮ ᱠᱩᱲᱤ ᱠᱚ ᱦᱩᱭ ᱡᱟᱨᱣᱟᱭᱮᱱᱟ᱾ ᱦᱩᱭᱩᱜ ᱟᱠᱚ᱾ ᱵᱩᱞ ᱦᱚᱲ ᱨᱮᱱ ᱜᱤᱫᱽᱨᱟᱹ ᱫᱚ ᱛᱟᱞᱟᱝ ᱵᱟᱠᱚ ᱠᱚᱢᱚᱜᱼᱟ᱾ ᱵᱩᱞ ᱦᱚᱲ ᱨᱮᱱ ᱜᱤᱫᱽᱨᱟᱹ ᱫᱚ ᱵᱟᱠᱚ ᱠᱚᱢᱚᱜᱼᱟ᱾ ᱡᱟᱦᱟᱸ ᱞᱮᱠᱟ ᱨᱮᱠᱚ ᱰᱷᱮᱨᱚᱜ ᱜᱮᱭᱟ ᱛᱟᱞᱟᱝ ᱵᱩᱞ ᱦᱚᱲ ᱨᱮᱱ ᱫᱚ᱾ ᱪᱮᱫ ᱞᱮᱠᱟ ᱨᱮ? ᱵᱟᱠᱷᱟᱱ ᱢᱟᱢ ᱫᱟᱫᱟᱞ ᱠᱟᱱ ᱫᱚ᱾ ᱦᱳᱭ, ᱟᱫᱚ ᱱᱩᱠᱩ ᱢᱚᱬᱮ ᱠᱚᱲᱟ ᱜᱮᱵᱚᱱ ᱢᱮᱛᱟᱣ ᱠᱟᱱᱟ ᱢᱚᱬᱮ ᱠᱚᱫᱚ ᱯᱤᱞᱪᱩ ᱦᱟᱲᱟᱢ ᱥᱟᱞᱟᱜ ᱠᱩᱲᱤ ᱠᱚ᱾ ᱦᱳᱭ᱾ ᱟᱵᱚ ᱦᱚᱸ ᱟᱹᱛᱩ ᱴᱚᱞᱟ ᱨᱮ ᱡᱚᱛᱚ ᱜᱮ ᱢᱚᱬᱮ ᱦᱚᱲ᱾ ᱢᱚᱬᱮ ᱦᱚᱲ᱾ ᱪᱮᱫᱟᱜ ᱪᱮ ᱱᱩᱠᱩ ᱯᱤᱞᱪᱩ ᱦᱟᱲᱟᱢ ᱨᱮᱱ ᱢᱚᱬᱮ ᱠᱚᱲᱟ ᱜᱟᱬᱟ ᱞᱮᱠᱟᱜᱮ ᱟᱵᱚ ᱦᱚᱸ ᱟᱹᱛᱩ ᱴᱚᱞᱟ ᱨᱮᱫᱚ ᱵᱚᱭᱦᱟ ᱵᱚᱭᱦᱟ ᱜᱮ ᱢᱮᱱᱟᱜ ᱵᱚᱱᱟ᱾ ᱢᱮᱱᱟᱜ ᱵᱚᱱᱟ᱾ ᱚᱱᱟ ᱨᱮ ᱟᱹᱛᱩ ᱨᱮ ᱢᱤᱫ ᱦᱚᱲ ᱦᱚᱸ ᱢᱚᱬᱮ ᱦᱚᱲ, ᱦᱳᱭ᱾ ᱟᱨ ᱟᱹᱛᱩ ᱡᱟᱠ ᱦᱚᱸ ᱢᱚᱬᱮ ᱦᱚᱲ᱾ ᱟᱹᱛᱩ ᱡᱟᱠ ᱦᱚᱸ ᱢᱚᱬᱮ ᱦᱚᱲ᱾ ᱚᱱᱠᱟᱛᱮ ᱯᱤᱞᱪᱩ ᱦᱟᱲᱟᱢ ᱡᱟᱹᱛᱤ ᱯᱟᱹᱨᱤᱥ 12 ᱴᱷᱮᱱ ᱮ ᱦᱟᱹᱴᱤᱧ ᱠᱮᱜᱼᱟ᱾ ᱦᱮᱸ᱾ ᱟᱹᱠᱤᱱᱟᱜ ᱫᱚ ᱫᱚᱦᱚ ᱠᱮᱜᱼᱟ ᱢᱩᱨᱢᱩ ᱦᱟᱸᱥᱫᱟ᱾ ᱦᱳᱭ᱾ ᱚᱱᱠᱟᱜᱮ ᱴᱩᱰᱩ ᱠᱤᱥᱠᱩ ᱥᱚᱨᱮᱱ ᱮᱢᱟᱱ ᱛᱤᱱ 12 ᱯᱟᱹᱨᱤᱥ ᱠᱚ ᱦᱩᱭ ᱡᱟᱨᱣᱟ ᱟᱠᱟᱱᱟ᱾ ᱦᱩᱭ ᱮᱱᱟ᱾ ᱱᱩᱠᱩ ᱢᱚᱬᱮ ᱠᱚᱲᱟ ᱢᱚᱬᱮ ᱠᱩᱲᱤ ᱠᱚᱣᱟᱜ ᱦᱚᱸ ᱚᱱᱠᱟᱜᱮ ᱡᱟᱣᱟᱱ ᱡᱩᱣᱟᱹᱱ ᱫᱤᱱ ᱫᱚ ᱥᱮᱴᱮᱨ ᱮᱱᱟ᱾ ᱦᱳᱭ᱾ ᱟᱫᱚ ᱢᱤᱫ ᱫᱤᱱ ᱦᱤᱞᱳᱜ ᱯᱤᱞᱪᱩ ᱦᱟᱲᱟᱢ ᱦᱚᱯᱚᱱ ᱢᱚᱬᱮ ᱠᱚᱫᱚ ᱵᱤᱨ ᱵᱩᱨᱩ ᱥᱮᱸᱫᱽᱨᱟᱭ ᱵᱷᱮᱡᱟ ᱟᱠᱟᱫ ᱠᱚᱣᱟ᱾ ᱟᱪᱪᱷᱟ᱾ ᱥᱮᱸᱫᱽᱨᱟ ᱠᱚᱲᱟ ᱠᱚ ᱛᱟᱭᱱᱚᱢ ᱛᱮᱜᱮ ᱠᱩᱲᱤ ᱠᱚᱦᱚᱸ ᱵᱤᱨ ᱵᱩᱨᱩ ᱛᱮ ᱯᱤᱞᱪᱩ ᱵᱩᱲᱦᱤ ᱥᱟᱠᱟᱢ ᱦᱮᱡ ᱮ ᱵᱷᱮᱡᱟ ᱟᱠᱟᱫ ᱠᱚᱣᱟ᱾ ᱠᱚᱲᱟ ᱠᱚᱦᱚᱸ ᱵᱤᱨ ᱵᱩᱨᱩ ᱨᱮᱠᱚ ᱥᱮᱸᱫᱽᱨᱟ ᱡᱚᱝ ᱠᱟᱱᱟ, ᱦᱮᱸ᱾ ᱠᱩᱲᱤ ᱦᱚᱸ ᱥᱟᱠᱟᱢ ᱠᱚ ᱦᱮᱡ ᱡᱚᱝ ᱠᱟᱱᱟ᱾ ᱢᱟᱨᱟᱝ ᱵᱩᱨᱩ ᱧᱮᱞᱮᱫ ᱠᱚᱣᱟ, ᱱᱩᱠᱩ ᱫᱚ ᱱᱚᱝᱠᱟ ᱛᱮᱫᱚ ᱢᱟᱨᱥᱟᱞ ᱰᱟᱦᱟᱨ ᱫᱚ ᱵᱟᱝ ᱠᱚ ᱧᱮᱞ ᱧᱟᱢᱟ᱾ ᱱᱩᱠᱩ ᱫᱚ ᱠᱟᱹᱴᱤᱡ ᱤᱧ ᱞᱟᱭᱤᱴ ᱟᱠᱚᱣᱟ᱾ ᱞᱟᱭᱤᱴ ᱠᱟᱛᱷᱟ ᱫᱚ ᱵᱟᱝᱟ᱾ ᱟᱫᱚ ᱢᱟᱨᱥᱟᱞ ᱵᱟᱠᱚ ᱧᱮᱞ ᱧᱟᱢᱮᱫ ᱫᱚ ᱜᱚᱢᱠᱮ᱾ ᱩᱱᱠᱩ ᱫᱚ ᱢᱟᱨᱥᱟᱞ ᱰᱟᱦᱟᱨ ᱛᱮ ᱥᱩᱛᱩᱜ ᱤᱫᱤ ᱠᱚ ᱞᱟᱜᱟᱱ ᱫᱚ, ᱦᱳᱭ, ᱟᱠᱚ ᱛᱟᱞᱟᱛᱮ ᱪᱮᱴᱨᱟ ᱪᱤᱱ ᱛᱮ ᱠᱟᱢᱥᱟᱣ ᱮᱱᱟ᱾ ᱛᱟᱭᱚᱢ ᱵᱚᱛᱚᱨ ᱛᱮ ᱢᱟᱨᱥᱟᱞ ᱜᱮᱠᱚ ᱢᱮᱱᱟ᱾ ᱵᱚᱛᱚᱨ ᱵᱟᱝᱟ, ᱵᱚᱛᱚᱨ ᱛᱮᱫᱚ ᱛᱟᱞᱟᱝ ᱟᱹᱰᱤ ᱢᱟᱨᱥᱟᱞ ᱵᱚᱱ ᱧᱮᱞᱚᱜᱼᱟ᱾ ᱤᱧᱤᱧ ᱴᱷᱤᱠᱟᱹ ᱟᱠᱟᱫᱼᱟ᱾ ᱦᱳᱭ᱾ ᱡᱟᱦᱟᱸ ᱛᱤᱱᱟᱹᱜ ᱧᱩᱛ ᱠᱟᱲᱟᱝ ᱠᱩᱪᱟᱝ ᱧᱤᱫᱟᱹ ᱨᱮᱜᱮ ᱛᱟᱞᱟᱝ ᱢᱟᱨᱥᱟᱞ ᱜᱮᱢ ᱞᱟᱹᱭᱟ᱾ ᱦᱮᱸ᱾ ᱟᱨ ᱵᱟᱠᱷᱟᱱ ᱢᱤᱫ ᱫᱷᱟᱣ ᱜᱟᱱ ᱱᱚᱝᱠᱟ ᱱᱟᱦᱟᱜ ᱵᱩᱡᱷᱟᱹᱣ ᱢᱮ᱾ ᱦᱳᱭ᱾ ᱥᱤᱢ ᱨᱟᱜ ᱯᱟᱭᱟᱝ ᱯᱩᱭᱩᱝ ᱫᱷᱟᱨᱟ ᱡᱚᱦᱚᱜ ᱟᱢ ᱵᱟᱲᱜᱮ ᱞᱟᱛᱟᱨ ᱥᱮᱫ ᱴᱟᱺᱰᱤ ᱡᱚᱝ ᱛᱟᱱᱟᱜ ᱥᱮᱱ ᱠᱚᱜ ᱢᱮ᱾ ᱦᱮᱸ᱾ ᱱᱚᱝᱠᱟ ᱴᱟᱺᱰᱤ ᱡᱚᱝ ᱮᱢ ᱫᱩᱲᱩᱵ ᱠᱚᱜ ᱵᱮᱲᱟ ᱨᱮ ᱫᱮᱭᱟ ᱥᱮᱫ ᱠᱷᱚᱱ ᱦᱮᱡ ᱠᱟᱛᱮ ᱥᱩᱠᱨᱤ ᱛᱟᱱᱟᱜ ᱴᱟᱴᱠᱟᱭ ᱦᱩᱸᱰᱨᱩ ᱥᱟᱵ ᱢᱟ᱾ ᱞᱟᱹᱭᱟᱢ ᱠᱟᱹᱱᱟᱹᱧ ᱚᱱᱠᱟᱢ ᱵᱚᱛᱚᱨᱚᱜᱼᱟ᱾ ᱦᱮᱸ᱾ ᱥᱤᱫᱷᱟ ᱨᱚᱰ ᱯᱩᱴᱤ ᱚᱲᱟᱜ ᱮᱢ ᱫᱟᱹᱲ ᱵᱚᱞᱚᱱᱟ᱾ ᱥᱤᱫᱷᱟᱢ ᱫᱟᱹᱲ ᱵᱚᱞᱚᱱᱟ᱾ ᱦᱮᱸ᱾ ᱛᱟᱭᱚᱢ ᱛᱮᱢ ᱩᱭᱦᱟᱹᱨᱟ, ᱮᱠᱮᱧ ᱟᱹᱨᱩᱵ ᱞᱮᱱᱟ ᱪᱮ ᱵᱟᱝ? ᱚᱱᱟ ᱦᱚᱸ ᱵᱟᱢ ᱩᱭᱦᱟᱹᱨᱟ᱾ ᱟᱪᱪᱷᱟ᱾ ᱦᱳᱭ, ᱟᱫᱚ ᱩᱱᱠᱩ ᱦᱚᱸ ᱚᱱᱠᱟ ᱜᱮᱠᱚ ᱵᱚᱨᱚ ᱵᱷᱤᱲᱠᱟᱹᱣ ᱟᱠᱟᱱ ᱛᱮᱜᱮ ᱱᱟᱦᱟᱜ, ᱦᱮᱸ, ᱦᱮᱸ, ᱢᱤᱫ ᱠᱚᱲᱟ ᱢᱤᱫ ᱠᱩᱲᱤ ᱫᱚ ᱡᱮ ᱡᱟᱦᱟᱨ ᱠᱚ ᱫᱟᱹᱲ ᱟᱯᱟᱱ ᱟᱠᱟᱱᱟ᱾ ᱦᱮᱸ, ᱦᱮᱸ᱾ ᱢᱟᱨᱟᱝ ᱠᱚᱲᱟ ᱢᱟᱨᱟᱝ ᱠᱩᱲᱤ ᱠᱤᱱ ᱫᱟᱹᱲ ᱟᱠᱟᱫ ᱥᱟᱹᱨᱤ ᱥᱟᱨᱡᱚᱢ ᱫᱟᱨᱮ ᱵᱩᱴᱟᱹ, ᱤᱱᱟᱹ ᱛᱟᱭᱚᱢ ᱠᱤᱱ ᱫᱟᱹᱲ ᱟᱠᱟᱫ ᱠᱷᱚᱡᱮ ᱢᱟᱛᱠᱚᱢ ᱫᱟᱨᱮ ᱵᱩᱴᱟᱹ, ᱦᱮᱸ᱾ ᱚᱱᱠᱟ ᱜᱮ ᱡᱮ ᱡᱟᱦᱟᱨ ᱠᱚ ᱫᱟᱹᱲ ᱟᱯᱟᱱ ᱟᱠᱟᱱᱟ᱾ ᱟᱪᱪᱷᱟ, ᱟᱪᱪᱷᱟ᱾ ᱢᱟᱨᱟᱝ ᱠᱚᱲᱟ ᱢᱟᱨᱟᱝ ᱠᱩᱲᱤ ᱥᱟᱹᱨᱤ ᱥᱟᱨᱡᱚᱢ ᱫᱟᱨᱮ ᱵᱩᱴᱟᱹ ᱨᱮ ᱟᱹᱠᱤᱱᱟᱜ ᱠᱟᱛᱷᱟ ᱠᱤᱱ ᱥᱟᱹᱨᱤ ᱠᱮᱜᱼᱟ, ᱦᱮᱸ᱾ ᱟᱹᱠᱤᱱᱟᱜ ᱵᱟᱯᱞᱟ ᱠᱤᱱ ᱥᱟᱹᱨᱤ ᱠᱮᱜᱼᱟ, ᱦᱮᱸ᱾ ᱟᱹᱠᱤᱱ ᱫᱚ ᱡᱩᱜᱮ ᱡᱚᱱᱚᱢ ᱡᱚᱯᱚᱲ ᱡᱚᱲᱮ ᱛᱟᱦᱮᱱ ᱨᱮᱱᱟᱜ ᱠᱟᱛᱷᱟ ᱠᱤᱱ ᱴᱷᱟᱹᱣᱠᱟᱹ ᱠᱮᱜᱼᱟ᱾ ᱟᱪᱪᱷᱟ, ᱟᱪᱪᱷᱟ᱾ ᱡᱚᱛᱚ ᱜᱮ ᱚᱱᱠᱟ ᱜᱮ ᱩᱱᱠᱩ ᱫᱚ ᱱᱟᱦᱟᱜ ᱵᱤᱨ ᱵᱩᱨᱩ ᱨᱮᱜᱮ ᱟᱠᱚᱣᱟᱜ ᱵᱟᱯᱞᱟ ᱟᱨ ᱠᱟᱛᱷᱟ ᱫᱚᱠᱚ ᱥᱟᱹᱨᱤ ᱞᱮᱫ ᱛᱟᱦᱮᱸᱫ᱾ ᱦᱳᱭ᱾ ᱟᱫᱚ ᱨᱩᱣᱟᱹᱲ ᱞᱟᱹᱜᱤᱫ ᱦᱚᱨ ᱫᱤᱥᱟᱹ ᱡᱚᱠᱷᱚᱱ ᱵᱟᱝ ᱠᱚ ᱧᱟᱢ ᱫᱟᱲᱮᱭᱟᱜ ᱠᱟᱱᱟ, ᱦᱮᱸ᱾ ᱟᱫᱚ ᱩᱱ ᱡᱚᱦᱚᱜ ᱫᱚ ᱢᱟᱨᱟᱜ ᱜᱮ ᱨᱟᱜ ᱥᱟᱰᱮ ᱠᱟᱛᱮ ᱩᱱᱠᱩ ᱫᱚ ᱦᱚᱨ ᱫᱤᱥᱟᱹ ᱩᱫᱩᱜᱟᱫ ᱠᱚ ᱛᱟᱦᱮᱸᱫ᱾ ᱟᱨ ᱟᱹᱛᱩ ᱵᱟᱦᱮᱨ ᱦᱟᱹᱵᱤᱡ ᱮ ᱟᱹᱭᱩᱨ ᱟᱹᱜᱩ ᱞᱮᱫ ᱠᱚ ᱛᱟᱦᱮᱸᱫ᱾ ᱚᱱᱟ ᱨᱮᱜᱮ ᱟᱯᱮ ᱱᱤᱛᱚᱜ ᱦᱚᱸ ᱢᱟᱨᱟᱜ ᱫᱚᱵᱚᱱ ᱩᱭᱦᱟᱹᱨ ᱫᱚᱦᱚᱭᱮ ᱢᱟ᱾ ᱚᱱᱟ ᱨᱮᱜᱮ ᱟᱵᱚᱣᱟᱜ ᱵᱟᱦᱟ ᱯᱚᱨᱚᱵᱽ ᱠᱚᱨᱮ ᱩᱱᱤ ᱫᱚ ᱟᱹᱛᱩ ᱵᱟᱦᱮᱨ ᱨᱮᱦᱚᱸ ᱟᱨ ᱡᱟᱦᱮᱨ ᱜᱟᱲ ᱨᱮᱦᱚᱸ ᱩᱱᱤ ᱫᱚ ᱥᱟᱹᱠᱷᱤ ᱞᱮᱠᱟᱛᱮ ᱵᱚᱱ ᱟᱠᱟᱭᱮᱫ ᱠᱚᱜᱮᱭᱟ᱾ ᱟᱫᱚ ᱟᱯᱮ ᱚᱱᱠᱟ ᱜᱮ ᱡᱚᱠᱷᱚᱱ ᱦᱟᱸᱜ ᱚᱲᱟᱜ ᱠᱚ ᱨᱩᱣᱟᱹᱲ ᱥᱮᱴᱮᱨ ᱞᱮᱱᱟ, ᱟᱫᱚ ᱢᱟᱨᱟᱝ ᱠᱚᱲᱟ ᱢᱟᱨᱟᱝ ᱠᱩᱲᱤ ᱯᱤᱞᱪᱩ ᱦᱟᱲᱟᱢ ᱠᱤᱱ ᱢᱮᱛᱟᱭ ᱠᱟᱱᱟ, "ᱵᱟᱵᱟ, ᱟᱹᱞᱤᱧ ᱫᱚ ᱥᱟᱹᱨᱤ ᱥᱟᱨᱡᱚᱢ ᱫᱟᱨᱮ ᱵᱩᱴᱟᱹ ᱨᱮ ᱟᱹᱞᱤᱧᱟᱜ ᱠᱟᱛᱷᱟ ᱞᱤᱧ ᱥᱟᱹᱨᱤ ᱟᱠᱟᱫᱼᱟ, ᱟᱹᱞᱤᱧᱟᱜ ᱵᱟᱯᱞᱟ ᱞᱤᱧ ᱥᱟᱹᱨᱤ ᱟᱠᱟᱫᱼᱟ᱾" ᱡᱚᱛᱚ ᱜᱮ ᱚᱱᱠᱟ ᱜᱮᱠᱚ ᱢᱮᱱ ᱠᱮᱜᱼᱟ, "ᱵᱟᱝᱟ ᱵᱟ, ᱡᱚᱛᱚ ᱜᱮ ᱟᱞᱮ ᱫᱚ ᱵᱤᱨ ᱵᱩᱨᱩ ᱠᱷᱚᱱᱟᱜ ᱠᱟᱛᱷᱟ ᱥᱟᱹᱨᱤ ᱠᱟᱛᱮ ᱜᱮᱞᱮ ᱦᱮᱡ ᱟᱠᱟᱱᱟ᱾" ᱟᱫᱚ ᱢᱮᱛᱟᱣ ᱠᱟᱱᱟ, "ᱵᱟᱹᱵᱩ, ᱟᱯᱮ ᱢᱟ ᱵᱤᱨ ᱵᱩᱨᱩ ᱨᱮ ᱠᱟᱛᱷᱟ ᱯᱮ ᱥᱟᱹᱨᱤ ᱠᱮᱜᱼᱟ, ᱟᱫᱚ ᱵᱤᱨ ᱵᱩᱨᱩ ᱠᱷᱚᱱ ᱫᱚ ᱦᱚᱨ ᱛᱮᱯᱮ ᱦᱮᱡ ᱮᱱᱟ ᱥᱮ ᱵᱤᱨ ᱛᱮᱯᱮ ᱦᱮᱡ ᱮᱱᱟ?" ᱟᱫᱚ ᱡᱚᱛᱚ ᱜᱮᱠᱚ ᱢᱮᱱᱮᱜᱼᱟ, "ᱵᱟᱝᱟ ᱵᱟ, ᱟᱞᱮ ᱫᱚ ᱦᱚᱨ ᱛᱮᱜᱮ ᱞᱮ ᱦᱮᱡ ᱟᱠᱟᱱᱟ᱾" ᱦᱳᱭ᱾ ᱩᱱᱠᱩ ᱫᱚ ᱡᱚᱛᱚ ᱦᱚᱨ ᱛᱮᱜᱮ ᱠᱚ ᱢᱮᱱᱮᱜᱼᱟ᱾ ᱟᱫᱚ ᱡᱚᱠᱷᱚᱱᱮ ᱢᱮᱛᱟᱫ ᱠᱚᱣᱟ, "ᱡᱟᱦᱟᱸ ᱛᱤᱥ ᱡᱩᱫᱤ ᱟᱯᱮ ᱨᱮᱱ ᱜᱟᱬᱟ ᱱᱚᱝᱠᱟ ᱜᱮᱠᱚ ᱜᱩᱸᱰᱟᱹ ᱧᱟᱯᱟᱢᱟ, ᱦᱳᱭ, ᱡᱩᱫᱤ ᱠᱤᱱ ᱜᱩᱸᱰᱟᱹ ᱧᱟᱯᱟᱢ, ᱛᱟᱲᱟᱢᱚᱜᱼᱟ᱾ ᱟᱫᱚ ᱴᱷᱟᱹᱠᱩ ᱠᱚ ᱜᱤᱛᱤᱡ ᱟᱠᱟᱫ ᱞᱮᱠᱟ, ᱠᱩᱲᱤ ᱦᱟᱱᱛᱮ ᱠᱷᱚᱱ ᱜᱤᱛᱤᱡ ᱠᱟᱛᱮ ᱜᱩᱸᱰᱟᱹ ᱦᱤᱡᱩᱜᱼᱟ, ᱠᱚᱲᱟ ᱱᱚᱛᱮ ᱠᱷᱚᱱ᱾ ᱡᱟᱦᱟᱸ ᱨᱮᱢ ᱧᱟᱯᱟᱢ ᱮᱱᱟ, ᱵᱮᱨᱮᱫ ᱠᱟᱛᱮ ᱩᱴᱷᱟᱹᱣ᱾ ᱚᱱᱟ ᱫᱚ ᱜᱩᱸᱰᱟᱹ ᱧᱟᱯᱟᱢ ᱫᱚ ᱵᱟᱝᱟ᱾ ᱟᱫᱚ ᱟᱹᱠᱤᱱ ᱟᱹᱠᱤᱱ ᱛᱮ ᱡᱟᱦᱟᱸ ᱠᱟᱛᱷᱟ ᱯᱚᱴᱟᱣ ᱠᱟᱛᱮ ᱠᱤᱱ ᱧᱟᱯᱟᱢᱟ, ᱦᱮᱸ, ᱚᱱᱮ ᱚᱱᱟ ᱜᱮ ᱜᱩᱸᱰᱟᱹ ᱧᱟᱯᱟᱢ᱾ ᱟᱪᱪᱷᱟ᱾ ᱟᱫᱚ ᱢᱮᱛᱟᱜ ᱠᱚ ᱛᱟᱦᱮᱸᱫ, ᱡᱟᱦᱟᱸ ᱛᱤᱥ ᱡᱩᱫᱤ ᱟᱯᱮ ᱨᱮᱱ ᱜᱟᱬᱟ ᱱᱚᱝᱠᱟ ᱠᱚ ᱜᱩᱲᱫᱟᱹᱣ ᱧᱟᱯᱟᱢᱟ, ᱦᱳᱭ, ᱮᱱᱠᱷᱟᱱ ᱱᱚᱣᱟ ᱦᱚᱨ ᱵᱤᱨ ᱠᱟᱛᱷᱟ ᱫᱚ ᱠᱩᱞᱤ ᱧᱚᱜ ᱠᱚᱯᱮ᱾ ᱠᱩᱞᱤ ᱧᱚᱜ ᱠᱚᱯᱮ᱾ ᱟᱹᱞᱤᱧ ᱦᱚᱸᱠᱚ ᱠᱩᱞᱤ ᱞᱮᱫ ᱞᱤᱧᱟ ᱱᱚᱣᱟ ᱠᱟᱛᱷᱟ ᱫᱚ᱾ ᱟᱹᱞᱤᱧ ᱦᱚᱸ ᱛᱤᱨᱤᱞ ᱛᱟᱨᱚᱵ ᱨᱮᱠᱚ ᱠᱩᱞᱤ ᱞᱮᱫ ᱞᱤᱧᱟ᱾ ᱪᱮᱫ ᱠᱚ ᱢᱮᱛᱟ ᱵᱤᱱᱟ? ᱡᱟ ᱢᱟ ᱵᱟᱹᱵᱩ ᱦᱟᱴ ᱯᱟᱛᱟᱢ ᱫᱟᱬᱟᱱᱟ, ᱦᱮᱸ, ᱞᱟᱹᱰᱩ ᱢᱤᱴᱷᱟᱹᱭ ᱮᱠᱞᱟ ᱜᱮᱢ ᱡᱚᱢ ᱞᱮᱜᱼᱟ ᱠᱚ ᱢᱮᱱᱮᱜᱼᱟ᱾ ᱛᱮᱦᱮᱧ ᱠᱷᱚᱱ ᱫᱚ ᱵᱟᱹᱵᱩ ᱵᱟᱹᱦᱩᱢ ᱟᱹᱜᱩ ᱠᱮᱫᱮᱭᱟ, ᱵᱟᱹᱦᱩ ᱢᱤᱫ ᱠᱮᱪᱟ ᱮᱢᱟᱭ ᱢᱮ ᱟᱨ ᱟᱢ ᱢᱤᱫ ᱠᱮᱪᱟ᱾ ᱟᱢ ᱢᱤᱫ ᱠᱮᱪᱟ᱾ ᱟᱨ ᱡᱩᱫᱤ ᱛᱤᱨᱤᱞ ᱠᱚᱢ ᱧᱟᱢᱟ, ᱦᱮᱸ, ᱟᱢ ᱫᱚ ᱡᱟᱝ ᱛᱮᱫ ᱟᱨ ᱵᱟᱹᱦᱩ ᱫᱚ ᱱᱟᱦᱟᱜ ᱜᱟᱵᱮ ᱛᱮᱫ᱾ ᱚᱱᱠᱟ ᱠᱚ ᱢᱮᱛᱟ ᱵᱤᱱ᱾ ᱦᱮᱸ᱾ ᱵᱟᱠᱚ ᱢᱮᱛᱟ ᱵᱤᱱ ᱠᱟᱱᱟ, ᱡᱟᱛᱨᱟ ᱯᱟᱛᱟ ᱠᱚ ᱡᱩᱫᱤ ᱵᱤᱱ ᱪᱟᱞᱟᱜᱼᱟ, ᱦᱳᱭ, ᱵᱤᱞᱩᱱ ᱠᱚᱵᱤᱱ ᱠᱤᱨᱤᱧᱟ, ᱦᱮᱸ, ᱟᱢ ᱫᱚ ᱠᱟᱰᱮᱡ ᱛᱮᱫ ᱟᱨ ᱟᱢ ᱵᱟᱹᱦᱩ ᱫᱚ ᱦᱚᱭᱚᱝ ᱛᱮᱫ᱾ ᱚᱱᱟ ᱫᱚ ᱵᱟᱠᱚ ᱛᱤᱨᱤᱞ ᱛᱟᱨᱚᱵ ᱟᱠᱟᱫ ᱞᱤᱧᱟ᱾ ᱟᱪᱪᱷᱟ, ᱯᱟᱪᱮ ᱵᱤᱱ ᱠᱤᱨᱤᱧ ᱵᱟᱲᱟᱭᱟ᱾ ᱟᱹᱞᱤᱧ ᱢᱟ ᱱᱚᱜᱼᱚ ᱱᱚᱣᱟ ᱛᱤᱨᱤᱞ ᱛᱟᱨᱚᱵ, ᱫᱟᱨᱮ ᱛᱤᱨᱤᱞ ᱛᱟᱨᱚᱵ ᱜᱮᱠᱚ ᱛᱤᱨᱤᱞ ᱛᱟᱨᱚᱵ ᱟᱠᱟᱫ ᱞᱤᱧᱟ᱾ ᱚᱱᱟᱛᱮ ᱡᱟᱛᱨᱟ ᱯᱟᱛᱟ ᱠᱷᱚᱱᱟᱜ ᱠᱚᱲᱟ ᱱᱟᱥᱮᱱᱟᱜ ᱛᱟᱭᱚᱢᱚᱜ ᱢᱮᱥᱮ᱾ ᱱᱩᱭ ᱵᱟᱨᱚ ᱵᱤᱫᱷᱣᱟᱹ ᱫᱚ ᱱᱤᱛᱚᱜ ᱦᱟᱹᱵᱤᱡ ᱪᱮᱫ ᱪᱚᱭ ᱛᱚᱜᱚᱡ ᱮᱫ᱾ ᱟᱫᱚ ᱛᱤᱨᱤᱞ ᱛᱟᱨᱚᱵ ᱨᱮ ᱡᱟᱱᱛᱮ ᱞᱤᱧ ᱯᱟᱲᱟᱣ ᱟᱠᱟᱱᱟ, ᱵᱟᱹᱧ ᱛᱚᱜᱚᱡ ᱞᱮᱠᱷᱟᱱ᱾ ᱥᱟᱹᱨᱤ ᱜᱮᱭᱟ, ᱥᱟᱹᱨᱤ ᱠᱟᱛᱷᱟ᱾ ᱦᱮᱸ? ᱚᱱᱟ ᱛᱮᱜᱮ ᱯᱟᱞᱮᱧ ᱴᱷᱤᱠᱟᱹᱭᱟ, ᱟᱵᱚ ᱠᱚᱲᱟ ᱫᱚ ᱡᱟᱦᱟᱸ ᱥᱮᱫ ᱦᱟᱴ ᱵᱟᱴ ᱠᱚᱵᱚ ᱪᱟᱞᱟᱜ ᱨᱮᱦᱚᱸ, ᱦᱳᱭ, ᱚᱠᱟᱨᱮ ᱪᱮᱫ ᱫᱚᱠᱛᱟ ᱪᱩᱱ ᱛᱟᱞᱟ ᱮᱢ ᱠᱤᱨᱤᱧᱟ ᱪᱮ ᱵᱟᱝᱟ, ᱛᱟᱞᱟ ᱧᱤᱫᱟᱹ ᱮᱱᱟᱝ ᱨᱩᱣᱟᱹᱲ᱾ ᱦᱮᱸ᱾ ᱚᱱᱟᱛᱮ ᱴᱷᱤᱠ ᱜᱮᱠᱚ ᱮᱜᱮᱨ ᱵᱚᱱ᱾ ᱦᱳᱭ, ᱟᱫᱚ ᱡᱚᱠᱷᱚᱱ ᱦᱟᱸᱜ ᱮᱢᱮᱛᱮᱫ ᱠᱚ ᱛᱟᱦᱮᱱ, ᱡᱟᱦᱟᱸ ᱛᱤᱥ ᱡᱩᱫᱤ ᱟᱯᱮ ᱨᱮᱱ ᱜᱟᱬᱟ ᱱᱚᱝᱠᱟ ᱠᱚ ᱜᱩᱲᱫᱟᱹᱣ ᱧᱟᱯᱟᱢᱟ, ᱦᱳᱭ᱾ ᱱᱚᱣᱟ ᱦᱚᱨ ᱵᱤᱨ ᱠᱟᱛᱷᱟ ᱫᱚ ᱠᱩᱞᱤ ᱧᱚᱜ ᱠᱚᱯᱮ ᱜᱮ᱾ ᱦᱳᱭ᱾ ᱚᱱᱟ ᱨᱮᱜᱮ ᱟᱹᱛᱩ ᱴᱚᱞᱟ ᱨᱮ ᱠᱩᱲᱤ ᱠᱚᱲᱟ ᱠᱤᱱ ᱜᱩᱲᱫᱟᱹᱣ ᱧᱟᱯᱟᱢ ᱨᱮᱦᱚᱸ, ᱦᱮᱸ᱾ ᱛᱤᱨᱤᱞ ᱛᱟᱨᱚᱵ ᱡᱚᱠᱷᱚᱱ ᱦᱚᱨ ᱵᱤᱨ ᱠᱟᱛᱷᱟ ᱫᱚᱵᱚᱱ ᱠᱩᱞᱤᱭᱮᱫ ᱠᱚᱣᱟ᱾ ᱠᱩᱞᱤᱭᱮᱫ ᱠᱚᱣᱟ ᱵᱚᱱ᱾ ᱦᱚᱯᱚᱱ ᱢᱚᱬᱮ ᱡᱚᱠᱷᱚᱱ ᱠᱚ ᱵᱟᱯᱞᱟᱭᱮᱱᱟ, ᱦᱮᱸ᱾ ᱪᱮᱫ ᱫᱚ ᱪᱮᱠᱟᱭᱮᱱᱟ, ᱪᱮᱫ ᱫᱚ ᱵᱟᱝᱟ᱾ ᱦᱮᱸ᱾ ᱥᱮᱨᱢᱟ ᱡᱟᱹᱲᱤ ᱡᱟᱹᱯᱩᱫ ᱦᱚᱸᱭ ᱥᱟᱦᱟ ᱥᱟᱺᱜᱤᱧ ᱞᱮᱜᱼᱟ᱾ ᱦᱮᱸ, ᱦᱮᱸ᱾ ᱟᱨ ᱱᱚᱛᱮ ᱵᱤᱨ ᱵᱩᱨᱩ ᱥᱮᱸᱫᱽᱨᱟ ᱠᱟᱨᱠᱟ ᱠᱚ ᱪᱟᱞᱟᱜ ᱠᱟᱱᱛᱮ, ᱱᱚᱝᱠᱟ ᱜᱮ ᱩᱱᱠᱩ ᱫᱚ ᱫᱤᱱ ᱜᱮ ᱠᱩᱞ ᱵᱟᱱᱟ ᱴᱷᱮᱱ ᱜᱮᱠᱚ ᱦᱟᱵᱚᱲᱚᱜ ᱠᱟᱱᱟ᱾ ᱟᱪᱪᱷᱟ, ᱟᱪᱪᱷᱟ᱾ ᱡᱚᱠᱷᱚᱱ ᱡᱟᱹᱲᱤ ᱡᱟᱹᱯᱩᱫ ᱵᱟᱝᱛᱮ ᱪᱟᱥᱵᱟᱥ ᱢᱟ ᱵᱟᱝ ᱠᱚ ᱫᱟᱲᱮᱭᱟᱜ ᱠᱟᱱᱟ, ᱟᱨ ᱱᱚᱛᱮ ᱵᱤᱨ ᱵᱩᱨᱩ ᱥᱮᱸᱫᱽᱨᱟ ᱠᱟᱨᱠᱟ ᱠᱚ ᱪᱟᱞᱟᱜ ᱠᱟᱱ ᱠᱷᱟᱱ ᱠᱩᱞ ᱵᱟᱱᱟ ᱴᱷᱮᱱ ᱜᱮᱠᱚ ᱦᱟᱵᱚᱲᱚᱜ ᱠᱟᱱᱟ᱾ ᱦᱟᱵᱚᱲᱚᱜ ᱠᱟᱱᱟ᱾ ᱟᱫᱚ ᱡᱚᱠᱷᱚᱱ ᱦᱚᱯᱚᱱ ᱢᱚᱬᱮ ᱠᱚ ᱡᱚᱢᱟᱜ ᱧᱩᱣᱟᱜ ᱨᱮᱠᱚ ᱚᱵᱷᱟᱵ ᱟᱱᱟᱴ ᱮᱱᱟ, ᱦᱮᱸ᱾ ᱤᱱᱟᱹ ᱠᱷᱟᱱ ᱜᱮ ᱛᱟᱭᱱᱚᱢ ᱩᱱᱠᱩ ᱫᱚ ᱟᱫᱚ ᱞᱤᱴᱟᱹ ᱴᱷᱟᱹᱠᱩᱨ ᱴᱷᱮᱱ ᱜᱮᱠᱚ ᱨᱟᱜ ᱦᱚᱢᱚᱨᱚᱜ ᱠᱟᱱᱟ᱾ ᱦᱮᱸ ᱞᱤᱴᱟᱹ ᱵᱟᱵᱟ, ᱱᱚᱜᱼᱚᱭ ᱱᱚᱝᱠᱟ ᱟᱞᱮ ᱢᱟ ᱡᱟᱹᱲᱤ ᱡᱟᱹᱯᱩᱫ ᱵᱟᱝᱛᱮ ᱪᱟᱥᱵᱟᱥ ᱵᱟᱝᱞᱮ ᱫᱟᱲᱮᱭᱟᱜ ᱠᱟᱱᱟ᱾ ᱵᱟᱝ᱾ ᱵᱤᱨ ᱵᱩᱨᱩ ᱥᱮᱸᱫᱽᱨᱟ ᱠᱟᱨᱠᱟ ᱞᱮ ᱪᱟᱞᱟᱜ ᱠᱟᱱ ᱛᱮᱢᱟ ᱠᱩᱞ ᱵᱟᱱᱟ ᱴᱷᱮᱱ ᱜᱮᱞᱮ ᱦᱟᱵᱚᱲᱚᱜ ᱠᱟᱱᱟ᱾ ᱦᱮᱸ᱾ ᱟᱫᱚ ᱟᱞᱮ ᱢᱟᱹᱱᱢᱤ ᱫᱚ ᱚᱠᱟ ᱞᱮᱠᱟ ᱨᱮᱞᱮ ᱟᱹᱥᱩᱞᱚᱜᱼᱟ? ᱟᱪᱪᱷᱟ, ᱟᱪᱪᱷᱟ᱾ ᱟᱫᱚ ᱩᱱ ᱡᱚᱦᱚᱜ ᱢᱮᱛᱟᱣ ᱠᱟᱱᱟ, ᱵᱟᱹᱵᱩ, ᱟᱯᱮ ᱫᱚ ᱟᱹᱰᱤ ᱢᱟᱨᱟᱝ ᱯᱮ ᱵᱟᱹᱲᱤᱡ ᱟᱠᱟᱫᱼᱟ᱾ ᱦᱳᱭ᱾ ᱟᱯᱮ ᱫᱚ ᱟᱹᱰᱤ ᱢᱟᱨᱟᱝ ᱯᱮ ᱯᱟᱯ ᱟᱠᱟᱫᱼᱟ᱾ ᱟᱪᱪᱷᱟ᱾ ᱟᱯᱮ ᱫᱚ ᱵᱚᱭᱦᱟ ᱵᱚᱭᱦᱟ ᱯᱮ ᱵᱟᱯᱞᱟ ᱟᱠᱟᱱᱟ᱾ ᱠᱚᱢ ᱠᱷᱚᱨᱪᱚ ᱛᱮᱯᱮ ᱯᱟᱨᱚᱢ ᱟᱠᱟᱱᱟ᱾ ᱠᱚᱢ ᱠᱷᱚᱨᱪᱚ ᱠᱟᱛᱷᱟ ᱫᱚ ᱵᱟᱝ᱾ ᱵᱟᱠᱷᱟᱱ ᱵᱚᱭᱦᱟ ᱡᱩᱫᱤ ᱠᱤᱱ ᱵᱟᱯᱞᱟᱜᱼᱟ, ᱠᱷᱚᱨᱪᱚ ᱠᱚᱢᱚᱜᱼᱟ ᱪᱮ ᱵᱟᱝᱟ? ᱪᱮᱫ ᱞᱮᱠᱟ? ᱭᱟ, ᱠᱚᱲᱟ ᱜᱤᱫᱽᱨᱟᱹ ᱮᱴᱟᱜ ᱠᱷᱚᱱ ᱟᱹᱜᱩᱣᱟᱭᱱᱟ ᱟᱨ ᱠᱩᱲᱤ ᱜᱤᱫᱽᱨᱟᱹ ᱮᱴᱟᱜ ᱨᱮ ᱡᱟᱦᱟᱸᱭ, ᱠᱷᱚᱨᱪᱚ ᱛᱟᱢ ᱰᱷᱮᱨᱚᱜᱼᱟ ᱪᱮ ᱵᱟᱝ? ᱰᱚᱵᱚᱞᱚᱜᱼᱟ᱾ ᱟᱨ ᱵᱚᱭᱦᱟ ᱡᱩᱫᱤ ᱠᱤᱱ ᱵᱟᱯᱞᱟ ᱠᱟᱱ ᱠᱷᱟᱱ ᱠᱷᱚᱨᱪᱚ ᱢᱟ ᱠᱚᱢ ᱟᱠᱟᱱᱟ᱾ ᱟᱨ ᱢᱤᱫᱴᱟᱝ ᱠᱷᱚᱨᱪᱚ ᱛᱮᱠᱤᱱ ᱯᱟᱨᱚᱢ ᱟᱠᱟᱱᱟ᱾ ᱦᱮᱸ? ᱵᱟᱝ, ᱟᱫᱚ ᱚᱱᱟ ᱜᱮ ᱱᱟᱦᱟᱜ ᱢᱮᱛᱟᱣ ᱠᱟᱱᱟ᱾ ᱦᱳᱭ᱾ ᱟᱯᱮ ᱫᱚ ᱱᱚᱣᱟ ᱟᱹᱰᱤ ᱢᱟᱨᱟᱝ ᱯᱮ ᱵᱟᱹᱲᱤᱡ ᱟᱠᱟᱫᱼᱟ᱾ ᱟᱪᱪᱷᱟ᱾ ᱟᱨ ᱵᱚᱸᱜᱟ ᱵᱩᱨᱩ ᱦᱚᱸ ᱵᱤᱨ ᱵᱟᱦᱟ ᱟᱹᱣᱨᱤ ᱠᱚ ᱵᱟᱦᱟᱭ ᱨᱮᱜᱮ, ᱦᱮᱸ᱾ ᱵᱟᱦᱟ ᱨᱟᱥᱟ ᱟᱹᱣᱨᱤ ᱠᱚ ᱪᱮᱯᱮᱡ ᱨᱮᱜᱮ, ᱦᱳᱭ᱾ ᱟᱯᱮ ᱦᱚᱸ ᱵᱤᱨ ᱵᱟᱦᱟ ᱛᱮᱯᱮ ᱵᱟᱦᱟᱜ ᱠᱟᱱᱟ᱾ ᱵᱟᱦᱟ ᱨᱟᱥᱟ ᱯᱮ ᱪᱮᱯᱮᱡᱮᱜᱼᱟ᱾ ᱟᱪᱪᱷᱟ᱾ ᱚᱱᱟ ᱨᱮᱜᱮ ᱢᱟᱨᱟᱝ ᱵᱩᱨᱩ ᱡᱟᱦᱮᱨ ᱟᱭᱳ ᱦᱚᱸᱠᱤᱱ ᱟᱹᱲᱤᱥ ᱮᱫᱨᱮ ᱟᱠᱟᱱ ᱛᱮ ᱟᱯᱮ ᱫᱚᱠᱤᱱ ᱧᱤᱨ ᱵᱟᱹᱜᱤ ᱟᱠᱟᱣᱟᱫ ᱯᱮᱭᱟ᱾ ᱦᱳᱭ᱾ ᱟᱨ ᱚᱱᱟ ᱨᱮᱜᱮ ᱵᱤᱨ ᱵᱩᱨᱩ ᱥᱮᱸᱫᱽᱨᱟ ᱠᱟᱨᱠᱟ ᱯᱮ ᱪᱟᱞᱟᱜ ᱠᱟᱱ ᱨᱮᱦᱚᱸ, ᱠᱩᱞ ᱵᱟᱱᱟ ᱴᱷᱮᱱ ᱜᱮᱯᱮ ᱦᱟᱵᱚᱲᱚᱜ ᱠᱟᱱᱟ᱾ ᱦᱮᱸ᱾ ᱟᱨ ᱚᱱᱟ ᱨᱮᱜᱮ ᱡᱟᱹᱲᱤ ᱡᱟᱹᱯᱩᱫ ᱦᱚᱸᱭ ᱥᱟᱦᱟ ᱵᱟᱹᱜᱤ ᱟᱠᱟᱣᱟᱫ ᱯᱮᱭᱟ᱾ ᱟᱪᱪᱷᱟ᱾ ᱟᱫᱚ ᱡᱚᱠᱷᱚᱱ ᱱᱚᱝᱠᱟᱱ ᱠᱟᱛᱷᱟ ᱦᱚᱯᱚᱱ ᱢᱚᱬᱮ ᱠᱚ ᱵᱟᱲᱟᱭ ᱠᱮᱫ ᱛᱟᱭᱱᱚᱢ, ᱦᱳᱭ᱾ ᱟᱨᱦᱚᱸ ᱟᱫᱚ ᱞᱤᱴᱟᱹ ᱴᱷᱟᱹᱠᱩᱨ ᱴᱷᱮᱱ ᱚᱠᱟ ᱞᱮᱠᱟ ᱠᱚ ᱨᱟᱜ ᱦᱚᱢᱚᱨᱚᱜ ᱠᱟᱱᱟ᱾ ᱟᱪᱪᱷᱟ᱾ ᱟᱞᱮ ᱨᱮᱱ ᱛᱟᱞᱮ ᱫᱚᱨᱮ, ᱥᱤᱠᱷᱟ ᱴᱷᱟᱹᱠᱩᱨ ᱡᱚᱠᱷᱚᱱ ᱦᱚᱯᱚᱱ ᱢᱟᱹᱭ ᱠᱚ ᱢᱮᱛᱟᱣ ᱠᱟᱱᱟ, ᱦᱳᱭ᱾ ᱟᱯᱮ ᱫᱚ ᱟᱹᱰᱤ ᱢᱟᱨᱟᱝ ᱯᱮ ᱯᱟᱯ ᱟᱠᱟᱜᱼᱟ᱾ ᱟᱪᱪᱷᱟ᱾ ᱮᱱᱠᱷᱟᱱ ᱞᱤᱴᱟᱹ ᱴᱷᱟᱹᱠᱩᱨ ᱴᱷᱮᱱ ᱠᱚ ᱨᱟᱜ ᱦᱚᱢᱚᱨᱚᱜ ᱠᱟᱱᱟ᱾ ᱦᱳᱭ᱾ ᱦᱮ ᱵᱟᱵᱟ, ᱮᱱᱠᱷᱟᱱ ᱱᱚᱝᱠᱟᱱ ᱯᱟᱯ ᱠᱷᱚᱱ ᱫᱚ ᱚᱠᱟ ᱞᱮᱠᱟᱨᱮ ᱟᱞᱮ ᱫᱚᱞᱮ ᱯᱚᱨᱟᱪᱤᱛᱚᱜᱼᱟ? ᱟᱪᱪᱷᱟ, ᱟᱪᱪᱷᱟ᱾ ᱟᱞᱮ ᱢᱟᱱᱮ ᱯᱟᱯ ᱡᱚᱠᱷᱚᱱ ᱢᱮᱱᱟᱜᱼᱟ, ᱦᱮᱸ᱾ ᱚᱱᱟ ᱨᱮᱱᱟᱜ ᱯᱚᱨᱟᱪᱤᱛ ᱫᱚ ᱢᱮᱱᱟᱜ ᱜᱮᱭᱟ᱾ ᱦᱳᱭ᱾ ᱱᱚᱣᱟ ᱫᱷᱚᱨᱚᱢ ᱨᱮᱱᱟᱜ ᱥᱟᱨᱤᱧ ᱛᱮᱨᱟᱝᱟ, ᱦᱮᱸ᱾ ᱱᱚᱣᱟ ᱡᱟᱦᱟᱸ ᱨᱮ ᱧᱩᱨᱩᱜᱼᱟ, ᱚᱸᱰᱮ ᱜᱮ ᱟᱯᱮᱭᱟᱜ ᱯᱟᱯ ᱨᱮᱱᱟᱜ ᱯᱚᱨᱟᱪᱤᱛ ᱫᱚ ᱦᱩᱭᱩᱜᱼᱟ᱾ ᱟᱪᱪᱷᱟ, ᱟᱪᱪᱷᱟ᱾ ᱚᱸᱰᱮ ᱜᱮ ᱢᱟᱨᱟᱝ ᱵᱩᱨᱩ ᱡᱟᱦᱮᱨ ᱟᱭᱳ ᱫᱚ ᱢᱮᱱᱟᱜ ᱠᱤᱱᱟ, ᱦᱮᱸ᱾ ᱟᱨ ᱚᱸᱰᱮ ᱜᱮ ᱟᱯᱮ ᱫᱚ ᱯᱟᱯ ᱠᱷᱚᱱ ᱫᱚᱯᱮ ᱯᱚᱨᱟᱪᱤᱛᱚᱜᱼᱟ᱾ ᱟᱪᱪᱷᱟ᱾ ᱟᱫᱚ ᱞᱤᱴᱟᱹ ᱴᱷᱟᱹᱠᱩᱨ ᱡᱚᱠᱷᱚᱱ ᱫᱷᱚᱨᱚᱢ ᱨᱮᱱᱟᱜ ᱥᱟᱨᱮ ᱛᱮᱨᱟᱝ ᱠᱮᱜᱼᱟ, ᱦᱮᱸ᱾ ᱥᱟᱨ ᱫᱚ ᱪᱟᱞᱟᱣ ᱠᱟᱛᱮ ᱵᱤᱨ ᱵᱩᱨᱩ ᱨᱮ ᱧᱩᱨ ᱮᱱᱟ᱾ ᱦᱳᱭ᱾ ᱥᱟᱨ ᱯᱟᱱᱛᱮ ᱞᱟᱜᱟᱱ ᱠᱩᱲᱤ ᱠᱚᱲᱟ ᱦᱟᱱᱛᱮ ᱜᱮ ᱵᱤᱨ ᱵᱩᱨᱩ ᱛᱮᱠᱚ ᱪᱟᱞᱟᱣ ᱞᱮᱱᱟ᱾ ᱟᱪᱪᱷᱟ, ᱟᱪᱪᱷᱟ᱾ ᱥᱟᱨ ᱯᱟᱱᱛᱮ ᱞᱟᱜᱟᱱ ᱜᱮ ᱠᱚᱲᱟ ᱠᱚᱫᱚ ᱵᱤᱨ ᱵᱩᱨᱩ ᱠᱚ ᱯᱷᱟᱫᱟ ᱤᱫᱤᱭᱮᱫ ᱛᱟᱦᱮᱱ᱾ ᱦᱳᱭ᱾ ᱟᱨ ᱚᱱᱟ ᱯᱷᱟᱫᱟ ᱰᱟᱦᱟᱨ ᱜᱮ ᱠᱩᱲᱤ ᱠᱚ ᱰᱟᱦᱟᱨ ᱠᱚ ᱥᱮᱨᱮᱧᱮᱫ ᱛᱟᱦᱮᱱ᱾ ᱦᱮᱸ᱾ ᱤᱪᱟᱹᱜ ᱯᱤᱲ ᱤᱪᱟᱹᱜ ᱵᱟᱹᱵᱩ ᱞᱚᱜ ᱠᱟᱱ, ᱦᱳᱭ᱾ ᱡᱟᱹᱱᱩᱢ ᱯᱤᱲ ᱡᱟᱹᱱᱩᱢ ᱵᱟᱹᱵᱩ ᱞᱚᱜ ᱠᱟᱱ, ᱫᱮᱥ ᱵᱟᱹᱵᱩ ᱫᱤᱥᱚᱢ ᱵᱟᱹᱵᱩ ᱞᱚᱜ ᱠᱟᱱ, ᱥᱮᱨᱢᱟ ᱨᱮ ᱨᱟᱡᱟ ᱪᱟᱣᱟᱨ ᱞᱚᱜ ᱠᱟᱱ, ᱫᱮᱞᱟ ᱵᱟᱹᱵᱩ ᱨᱟᱡᱟ ᱫᱚᱨᱵᱟᱨ᱾ ᱦᱮᱸ᱾ ᱱᱚᱣᱟ ᱫᱚ ᱪᱮᱫᱟᱜ ᱠᱚ ᱥᱮᱨᱮᱧᱮᱫ ᱛᱟᱦᱮᱸᱫ? ᱦᱳᱭ᱾ ᱡᱮ ᱟᱠᱚ ᱫᱚ ᱡᱚᱛᱚ ᱦᱚᱲ ᱯᱟᱯ ᱛᱮ ᱞᱚ ᱯᱮᱨᱮᱡ ᱟᱠᱟᱱ ᱞᱮᱠᱟ ᱠᱚ ᱵᱩᱡᱷᱟᱹᱣᱮᱫ ᱛᱟᱦᱮᱸᱫ᱾ ᱦᱮᱸ᱾ ᱫᱷᱟᱹᱨᱛᱤ ᱥᱟᱱᱟᱢ ᱡᱩᱨᱩᱜ ᱠᱟᱱ ᱞᱮᱠᱟ ᱠᱚ ᱟᱹᱭᱠᱟᱹᱣᱮᱫ ᱛᱟᱦᱮᱸᱫ᱾ ᱛᱟᱭᱚᱢ ᱢᱟ ᱡᱚᱛᱚ ᱠᱚ ᱡᱩᱨᱩᱜ ᱵᱟᱲᱟᱜ ᱠᱟᱱᱟ ᱯᱟᱞᱮ᱾ ᱡᱩᱨᱩᱜ ᱫᱚ ᱵᱟᱝᱟ᱾ ᱟᱫᱚ ᱡᱩᱨᱩᱜ ᱠᱟᱱ ᱞᱮᱠᱟᱢ ᱟᱹᱭᱠᱟᱹᱣ ᱠᱷᱟᱱ ᱦᱟᱯᱮ ᱨᱮᱵᱚᱱ ᱥᱮᱠᱟᱣ ᱞᱮᱱ ᱜᱮ ᱛᱤ ᱠᱚ᱾ ᱟᱫᱚ ᱚᱱᱟ ᱠᱷᱟᱹᱛᱤᱨ ᱜᱮ ᱱᱚᱣᱟ ᱫᱚᱠᱚ ᱥᱮᱨᱮᱧᱮᱫ ᱛᱟᱦᱮᱸᱫ᱾ ᱦᱮᱸ᱾ ᱟᱨ ᱟᱵᱚ ᱦᱚᱸ ᱚᱱᱟ ᱨᱮᱜᱮ ᱱᱟᱦᱟᱜ ᱦᱚᱸ ᱰᱟᱦᱟᱨ ᱥᱮᱨᱮᱧ ᱨᱮᱫᱚ ᱱᱚᱣᱟ ᱤᱪᱟᱹᱜ ᱯᱤᱲ ᱤᱪᱟᱹᱜ ᱵᱟᱹᱵᱩ ᱞᱚᱜ ᱠᱟᱱ, ᱡᱟᱹᱱᱩᱢ ᱯᱤᱲ ᱡᱟᱹᱱᱩᱢ ᱵᱟᱹᱵᱩ ᱞᱚᱜ ᱠᱟᱱ, ᱦᱮᱸ᱾ ᱫᱮᱥ ᱵᱟᱹᱵᱩ ᱫᱤᱥᱚᱢ ᱵᱟᱹᱵᱩ ᱞᱚᱜ ᱠᱟᱱ, ᱦᱳᱭ᱾ ᱥᱮᱨᱢᱟ ᱨᱮ ᱨᱟᱡᱟ ᱪᱟᱣᱟᱱ ᱞᱚᱜ ᱠᱟᱱ, ᱫᱮᱞᱟ ᱵᱟᱹᱵᱩ ᱨᱟᱡᱟ ᱫᱚᱨᱵᱟᱨ᱾ ᱟᱪᱪᱷᱟ᱾ ᱱᱚᱣᱟ ᱥᱮᱨᱮᱧ ᱫᱚ ᱱᱮᱛᱟᱨ ᱦᱚᱸᱵᱚᱱ ᱥᱮᱨᱮᱧᱮᱫ ᱜᱮᱭᱟ᱾ ᱟᱪᱪᱷᱟ, ᱱᱮᱛᱟᱨ ᱢᱟᱛᱚ ᱱᱚᱝᱠᱟᱱ ᱥᱮᱨᱮᱧ ᱢᱟ ᱤᱧ ᱢᱟ ᱵᱟᱹᱧ ᱟᱸᱡᱚᱢ ᱟᱠᱟᱫ ᱠᱚᱣᱟ᱾ ᱱᱮᱛᱟᱨ ᱢᱟ ᱜᱚᱢᱠᱮ ᱱᱚᱝᱠᱟᱱ ᱥᱮᱨᱮᱧ ᱢᱟ ᱟᱞᱮ ᱥᱮᱫ ᱢᱟ ᱵᱟᱹᱧ ᱟᱸᱡᱚᱢ ᱟᱠᱟᱫ ᱠᱚᱣᱟ᱾ ᱪᱮᱫ ᱞᱮᱠᱟ ᱠᱚ ᱥᱮᱨᱮᱧᱟ? ᱟᱞᱮ ᱥᱮᱫ ᱨᱮᱢᱟ ᱱᱮᱛᱟᱨ ᱢᱟ ᱡᱚᱛᱚ ᱚᱞᱚᱜ ᱠᱩᱲᱤ ᱥᱮᱫᱟᱭ ᱵᱩᱲᱦᱤ ᱮᱨᱟ ᱫᱚ ᱵᱟᱠᱚ ᱥᱮᱨᱮᱧ ᱠᱟᱱᱟ᱾ ᱟᱞᱮ ᱴᱷᱮᱱ ᱤᱧ ᱟᱸᱡᱚᱢ ᱟᱠᱟᱫ ᱠᱚᱣᱟ ᱟᱹᱰᱤ ᱵᱷᱤᱱᱟᱹ ᱠᱚ ᱥᱮᱨᱮᱧᱮᱫᱼᱟ᱾ ᱟᱞᱮ ᱨᱟᱪᱟ ᱨᱮ ᱢᱟᱫᱟᱨᱮ ᱛᱟᱞᱮ, ᱟᱞᱮ ᱨᱟᱪᱟ ᱨᱮ ᱢᱟᱫᱟᱨᱮ ᱛᱟᱞᱮ, ᱟᱹᱛᱩ ᱠᱚᱲᱟ ᱜᱮᱠᱚ ᱛᱚᱨᱟ ᱛᱟᱞᱮ, ᱟᱹᱛᱩ ᱠᱚᱲᱟ ᱜᱮᱠᱚ ᱛᱚᱨᱟ ᱛᱟᱞᱮ, ᱟᱞᱚ ᱭᱟᱛᱮ ᱦᱟᱥᱟ ᱠᱩᱪᱤ ᱜᱮ ᱛᱟᱞᱮ, ᱟᱞᱚ ᱭᱟᱛᱮ ᱦᱟᱥᱟ ᱠᱩᱪᱤ ᱜᱮ ᱛᱟᱞᱮ, ᱪᱤᱞᱤ ᱠᱟᱛᱮ ᱫᱚᱯᱮ ᱪᱚᱯᱚᱡᱟ ᱛᱟᱞᱮ᱾ ᱱᱚᱜᱼᱚ ᱱᱚᱝᱠᱟ ᱠᱚ ᱥᱮᱨᱮᱧᱮᱫᱼᱟ᱾ ᱟᱞᱮ ᱥᱮᱫ ᱦᱚᱸ ᱛᱟᱞᱟᱝ᱾ ᱦᱮᱸ᱾ ᱤᱧᱟᱹᱜ ᱛᱚ ᱥᱮᱨᱮᱧ ᱜᱮ ᱵᱟᱢ ᱟᱸᱡᱚᱢ ᱠᱚᱣᱟ ᱱᱮᱛᱟᱨ᱾ ᱟᱯᱮ ᱥᱮᱫ ᱢᱟ ᱞᱳᱦᱟ ᱛᱩᱨᱤ ᱥᱩᱨ ᱜᱮ᱾ ᱟᱞᱮ ᱢᱟ ᱵᱟᱲᱟᱭ ᱜᱮᱭᱟ ᱯᱟᱴᱷᱟᱱ ᱟᱹᱛᱩ ᱥᱩᱨ᱾ ᱦᱳᱭ᱾ ᱟᱞᱮ ᱟᱹᱛᱩ ᱠᱚᱨᱮ ᱪᱮᱫ ᱞᱮᱠᱟ ᱠᱚ ᱥᱮᱨᱮᱧ ᱤᱧ ᱞᱟᱹᱭᱟᱢᱟ᱾ ᱦᱮᱸ᱾ ᱱᱚᱝᱠᱟ ᱠᱚ ᱥᱮᱨᱮᱧᱟ᱾ ᱞᱚᱦᱟ ᱠᱟᱹᱢᱤ ᱠᱷᱩᱡᱩᱜ ᱟᱠᱟᱱ ᱦᱟᱲᱟᱢ ᱦᱚᱸ ᱢᱚᱱᱮ ᱨᱮ ᱵᱩᱰᱷᱤ ᱱᱚᱜᱼᱚ ᱱᱚᱝᱠᱟ ᱠᱚ ᱦᱮᱸ᱾ ᱮᱱᱛᱮ ᱨᱮᱦᱚᱸ ᱤᱪᱟᱹᱜ ᱯᱤᱲ ᱤᱪᱟᱹᱜ ᱵᱟᱵᱩᱞᱚᱜ ᱠᱟᱱ, ᱦᱳᱭ᱾ ᱡᱟᱹᱱᱩᱢ ᱯᱤᱲ ᱡᱟᱹᱱᱩᱢ ᱵᱟᱵᱩᱞᱚᱜ ᱠᱟᱱ, ᱦᱮᱸ᱾ ᱫᱮᱥ ᱵᱟᱹᱵᱩ ᱫᱤᱥᱚᱢ ᱵᱟᱵᱩᱞᱚᱜ ᱠᱟᱱ, ᱦᱮᱸ᱾ ᱥᱮᱨᱢᱟ ᱨᱮ ᱨᱟᱡᱟ ᱪᱚᱣᱟᱞᱚᱜ ᱠᱟᱱ, ᱦᱳᱭ᱾ ᱫᱮᱞᱟ ᱵᱟᱹᱵᱩ ᱨᱟᱡᱟ ᱫᱚᱨᱵᱟᱨ᱾ ᱟᱪᱪᱷᱟ᱾ ᱱᱚᱣᱟ ᱥᱮᱨᱮᱧ ᱫᱚ ᱢᱟᱲᱟᱝ ᱛᱮᱫᱚ ᱵᱚᱱ ᱥᱮᱨᱮᱧᱮᱫ ᱜᱮᱭᱟ᱾ ᱦᱳᱭ, ᱦᱳᱭ, ᱦᱳᱭ᱾ ᱟᱫᱚ ᱠᱚᱲᱟ ᱡᱚᱠᱷᱚᱱ ᱯᱷᱚᱫᱟ ᱯᱷᱚᱫᱟ ᱛᱮᱠᱚ ᱯᱟᱨᱚᱢ ᱞᱮᱱᱟ, ᱦᱮᱸ᱾ ᱥᱟᱨ ᱵᱟᱝ ᱠᱚ ᱧᱟᱢ ᱞᱮᱜᱼᱟ᱾ ᱦᱳᱭ᱾ ᱠᱩᱲᱤ ᱠᱚ ᱥᱟᱨ ᱫᱚᱠᱚ ᱧᱟᱢ ᱠᱮᱜᱼᱟ᱾ ᱟᱪᱪᱷᱟ᱾ ᱡᱚᱲᱟ ᱥᱟᱨᱡᱚᱢ ᱫᱟᱨᱮ ᱵᱩᱴᱟᱹ ᱨᱮ ᱥᱟᱨ ᱫᱚ ᱧᱩᱨ ᱟᱠᱟᱱᱟ᱾ ᱦᱳᱭ᱾ ᱟᱫᱚ ᱥᱟᱨ ᱧᱟᱢ ᱛᱚᱨᱟ ᱠᱚ ᱦᱚᱦᱚ ᱠᱮᱫ, ᱦᱮᱸ᱾ ᱥᱟᱨ ᱱᱟ ᱥᱟᱨ, ᱥᱟᱨ ᱱᱟ ᱥᱟᱨ᱾ ᱚᱱᱟ ᱨᱮᱜᱮ ᱟᱹᱯᱩᱧ ᱡᱟᱦᱟᱸ ᱨᱮ ᱥᱟᱨ, ᱦᱳᱭ, ᱧᱩᱨ ᱟᱠᱟᱱᱟ, ᱚᱸᱰᱮ ᱜᱮ ᱢᱟᱨᱟᱝ ᱵᱩᱨᱩ ᱡᱟᱦᱮᱨ ᱟᱭᱳ ᱫᱚ ᱢᱮᱱᱟᱜ ᱠᱤᱱᱟ᱾ ᱦᱮᱸ᱾ ᱚᱱᱟ ᱡᱟᱭᱜᱟ ᱫᱚ ᱱᱟᱜ ᱥᱟᱨ ᱛᱮ ᱥᱟᱨ ᱮᱱᱟ, ᱦᱳᱭ᱾ ᱥᱟᱨ ᱛᱮ ᱥᱟᱹᱜᱩᱱ ᱮᱱᱟ᱾ ᱦᱮᱸ᱾ ᱟᱨ ᱚᱱᱟ ᱨᱮᱜᱮ ᱟᱹᱯᱩᱧ ᱟᱵᱚᱣᱟᱜ ᱫᱷᱚᱨᱚᱢ ᱫᱚ ᱥᱟᱨᱱᱟ ᱮᱱᱟ᱾ ᱟᱪᱪᱷᱟ, ᱟᱪᱪᱷᱟ᱾ ᱡᱟᱦᱟᱸ ᱨᱮ ᱥᱟᱨ ᱠᱚ ᱧᱟᱢ ᱠᱮᱜᱼᱟ, ᱦᱳᱭ᱾ ᱚᱸᱰᱮ ᱜᱮ ᱯᱮ ᱫᱷᱟᱣ ᱫᱩᱫᱷᱤ ᱱᱟᱹᱲᱤ ᱛᱮ ᱛᱚᱞ ᱮᱥᱮᱫ ᱠᱟᱛᱮ, ᱦᱮᱸ᱾ ᱟᱠᱚᱣᱟᱜ ᱯᱟᱯ ᱨᱮᱱᱟᱜ ᱯᱚᱨᱟᱪᱤᱛ, ᱦᱳᱭ᱾ ᱵᱟᱞᱮ ᱥᱤᱢ ᱵᱟᱞᱮ ᱠᱚᱨᱮ ᱛᱮᱠᱚ ᱯᱚᱨᱟᱪᱤᱛ ᱮᱱᱟ᱾ ᱟᱪᱪᱷᱟ᱾ ᱚᱸᱰᱮ ᱜᱮ ᱵᱮᱱᱟᱣ ᱮᱱᱟ ᱥᱟᱨᱱᱟ ᱫᱷᱚᱨᱚᱢ ᱨᱮᱭᱟᱜ ᱡᱟᱦᱮᱨ ᱜᱟᱲ᱾ ᱦᱳᱭ᱾ ᱱᱟᱦᱟᱜ ᱫᱚ ᱟᱹᱯᱩᱧ ᱟᱵᱚ ᱫᱚ ᱫᱩᱫᱷᱤ ᱱᱟᱹᱲᱤ ᱛᱮ ᱵᱟᱝ ᱵᱚᱱ ᱛᱚᱞᱮᱜᱼᱟ, ᱵᱟᱝ᱾ ᱛᱚᱞᱮᱜᱼᱟ ᱵᱚᱱ ᱯᱮ ᱴᱷᱤᱭᱟᱹ ᱥᱩᱛᱟᱹᱢ ᱛᱮ᱾ ᱦᱳᱭ᱾ ᱡᱚᱠᱷᱚᱱ ᱟᱹᱯᱩᱧ ᱚᱸᱰᱮ ᱠᱷᱚᱱ ᱜᱮ ᱮᱛᱚᱦᱚᱵ ᱮᱱᱟ ᱟᱵᱚ ᱥᱟᱨᱱᱟ ᱫᱷᱚᱨᱚᱢ ᱨᱮ ᱵᱟᱦᱟ ᱯᱟᱨᱟᱵᱽ᱾ ᱦᱮᱸ᱾ ᱚᱸᱰᱮ ᱠᱷᱚᱱ ᱜᱮ ᱮᱛᱚᱦᱚᱵ ᱮᱱᱟ ᱟᱵᱚ ᱥᱟᱶᱛᱟ ᱨᱮ ᱡᱟᱦᱮᱨ ᱜᱟᱲ ᱨᱮ ᱵᱚᱸᱜᱟ ᱵᱩᱨᱩ᱾ ᱟᱫᱚ ᱡᱚᱠᱷᱚᱱ ᱦᱟᱸᱜ ᱩᱱ ᱡᱚᱦᱚᱜ ᱵᱟᱦᱟ ᱮᱢ ᱠᱟᱛᱮ ᱟᱠᱚ ᱦᱚᱸᱠᱚ ᱵᱟᱦᱟ ᱞᱮᱱᱟ᱾ ᱦᱮᱸ᱾ ᱵᱚᱸᱜᱟ ᱵᱩᱨᱩ ᱵᱟᱦᱟ ᱠᱚ ᱵᱚᱸᱜᱟ ᱦᱟᱴ ᱠᱚ ᱛᱟᱭᱱᱚᱢ ᱟᱠᱚ ᱦᱚᱸᱠᱚ ᱵᱟᱦᱟ ᱞᱮᱱᱛᱮ ᱯᱟᱯ ᱠᱷᱚᱱ ᱠᱚ ᱯᱚᱨᱟᱪᱤᱛ ᱞᱮᱱᱟ᱾ ᱦᱮᱸ᱾ ᱟᱨ ᱚᱱᱟ ᱨᱮᱜᱮ ᱟᱹᱯᱩᱧ ᱱᱤᱛᱚᱜ ᱦᱚᱸ ᱟᱵᱚ ᱥᱟᱶᱛᱟ ᱨᱮ ᱠᱟᱛᱷᱟ ᱫᱚ ᱢᱮᱱᱟᱜ ᱟᱠᱟᱫ ᱜᱮᱭᱟ᱾ ᱦᱳᱭ᱾ ᱢᱤᱫ ᱠᱚᱲᱟ ᱟᱨ ᱢᱤᱫ ᱠᱩᱲᱤ ᱠᱤᱱ ᱵᱟᱯᱞᱟ ᱞᱮᱱᱠᱷᱟᱱ, ᱦᱮᱸ᱾ ᱩᱱᱠᱤᱱ ᱫᱚ ᱟᱹᱣᱨᱤ ᱠᱤᱱ ᱵᱟᱦᱟ ᱥᱟᱦᱟᱜ ᱵᱷᱳᱨ, ᱦᱳᱭ᱾ ᱩᱱᱠᱤᱱ ᱫᱚ ᱟᱹᱣᱨᱤ ᱠᱤᱱ ᱤᱛᱩᱫ ᱥᱤᱸᱫᱩᱨᱚᱜ ᱵᱷᱳᱨ, ᱟᱪᱪᱷᱟ᱾ ᱟᱵᱚ ᱥᱟᱶᱛᱟ, ᱟᱵᱚ ᱥᱚᱢᱟᱡᱽ, ᱩᱱᱠᱤᱱ ᱫᱚ ᱯᱟᱯ ᱨᱮᱜᱮ ᱞᱮᱠᱷᱟᱭᱮᱫ ᱠᱤᱱᱟᱭ᱾ ᱟᱪᱪᱷᱟ᱾ ᱟᱨ ᱚᱱᱟ ᱨᱮᱜᱮ ᱵᱟᱝ ᱵᱟᱦᱟ ᱥᱟᱦᱟ ᱠᱤᱱ ᱫᱚ ᱱᱤᱛᱚᱜ ᱦᱚᱸ ᱟᱵᱚ ᱥᱟᱶᱛᱟ ᱨᱮ ᱩᱱᱠᱤᱱ ᱫᱚ ᱯᱟᱯ ᱨᱮᱜᱮ ᱞᱮᱠᱷᱟᱭᱮᱫ ᱠᱤᱱ ᱤᱫᱤ ᱠᱟᱛᱮ ᱜᱮ, ᱦᱳᱭ᱾ ᱟᱵᱚ ᱥᱟᱶᱛᱟ ᱨᱮᱱᱟᱜ ᱞᱮᱠ ᱞᱟᱹᱠᱛᱤᱭᱟᱱ ᱠᱟᱹᱢᱤ ᱨᱮᱫᱚ ᱵᱟᱝ ᱵᱚᱱ ᱞᱟᱹᱠᱛᱤ ᱞᱚᱲᱟ ᱠᱤᱱᱟ᱾ ᱦᱮᱸ᱾ ᱡᱮ ᱩᱱᱠᱤᱱ ᱫᱚ ᱵᱚᱸᱜᱟ ᱵᱩᱨᱩ ᱥᱟᱢᱟᱝ ᱨᱮᱦᱚᱸ ᱵᱟᱝ ᱤᱛᱩᱫ ᱥᱤᱸᱫᱩᱨ ᱠᱤᱱ ᱫᱚ, ᱦᱳᱭ᱾ ᱵᱟᱝ ᱵᱚᱱ ᱥᱟᱢᱟᱝ ᱮᱫ ᱠᱤᱱᱟ᱾ ᱵᱟᱝ᱾ ᱟᱫᱚ ᱚᱱᱠᱟ ᱜᱮ ᱯᱟᱯ ᱦᱚᱸᱠᱚ ᱯᱚᱨᱟᱪᱤᱛ ᱞᱮᱱᱟ, ᱦᱮᱸ᱾ ᱵᱟᱯᱞᱟ ᱦᱚᱸᱠᱚ ᱵᱟᱯᱞᱟ ᱞᱮᱱᱟ᱾ ᱦᱳᱭ᱾ ᱟᱫᱚ ᱟᱹᱠᱤᱱ ᱠᱟᱨ ᱨᱮᱱᱟᱜ ᱱᱚᱜᱼᱚᱭ ᱱᱚᱝᱠᱟ ᱵᱚᱭᱦᱟ ᱵᱚᱭᱦᱟ ᱠᱚ ᱵᱟᱯᱞᱟ ᱞᱮᱱ ᱠᱷᱟᱹᱛᱤᱨ ᱛᱮᱜᱮ, ᱦᱳᱭ᱾ ᱱᱤᱛᱚᱜ ᱦᱚᱸ ᱟᱵᱚᱨᱮᱱ ᱢᱤᱫ ᱠᱚᱲᱟ ᱟᱨ ᱢᱤᱫ ᱠᱩᱲᱤ ᱜᱤᱫᱽᱨᱟᱹ ᱠᱤᱱ ᱦᱩᱭ ᱞᱮᱱᱠᱷᱟᱱ, ᱦᱮᱸ᱾ ᱩᱱᱠᱤᱱ ᱫᱚ ᱵᱚᱭᱦᱟ ᱥᱟᱹᱜᱟᱹᱭ ᱛᱟᱦᱮᱱ ᱨᱮᱦᱚᱸ ᱟᱭᱳ ᱵᱟᱵᱟ ᱜᱮᱵᱚᱱ ᱧᱩᱛᱩᱢᱮᱫ ᱠᱤᱱᱟ, ᱦᱳᱭ᱾ ᱵᱟᱝ ᱵᱩᱲᱦᱟᱹ ᱵᱩᱲᱦᱤ ᱜᱮᱵᱚᱱ ᱧᱩᱛᱩᱢᱮᱫ ᱠᱤᱱᱟ᱾ ᱟᱪᱪᱷᱟ, ᱦᱮᱸ᱾ ᱦᱮᱸ᱾ ᱤᱧ ᱨᱮᱱ ᱢᱟ ᱛᱚᱵᱮ ᱵᱟᱱᱟᱨ ᱠᱩᱲᱤ ᱜᱤᱫᱽᱨᱟᱹ᱾ ᱦᱩᱰᱤᱧ ᱫᱚ ᱟᱢ ᱵᱟᱵᱟ ᱧᱩᱛᱩᱢ᱾ ᱦᱩᱰᱤᱧ ᱫᱚ ᱵᱟᱭ ᱧᱩᱛᱩᱢ᱾ ᱦᱳᱭ, ᱢᱟᱨᱟᱝ ᱤᱧ ᱱᱟᱢ ᱟᱭ ᱧᱩᱛᱩᱢ ᱟᱠᱟᱫᱮ᱾ ᱦᱩᱰᱤᱧ ᱫᱚ ᱟᱢ ᱵᱟᱵᱟ ᱧᱩᱛᱩᱢ᱾ ᱦᱩᱰᱤᱧ ᱫᱚ ᱤᱧ ᱵᱟᱵᱟ ᱧᱩᱛᱩᱢ᱾ ᱦᱮᱸ᱾ ᱵᱟᱝᱟ, ᱢᱤᱫ ᱠᱚᱲᱟ ᱟᱨ ᱢᱤᱫ ᱠᱩᱲᱤ ᱜᱤᱫᱽᱨᱟᱹ ᱠᱚ ᱦᱩᱭ ᱞᱮᱱ ᱛᱟᱦᱮᱸᱫ᱾ ᱢᱤᱫ ᱠᱚᱲᱟ ᱟᱨ ᱢᱤᱫ ᱠᱩᱲᱤ᱾ ᱦᱳᱭ᱾ ᱵᱟᱠᱚ ᱦᱩᱭᱩᱜᱼᱟ ᱯᱟᱞᱮ᱾ ᱦᱮᱸ᱾ ᱵᱟᱠᱚ ᱦᱩᱭᱩᱜᱼᱟ᱾ ᱪᱮᱠᱟᱛᱮ ᱪᱮᱥᱴᱟ ᱵᱟᱲᱟ ᱠᱮᱜᱼᱟ, ᱵᱟᱠᱚ ᱦᱩᱭ ᱞᱮᱱᱟ᱾ ᱞᱟᱹᱭᱟᱢ ᱠᱟᱹᱱᱟᱹᱧ, ᱡᱟᱦᱟᱸ ᱛᱤᱱᱟᱹᱜ ᱥᱮᱫᱟᱭ ᱠᱷᱚᱱ ᱞᱟᱹᱭᱟᱢ ᱠᱟᱱᱟ, ᱜᱤᱫᱽᱨᱟᱹ ᱜᱤᱫᱽᱨᱟᱹ ᱱᱤᱛᱚᱜ ᱫᱚ ᱪᱤᱱᱛᱟᱹ ᱨᱮ ᱢᱤᱱᱟᱹᱧᱟ᱾ ᱦᱮᱸ᱾ ᱡᱟᱦᱟᱸ ᱛᱤᱱᱟᱹᱜ ᱛᱤᱥᱤ ᱪᱟᱸᱫᱚᱭ ᱜᱟᱱᱚᱜᱼᱟ, ᱚᱱᱟ ᱛᱤᱥᱤ ᱤᱧ ᱵᱟᱹᱦᱩᱧ ᱫᱟᱞᱮ᱾ ᱟᱪᱪᱷᱟ, ᱦᱚᱨᱤᱵᱚᱞ ᱫᱚᱢ ᱢᱮᱱᱟ ᱪᱮ ᱵᱟᱝ? ᱵᱟᱝᱟ, ᱦᱚᱨᱤᱵᱚᱞ ᱪᱮᱫ ᱤᱧ ᱢᱮᱱᱟ? ᱦᱚᱨᱤᱵᱚᱞ ᱫᱚ ᱵᱟᱝᱟ, ᱦᱩᱯᱩᱜ ᱫᱷᱮᱨᱮᱡ ᱠᱚᱨᱟᱣ ᱫᱚ᱾ ᱚᱱᱟ ᱢᱟ ᱛᱟᱯᱟᱢ ᱮ ᱫᱚᱦᱚ ᱠᱮᱫ ᱠᱤᱱᱟ᱾ ᱦᱚᱨᱤᱵᱚᱞ ᱢᱮᱱ ᱦᱩᱭᱩᱜᱼᱟ᱾ ᱦᱚᱨᱤᱵᱚᱞ, ᱦᱚᱨᱤᱵᱚᱞ, ᱦᱚᱨᱤ᱾ ᱦᱚᱨᱤᱵᱚᱞ, ᱦᱚᱨᱤᱵᱚᱞ, ᱦᱚᱨᱤ, ᱚᱱᱠᱟ᱾ ᱪᱟᱸᱫᱚ ᱵᱚᱸᱜᱟ ᱟᱸᱡᱚᱢ ᱞᱮᱠᱷᱟᱱ ᱠᱚᱲᱟ ᱜᱤᱫᱽᱨᱟᱹ ᱫᱷᱟᱠᱮ ᱫᱟᱜ ᱮᱢᱟ ᱵᱚᱱᱟ᱾ ᱮᱱᱦᱚᱸ ᱛᱟᱞᱟᱝ ᱛᱟᱭᱚᱢ ᱛᱤᱧ ᱵᱟᱰᱟᱭ ᱧᱟᱢ ᱠᱮᱜᱼᱟ ᱭᱟ᱾ ᱦᱮᱸ? ᱤᱧ ᱵᱟᱹᱦᱩ ᱫᱚ ᱪᱮᱨᱮᱡ ᱯᱚᱥᱟᱜ ᱫᱟᱹᱞ ᱮ ᱡᱚᱢ ᱟᱠᱟᱫᱼᱟ᱾ ᱟᱨ ᱚᱠᱟ? ᱢᱮᱱᱟ ᱠᱚ ᱯᱚᱥᱟᱜ ᱫᱟᱹᱞ ᱡᱚᱢ ᱟᱠᱟᱫ ᱠᱷᱟᱱ ᱟᱨ ᱠᱚᱲᱟ ᱜᱤᱫᱽᱨᱟᱹ ᱫᱚ ᱟᱞᱚᱢ ᱯᱷᱟᱸᱠ ᱯᱮᱭᱟ, ᱵᱟᱢ ᱠᱟᱛᱷᱟᱭᱟ᱾ ᱦᱳᱭ, ᱚᱱᱟ ᱨᱤᱫ ᱫᱟᱹᱞ᱾ ᱨᱤᱫ ᱫᱟᱹᱞ ᱡᱟᱦᱟᱸ ᱵᱟᱠᱚ ᱢᱮᱱᱟ᱾ ᱟᱨ ᱠᱩᱲᱤ ᱦᱚᱸ ᱱᱚᱣᱟ ᱵᱟᱠᱚ ᱴᱷᱤᱠᱟᱹ ᱫᱮᱭᱟᱜ ᱠᱟᱱᱟ᱾ ᱪᱮᱫ? ᱵᱩᱨᱩ ᱦᱟᱨᱟ ᱠᱚ ᱪᱟᱞᱟᱜ ᱥᱟᱠᱟᱢ ᱦᱮᱡ ᱠᱚ ᱵᱟᱠᱷᱟᱱ ᱫᱟᱹᱛᱟᱹᱱᱤ ᱯᱮᱴᱮᱡ᱾ ᱚᱠᱚᱭ ᱫᱚ ᱮᱠᱮᱱ ᱥᱟᱠᱟᱢᱮ ᱟᱹᱜᱩᱭᱮᱜᱼᱟ ᱞᱚᱞᱚᱝ ᱞᱚᱞᱚᱝ, ᱟᱨ ᱚᱠᱚᱭ ᱫᱚ ᱮᱠᱮᱱ ᱫᱟᱹᱛᱟᱹᱱᱤ᱾ ᱟᱫᱚ ᱪᱤᱠᱟᱹᱭᱮᱱᱟ? ᱚᱱᱟ ᱫᱚ ᱛᱚᱞ ᱢᱮᱥᱟ ᱠᱟᱛᱮ ᱠᱚ ᱟᱹᱜᱩᱭᱟ, ᱥᱟᱠᱟᱢ ᱟᱨ ᱫᱟᱹᱛᱟᱹᱱᱤ᱾ ᱮᱱᱠᱷᱟᱱ ᱫᱚ? ᱟᱨ ᱮᱠᱮᱱ ᱥᱟᱠᱟᱢ ᱡᱟᱦᱟᱸᱭ ᱟᱹᱜᱩ ᱟᱠᱟᱫ, ᱮᱠᱮᱱ ᱠᱩᱲᱤ ᱜᱤᱫᱽᱨᱟᱹ᱾ ᱟᱪᱪᱷᱟ᱾ ᱟᱨ ᱡᱟᱦᱟᱸᱭ ᱮᱠᱮᱱ ᱫᱟᱹᱛᱟᱹᱱᱤ ᱟᱹᱜᱩ ᱟᱠᱟᱫ, ᱡᱚᱛᱚ ᱛᱟᱭ ᱠᱚᱲᱟ ᱜᱤᱫᱽᱨᱟᱹ᱾ ᱦᱳᱭ, ᱟᱫᱚ ᱡᱚᱠᱷᱚᱱ ᱱᱚᱣᱟ ᱯᱟᱯ ᱠᱷᱚᱱ ᱠᱚ ᱯᱚᱨᱟᱪᱤᱛ ᱮᱱᱟ, ᱦᱳᱭ᱾ ᱵᱟᱯᱞᱟ ᱦᱚᱸᱠᱚ ᱵᱟᱯᱞᱟ ᱞᱮᱱᱟ᱾ ᱵᱟᱯᱞᱟ ᱞᱮᱱᱟ᱾ ᱯᱤᱞᱪᱩ ᱵᱩᱲᱦᱤ ᱯᱤᱞᱪᱩ ᱦᱟᱲᱟᱢᱮ ᱢᱮᱛᱟᱭ ᱠᱟᱱᱟ, ᱦᱳᱭ᱾ ᱟᱢ ᱡᱮ ᱡᱟᱹᱛᱤ ᱯᱟᱹᱨᱤᱥ ᱱᱚᱣᱟ 12 ᱡᱚᱱᱮᱢ ᱦᱟᱹᱴᱤᱧ ᱞᱮᱜᱼᱟ, ᱦᱮᱸ, ᱟᱫᱚ᱾ ᱟᱞᱟᱝ ᱨᱮᱱ ᱦᱚᱯᱚᱱ ᱠᱚ ᱵᱟᱯᱞᱟᱭᱮᱱᱟ, ᱦᱮᱸ᱾ ᱢᱤᱫᱴᱟᱝ ᱚᱲᱟᱜ ᱨᱮ ᱵᱟᱨᱭᱟ ᱡᱟᱹᱛᱤ ᱯᱟᱹᱨᱤᱥ ᱵᱟᱭ ᱥᱚᱵᱷᱟᱜᱼᱟ᱾ ᱜᱟᱹᱭ ᱰᱟᱦᱟᱨ ᱫᱚ ᱤᱫᱤ ᱠᱟᱜ ᱢᱮ, ᱠᱟᱲᱟ ᱰᱟᱦᱟᱨ ᱫᱚ ᱫᱚᱦᱚᱭ ᱢᱮ᱾ ᱫᱚᱦᱚᱭ ᱢᱮ᱾ ᱜᱟᱹᱭ ᱰᱟᱦᱟᱨ ᱫᱚ ᱠᱩᱲᱤ ᱠᱚᱣᱟᱜ ᱡᱟᱹᱛᱤ ᱯᱟᱹᱨᱤᱥ, ᱦᱮᱸ᱾ ᱟᱨ ᱠᱟᱲᱟ ᱰᱟᱦᱟᱨ ᱫᱚ ᱟᱵᱚ ᱠᱚᱲᱟ ᱠᱚᱣᱟᱜ ᱡᱟᱹᱛᱤ ᱯᱟᱹᱨᱤᱥ᱾ ᱦᱳᱭ᱾ ᱩᱱ ᱡᱚᱦᱚᱜ ᱜᱟᱹᱭ ᱰᱟᱦᱟᱨ ᱮ ᱤᱬᱤᱡ ᱞᱮᱫ ᱛᱟᱦᱮᱸᱱ, ᱦᱮᱸ᱾ ᱚᱱᱟ ᱨᱮᱜᱮ ᱵᱚᱱ ᱧᱮᱞᱟ ᱠᱩᱲᱤᱭᱟᱜ ᱡᱟᱹᱛᱤ ᱫᱚ ᱠᱩᱲᱤ ᱚᱲᱟᱜ ᱵᱷᱳᱨ ᱜᱮ, ᱦᱳᱭ᱾ ᱡᱟᱶᱟᱭ ᱞᱮᱱᱠᱷᱟᱱ ᱫᱚ ᱠᱚᱲᱟᱣᱟᱜ ᱡᱟᱹᱛᱤ ᱯᱟᱹᱨᱤᱥ ᱨᱮᱜᱮ ᱞᱮᱠᱷᱟᱜ ᱠᱟᱱᱟ᱾ ᱟᱪᱪᱷᱟ, ᱱᱚᱣᱟ ᱯᱟᱨᱜᱟᱱᱟ ᱠᱚᱫᱚ ᱪᱮᱫ ᱞᱮᱠᱟ ᱨᱮ ᱵᱟᱠᱚ ᱴᱷᱤᱠᱟᱹ ᱛᱤᱭᱳᱜ ᱫᱟᱲᱮᱭᱟᱜ ᱠᱟᱱᱟ ᱱᱚᱣᱟ ᱠᱟᱛᱷᱟ ᱠᱚᱫᱚ? ᱪᱮᱫ ᱵᱟᱠᱚ ᱴᱷᱤᱠᱟᱹ? ᱜᱚᱢᱠᱮ ᱞᱟᱹᱭᱟ ᱠᱩᱲᱤᱭᱟᱜ ᱡᱟᱹᱛᱤ ᱢᱟ ᱠᱩᱲᱤ ᱚᱲᱟᱜ ᱵᱷᱳᱨ ᱜᱮ, ᱡᱟᱶᱟᱭ ᱞᱮᱱᱠᱷᱟᱱ ᱢᱟ ᱠᱚᱲᱟ ᱡᱟᱹᱛᱤ ᱨᱮᱜᱮ ᱞᱮᱠᱷᱟᱜ ᱠᱟᱱᱟ᱾ ᱦᱳᱭ᱾ ᱮᱱᱠᱷᱟᱱ ᱟᱢ ᱡᱩᱫᱤᱢ ᱴᱩᱰᱩ ᱠᱚᱲᱟ ᱠᱟᱱ ᱠᱷᱟᱱ ᱴᱩᱰᱩ ᱠᱩᱲᱤ ᱜᱮ ᱟᱹᱜᱩᱭᱮᱢ᱾ ᱴᱩᱰᱩ ᱠᱩᱲᱤᱢ ᱟᱹᱜᱩᱭᱮᱭᱟ? ᱦᱳᱭ᱾ ᱚᱱᱟ ᱫᱚ ᱛᱟᱞᱟᱝ ᱟᱵᱚ ᱥᱟᱶᱛᱟ ᱨᱮ ᱨᱟᱭ ᱵᱟᱹᱱᱩᱜᱼᱟ᱾ ᱪᱮᱠᱟ ᱵᱟᱹᱱᱩᱜᱼᱟ? ᱥᱟᱶᱛᱟᱭ ᱥᱟᱥᱟᱵᱟ᱾ ᱦᱮᱸ? ᱢᱤᱫᱴᱟᱝ ᱯᱟᱹᱨᱤᱥ ᱫᱚ ᱵᱟᱝ ᱵᱚᱱ ᱟᱱᱟᱜᱮᱭᱟ᱾ ᱟᱨ ᱟᱢ ᱡᱩᱫᱤ ᱢᱩᱨᱢᱩ ᱠᱚᱲᱟ ᱠᱟᱱᱟ, ᱢᱩᱨᱢᱩ ᱠᱩᱲᱤ ᱜᱮ ᱟᱹᱜᱩᱭᱟ᱾ ᱚᱱᱟ ᱠᱷᱟᱱ ᱵᱮᱱ ᱥᱩᱵᱤᱫᱷᱟᱜᱼᱟ᱾ ᱪᱮᱫ ᱵᱮᱱ ᱥᱩᱵᱤᱫᱷᱟ? ᱟᱫᱷᱟᱨ ᱠᱟᱨᱰ ᱠᱚᱨᱮ ᱥᱚᱱ ᱵᱟᱭ ᱯᱟᱲᱟᱜᱼᱟ᱾ ᱯᱩᱭᱥᱟᱹ ᱦᱚᱸ ᱵᱟᱭ ᱠᱷᱚᱨᱪᱚᱜᱼᱟ᱾ ᱦᱮᱸ? ᱦᱳᱭ, ᱠᱩᱲᱤᱭᱟᱜ ᱡᱟᱹᱛᱤ ᱢᱟ ᱱᱟᱦᱟᱜ ᱡᱟᱦᱟᱸ ᱞᱮᱠᱟ ᱨᱮᱞᱮ ᱟᱹᱜᱩ ᱵᱟᱲᱟ ᱵᱚᱱ ᱜᱮ᱾ ᱦᱮᱸ᱾ ᱡᱟᱶᱟᱭ ᱞᱮᱱᱠᱷᱟᱱ ᱢᱟ ᱠᱚᱲᱟᱜ ᱡᱟᱹᱛᱤ ᱨᱮᱜᱮ ᱞᱮᱠᱷᱟᱜ ᱠᱟᱱ ᱫᱚ᱾ ᱟᱫᱷᱟᱨ ᱠᱟᱨᱰ ᱨᱮᱢᱟ ᱚᱞ ᱴᱷᱤᱠ ᱠᱟᱜ᱾ ᱚᱞ ᱴᱷᱤᱠ ᱠᱟᱜ᱾ ᱟᱫᱚ ᱦᱚᱯᱚᱱ ᱢᱟᱱᱮ ᱡᱚᱠᱷᱚᱱ ᱠᱚ ᱦᱟᱨᱟ ᱢᱟᱨᱟᱝ ᱞᱮᱱᱟ, ᱦᱮᱸ᱾ ᱦᱟᱲᱟᱢ ᱵᱩᱲᱦᱤ ᱟᱹᱰᱤ ᱠᱤᱱ ᱦᱟᱲᱟᱢ ᱫᱩᱲᱩᱢ ᱞᱮᱱᱟ᱾ ᱦᱳᱭ᱾ ᱟᱫᱚ ᱩᱱ ᱵᱮᱲᱟ ᱯᱤᱞᱪᱩ ᱦᱟᱲᱟᱢ ᱦᱚᱯᱚᱱ ᱢᱟᱱᱮ ᱠᱚ ᱟᱫᱚ ᱚᱠᱟ ᱞᱮᱠᱟᱱ ᱠᱟᱛᱷᱟ ᱱᱟᱜ ᱮ ᱢᱮᱛᱟᱣ ᱠᱟᱱᱟ᱾ ᱦᱮᱸ, ᱦᱮᱸ, ᱦᱮᱸ᱾ ᱠᱷᱚᱱ ᱢᱮᱛᱟ ᱠᱟᱱᱟ, ᱵᱟᱹᱵᱩ, ᱤᱧ ᱢᱟ ᱱᱩᱱᱟᱹᱜ ᱦᱟᱲᱟᱢ ᱫᱚ ᱦᱩᱭᱮᱱᱟ, ᱫᱷᱟᱹᱨᱛᱤ ᱥᱟᱱᱟᱢ ᱵᱩᱫ ᱜᱮ ᱧᱮᱞ ᱧᱟᱢᱟ᱾ ᱪᱚᱥᱢᱟᱧ ᱠᱤᱨᱤᱧ ᱟᱢᱟ ᱵᱟᱵᱟ᱾ ᱪᱚᱥᱢᱟ ᱠᱤᱨᱤᱧ ᱠᱟᱛᱷᱟ ᱫᱚ ᱵᱟᱝ᱾ ᱟᱫᱚ ᱫᱷᱩᱸᱰᱮ ᱧᱮᱞ ᱧᱟᱢ ᱨᱮᱦᱚᱸ ᱦᱚᱯᱚᱱ ᱵᱟᱭ ᱩᱭᱦᱟᱹᱨᱮᱜᱼᱟ᱾ ᱤᱧ ᱢᱟ ᱡᱤᱣᱤ ᱠᱚ ᱴᱷᱮᱱ ᱚᱰᱚᱠᱚᱜ ᱞᱮᱠᱟᱧ ᱟᱹᱭᱠᱟᱹᱣᱟ᱾ ᱦᱮᱸ᱾ ᱤᱧ ᱫᱚ ᱚᱠᱟ ᱦᱤᱞᱳᱜ ᱵᱟᱝ ᱚᱠᱟ ᱦᱤᱞᱳᱜ ᱫᱚ ᱯᱟᱞᱮᱧ ᱦᱤᱡᱩᱜ ᱜᱮᱭᱟ᱾ ᱦᱳᱭ᱾ ᱤᱧ ᱡᱮ ᱡᱟᱦᱟᱸᱭ ᱮᱢ ᱜᱚᱡ ᱞᱮᱱᱠᱷᱟᱱ ᱜᱚᱜ ᱚᱰᱚᱠ ᱠᱟᱛᱮ ᱟᱹᱛᱩ ᱵᱟᱦᱨᱮ ᱫᱚᱦᱚᱧ ᱜᱤᱧ ᱯᱮᱜᱮ᱾ ᱟᱨ ᱦᱟᱢᱟᱞ ᱛᱮᱠᱷᱟᱱ ᱠᱟᱴᱟ ᱨᱮ ᱥᱟᱵ ᱠᱟᱛᱮ ᱚᱨᱤᱧ ᱯᱮ ᱵᱟᱹᱵᱩ᱾ ᱚᱨ ᱫᱚ ᱵᱟᱭ ᱚᱨ ᱦᱚᱪᱚᱭᱮᱫ ᱠᱚᱣᱟ᱾ ᱦᱮᱸ᱾ ᱟᱨ ᱤᱧ ᱫᱚ ᱢᱟᱞ ᱜᱟᱹᱰᱤ ᱤᱫᱤ ᱠᱟᱛᱮ ᱱᱟᱜ ᱛᱚᱯᱟ ᱦᱚᱴᱚ ᱠᱟᱹᱧ ᱯᱮ᱾ ᱦᱮᱸ᱾ ᱟᱨ ᱵᱟᱹᱵᱩ, ᱤᱧ ᱫᱚ ᱛᱚᱯᱟ ᱠᱷᱚᱱ ᱫᱚᱧ ᱨᱩᱣᱟᱹᱲ ᱦᱤᱡᱩᱜ ᱜᱮᱭᱟ᱾ ᱟᱨ ᱵᱤᱨᱤᱫ ᱠᱷᱟᱱᱤᱧ ᱜᱮᱞᱮᱡ ᱤᱧ ᱯᱮ᱾ ᱜᱮᱞᱮᱡ ᱦᱚᱸ ᱵᱟᱭ ᱜᱮᱞᱮᱡ ᱦᱚᱪᱚᱭᱮᱫ ᱠᱚᱣᱟ᱾ ᱦᱮᱸ᱾ ᱟᱫᱚ ᱠᱟᱞ ᱨᱮᱱᱟᱜ ᱠᱟᱛᱷᱟ ᱠᱤᱪᱷᱩ ᱫᱤᱱ ᱦᱩᱭᱮᱱᱟ, ᱡᱚᱠᱷᱚᱱ ᱯᱤᱞᱪᱩ ᱦᱟᱲᱟᱢ ᱵᱚᱸᱜᱟ ᱫᱤᱥᱚᱢ ᱛᱮ ᱢᱟᱲᱟᱝ ᱮᱱᱟ, ᱦᱚᱯᱚᱱ ᱢᱟᱹᱭ ᱡᱟᱦᱟᱸ ᱠᱟᱛᱷᱟᱭ ᱞᱟᱹᱭᱟᱫ ᱠᱚ ᱛᱟᱦᱮᱸᱱ, ᱩᱱᱠᱩᱣᱟᱜ ᱢᱚᱱᱮ ᱨᱮ ᱩᱭᱦᱟᱹᱨ ᱦᱮᱡ ᱮᱱᱟ᱾ ᱚᱱᱠᱟ ᱜᱮ ᱵᱟᱝᱜᱟᱞ ᱨᱮ ᱟᱛᱟ ᱠᱟᱛᱮ ᱯᱤᱞᱪᱩ ᱦᱟᱲᱟᱢ ᱫᱚᱠᱚ ᱜᱚᱜ ᱚᱰᱚᱠ ᱠᱮᱫᱮᱭᱟ ᱟᱹᱛᱩ ᱵᱟᱦᱨᱮ᱾ ᱠᱚᱴᱮᱡ ᱯᱤᱪᱷᱩ ᱯᱩᱱ ᱠᱚᱴᱮᱡ ᱵᱟᱝᱜᱟᱞ ᱨᱮ ᱪᱩᱨᱩᱡ ᱟᱹᱪᱩᱨ ᱠᱟᱛᱮ ᱩᱱᱤ ᱫᱚ ᱜᱚᱜ ᱤᱫᱤ ᱠᱟᱛᱮ ᱢᱟᱞ ᱜᱟᱹᱰᱤ ᱨᱮᱠᱚ ᱛᱚᱯᱟ ᱦᱚᱴᱚ ᱠᱟᱜ ᱠᱮᱫᱮᱭᱟ᱾ ᱟᱨ ᱟᱡ ᱵᱩᱰᱷᱤ ᱛᱟᱠᱚ ᱫᱚ ᱛᱩᱞᱟᱹᱢ ᱠᱚ ᱥᱟᱞᱟᱭᱮᱫᱼᱟ᱾ ᱵᱟᱝᱟ, ᱩᱱᱠᱩ ᱦᱚᱸᱠᱚ ᱨᱟᱜᱮᱫ ᱜᱮ ᱛᱟᱦᱮᱸᱫ᱾ ᱟᱫᱚ ᱵᱟᱢ ᱞᱟᱹᱭᱮᱫ ᱛᱤᱧ ᱢᱮᱱᱮᱫᱼᱟ᱾ ᱟᱫᱚ ᱡᱚᱠᱷᱚᱱ ᱦᱟᱸᱜ ᱛᱚᱯᱟ ᱦᱚᱴᱚ ᱠᱟᱛᱮ ᱚᱲᱟᱜ ᱠᱚ ᱨᱩᱣᱟᱹᱲ ᱦᱮᱡ ᱮᱱᱟ᱾ ᱦᱮᱸ᱾ ᱚᱲᱟᱜ ᱨᱮᱠᱚ ᱵᱷᱟᱹᱵᱤᱭᱮᱜᱼᱟ᱾ ᱦᱳᱭ᱾ ᱡᱚᱠᱷᱚᱱ ᱯᱤᱞᱪᱩ ᱦᱟᱲᱟᱢ ᱨᱩᱣᱟᱹᱲ ᱮ ᱢᱮᱱ ᱞᱮᱜᱼᱟ᱾ ᱦᱮᱸ᱾ ᱚᱲᱟᱜ ᱨᱮ ᱟᱫᱚ ᱟᱡ ᱧᱩᱛᱩᱢ ᱢᱤᱫᱴᱟᱝ ᱥᱤᱢ ᱠᱚ ᱛᱷᱟᱯᱟ ᱜᱚᱡ ᱠᱮᱫᱮᱭᱟ᱾ ᱟᱪᱪᱷᱟ᱾ ᱟᱡ ᱧᱩᱛᱩᱢ ᱫᱟᱠᱟ ᱩᱛᱩ ᱪᱚᱸᱫᱟ ᱵᱟᱥᱟᱝ ᱠᱚ ᱪᱷᱩᱴᱟᱹᱣ ᱮᱱᱟ᱾ ᱦᱳᱭ᱾ ᱛᱟᱺᱜᱤ ᱛᱟᱺᱜᱤ ᱛᱮᱠᱚ ᱛᱟᱺᱜᱤ ᱵᱷᱟᱜᱟᱣ ᱪᱟᱵᱟᱭᱮᱱᱟ᱾ ᱦᱳᱭ᱾ ᱫᱟᱠᱟ ᱩᱛᱩ ᱤᱥᱤᱱ ᱮᱱᱟ᱾ ᱮᱱᱛᱮ ᱨᱮᱦᱚᱸ ᱯᱤᱞᱪᱩ ᱦᱟᱲᱟᱢ ᱵᱟᱭ ᱧᱮᱞ ᱞᱮᱱᱟ᱾ ᱦᱮᱸ᱾ ᱤᱱᱟᱹ ᱠᱷᱟᱱ ᱜᱮ ᱛᱟᱭᱱᱚᱢ ᱯᱤᱞᱪᱩ ᱵᱩᱲᱦᱤ ᱦᱚᱯᱚᱱ ᱢᱟᱹᱭ ᱠᱚ ᱢᱮᱛᱟᱣ ᱠᱟᱱᱟ, ᱵᱟᱹᱵᱩ, ᱱᱮ ᱱᱚᱣᱟ ᱫᱟᱠᱟ ᱩᱛᱩ ᱜᱮ ᱥᱟᱵ ᱠᱟᱛᱮ ᱟᱢ ᱵᱟᱵᱟ ᱟᱠᱷᱲᱟ ᱨᱮ ᱧᱮᱞ ᱟᱹᱜᱩᱭ ᱯᱮ, ᱯᱟᱪᱮ ᱚᱱᱛᱮ ᱠᱚᱨᱮ ᱦᱮᱡ ᱟᱠᱟᱱᱟ᱾ ᱦᱚᱯᱚᱱ ᱢᱟᱹᱭ ᱛᱟᱠᱚ ᱫᱟᱠᱟ ᱩᱛᱩ ᱥᱟᱵ ᱠᱟᱛᱮ ᱟᱹᱛᱩ ᱵᱟᱦᱨᱮ ᱦᱮᱡ ᱠᱚ ᱪᱟᱞᱟᱣ ᱮᱱᱟ᱾ ᱚᱸᱰᱮ ᱠᱷᱚᱱ ᱠᱚ ᱠᱚᱭᱚᱜ ᱵᱟᱲᱟᱭ ᱠᱟᱱ ᱨᱮᱦᱚᱸ ᱯᱤᱞᱪᱩ ᱦᱟᱲᱟᱢ ᱫᱚ ᱵᱟᱭ ᱧᱮᱞᱚᱜ ᱠᱟᱱᱟ᱾ ᱟᱫᱚ ᱟᱹᱛᱩ ᱵᱟᱦᱨᱮ ᱨᱮ ᱟᱡ ᱧᱩᱛᱩᱢ ᱢᱤᱫᱴᱟᱝ ᱚᱲᱟᱜ ᱵᱮᱱᱟᱣ ᱠᱟᱛᱮ ᱚᱱᱟ ᱞᱟᱛᱟᱨ ᱨᱮᱜᱮ ᱫᱟᱠᱟ ᱩᱛᱩ ᱫᱚᱦᱚ ᱠᱟᱛᱮ ᱯᱤᱞᱪᱩ ᱦᱟᱲᱟᱢ ᱫᱚᱠᱚ ᱛᱟᱺᱜᱤ ᱞᱮᱫᱮᱭᱟ᱾ ᱡᱚᱠᱷᱚᱱ ᱠᱚ ᱛᱟᱺᱜᱤ ᱞᱮᱫᱮᱭᱟ, ᱛᱟᱺᱜᱤ ᱛᱟᱺᱜᱤ ᱛᱮᱠᱚ ᱛᱟᱺᱜᱤ ᱵᱷᱟᱜᱟᱣ ᱮᱱᱟ, ᱮᱱᱛᱮ ᱨᱮᱦᱚᱸ ᱯᱤᱞᱪᱩ ᱦᱟᱲᱟᱢ ᱵᱟᱭ ᱧᱮᱞ ᱞᱮᱱᱟ᱾ ᱤᱱᱟᱹ ᱠᱷᱟᱱ ᱜᱮ ᱡᱟᱦᱟᱸ ᱚᱲᱟᱜ ᱠᱚ ᱵᱮᱱᱟᱣ ᱞᱮᱫᱼᱟ, ᱡᱟᱦᱟᱸ ᱞᱟᱛᱟᱨ ᱨᱮ ᱫᱟᱠᱟ ᱩᱛᱩ ᱠᱚ ᱫᱚᱦᱚ ᱞᱮᱫᱼᱟ, ᱚᱱᱟ ᱫᱚᱠᱚ ᱥᱮᱸᱜᱮᱞ ᱛᱟᱨᱟ ᱟᱫᱼᱟ᱾ ᱟᱨ ᱡᱟᱦᱟᱸ ᱥᱟᱨᱮᱡ ᱞᱮᱸᱜᱟ ᱯᱷᱩᱴ ᱨᱮᱱᱟᱜ ᱞᱮᱸᱜᱟ ᱠᱟᱴᱟ ᱫᱚᱠᱚ ᱚᱨ ᱪᱤᱱᱦᱟᱹ ᱤᱫᱤ ᱠᱮᱫᱼᱟ, ᱡᱮ ᱫᱮᱞᱟ ᱵᱟ, ᱟᱢ ᱫᱚ ᱦᱤᱡᱩᱜ ᱨᱮᱦᱚᱸ ᱱᱚᱣᱟ ᱠᱚᱨᱮ ᱫᱚ ᱟᱞᱚᱢ ᱛᱟᱦᱮᱱᱟ᱾ ᱤᱧ ᱟᱭᱳ ᱵᱮᱥ ᱩᱛᱟᱹᱨ ᱩᱭᱦᱟᱹᱨᱮᱫ ᱢᱮᱭᱟᱭ᱾ ᱵᱟᱝᱟ ᱩᱭᱦᱟᱹᱨ ᱠᱟᱛᱷᱟ ᱫᱚ᱾ ᱚᱱᱟᱛᱮ ᱡᱟᱦᱟᱸ ᱩᱢᱩᱞ ᱠᱚ ᱠᱷᱟᱹᱲ ᱠᱮᱫᱟ᱾ ᱚᱲᱟᱜ ᱪᱟᱞᱟᱣ ᱠᱟᱛᱮ ᱠᱚ ᱛᱟᱺᱜᱤ ᱠᱮᱫᱮ ᱨᱮᱦᱚᱸ, ᱡᱚᱠᱷᱚᱱ ᱵᱟᱭ ᱧᱮᱞᱚᱜ ᱠᱟᱱᱟ, ᱟᱡ ᱧᱩᱛᱩᱢ ᱠᱩᱲᱟᱹᱣ ᱟᱠᱟᱫ ᱫᱟᱠᱟ ᱩᱛᱩ ᱜᱮ ᱥᱟᱛᱮ ᱞᱟᱛᱟᱨ ᱨᱮ ᱯᱮ ᱦᱚᱲ ᱠᱚ ᱡᱚᱢ ᱟᱹᱜᱩ ᱞᱮᱱ ᱛᱟᱭᱱᱚᱢ, ᱩᱱᱠᱩ ᱫᱚ ᱛᱮᱞᱢᱟᱦᱟᱱ ᱩᱢ ᱠᱚ ᱪᱟᱞᱟᱣ ᱞᱮᱱᱟ᱾ ᱯᱤᱞᱪᱩ ᱦᱟᱲᱟᱢ ᱫᱚ ᱠᱟᱞ ᱜᱮ ᱤᱫᱤ ᱞᱮᱫᱮ ᱠᱷᱟᱹᱛᱤᱨ ᱩᱱᱠᱩ ᱫᱚ ᱛᱮᱞᱢᱟᱦᱟᱱ ᱩᱢ ᱨᱮ ᱟᱹᱲᱤᱥ ᱢᱚᱱᱮᱛᱮ ᱫᱟᱨᱮ ᱠᱚ ᱵᱚᱸᱜᱟ ᱞᱮᱫᱼᱟ᱾ ᱩᱢ ᱯᱷᱟᱨᱪᱟ ᱠᱟᱛᱮ ᱚᱲᱟᱜ ᱠᱚ ᱨᱩᱣᱟᱹᱲ ᱦᱮᱡ ᱮᱱ ᱨᱮᱦᱚᱸ ᱜᱟᱱᱮ ᱯᱤᱞᱪᱩ ᱵᱩᱲᱦᱤ ᱯᱤᱞᱪᱩ ᱦᱟᱲᱟᱢ ᱮ ᱩᱭᱦᱟᱹᱨᱮ ᱠᱟᱱᱟ᱾ ᱦᱚᱯᱚᱱ ᱢᱟᱹᱭ ᱠᱚ ᱟᱫᱚ ᱢᱮᱛᱟᱣ ᱠᱟᱱᱟ, ᱵᱟᱹᱵᱩ, ᱟᱢ ᱵᱟᱵᱟ ᱨᱩᱣᱟᱹᱲᱮ ᱢᱮᱱ ᱞᱮᱜᱼᱟ᱾ ᱦᱳᱭ᱾ ᱟᱢ ᱵᱟᱵᱟ ᱱᱤᱛᱚᱜ ᱟᱹᱱᱤᱡ ᱵᱟᱭ ᱦᱤᱡᱩᱜ ᱠᱟᱱᱟ᱾ ᱦᱮᱸ᱾ ᱟᱢ ᱵᱟᱵᱟ ᱢᱟ ᱟᱹᱰᱤ ᱡᱳᱨᱤᱧ ᱩᱭᱦᱟᱹᱨᱮ ᱠᱟᱱᱟ᱾ ᱦᱳᱭ᱾ ᱢᱟᱥᱮ ᱟᱢ ᱵᱟᱵᱟ ᱟᱨ ᱢᱟᱨᱟᱝ ᱵᱩᱨᱩ ᱫᱚ ᱦᱚᱦᱚ ᱟᱹᱠᱤᱱ ᱯᱮ᱾ ᱦᱮᱸ᱾ ᱟᱨ ᱠᱩᱞᱤ ᱠᱤᱱ ᱯᱮ, ᱟᱢ ᱵᱟᱵᱟ ᱪᱮᱫ ᱠᱷᱟᱹᱛᱤᱨ ᱛᱮ ᱵᱟᱭ ᱦᱤᱡᱩᱜ ᱠᱟᱱᱟ? ᱦᱮᱸ᱾ ᱟᱫᱚ ᱚᱱᱠᱟ ᱜᱮ ᱯᱤᱞᱪᱩ ᱦᱟᱲᱟᱢ ᱧᱩᱛᱩᱢ ᱢᱤᱫ ᱦᱚᱲ, ᱦᱳᱭ᱾ ᱢᱟᱨᱟᱝ ᱵᱩᱨᱩ ᱧᱩᱛᱩᱢ ᱢᱤᱫ ᱦᱚᱲ ᱠᱚ ᱨᱩᱢ ᱠᱮᱫ ᱠᱤᱱᱟ᱾ ᱦᱮᱸ᱾ ᱢᱟᱨᱟᱝ ᱵᱩᱨᱩ ᱢᱟᱲᱟᱝ ᱠᱚ ᱠᱩᱞᱤ ᱠᱮᱫᱮᱭᱟ, "ᱦᱮᱸ ᱢᱟᱨᱟᱝ ᱵᱩᱨᱩ, ᱦᱳᱭ᱾ ᱤᱧ ᱵᱟᱵᱟ ᱢᱟ ᱨᱩᱣᱟᱹᱲᱮ ᱢᱮᱱ ᱞᱮᱜᱼᱟ, ᱦᱳᱭ᱾ ᱟᱨ ᱤᱧ ᱵᱟᱵᱟ ᱪᱮᱫ ᱠᱷᱟᱹᱛᱤᱨ ᱱᱤᱛᱚᱜ ᱟᱹᱱᱤᱡ ᱵᱟᱭ ᱦᱤᱡᱩᱜ ᱠᱟᱱᱟ?" ᱵᱟᱭ ᱦᱤᱡᱩᱜᱼᱟ ᱯᱟᱞᱮ ᱵᱟᱹᱵᱩ, ᱛᱟᱺᱜᱤ ᱵᱟᱲᱟ ᱠᱮᱫᱟᱹᱧ, ᱵᱟᱭ ᱞᱚᱜᱚᱱᱚᱜ ᱠᱟᱱ ᱫᱚ᱾ ᱩᱱᱤ ᱢᱮᱱᱮᱫᱼᱟ, ᱟᱢ ᱵᱟᱵᱟ ᱫᱚ ᱠᱟᱞ ᱜᱮ ᱤᱫᱤ ᱟᱠᱟᱫᱮᱭᱟᱭ᱾ ᱦᱮᱸ᱾ ᱟᱢ ᱵᱟᱵᱟ ᱫᱚ ᱠᱟᱞ ᱮᱠᱟᱞ ᱫᱤᱱ ᱵᱟᱭ ᱨᱩᱣᱟᱹᱲᱟ᱾ ᱵᱟᱭ ᱨᱩᱣᱟᱹᱲᱟ᱾ ᱟᱫᱚ ᱚᱱᱠᱟ ᱜᱮ ᱯᱤᱞᱪᱩ ᱦᱟᱲᱟᱢ ᱦᱚᱸ ᱡᱚᱠᱷᱚᱱ ᱠᱚ ᱠᱩᱞᱤ ᱠᱮᱫᱮᱭᱟ, "ᱦᱮᱸ ᱵᱟ, ᱟᱢ ᱢᱟ ᱨᱩᱣᱟᱹᱲ ᱜᱮᱢ ᱢᱮᱱ ᱞᱮᱜᱼᱟ, ᱦᱮᱸ᱾ ᱟᱨ ᱟᱢ ᱫᱚ ᱪᱮᱫ ᱪᱤᱠᱟᱹ ᱱᱤᱛᱚᱜ ᱟᱹᱱᱤᱡ ᱵᱟᱢ ᱦᱤᱡᱩᱜ ᱠᱟᱱᱟ?" ᱵᱟᱹᱧ ᱨᱩᱣᱟᱹᱲᱟ ᱵᱟᱹᱵᱩ᱾ ᱡᱟᱦᱟᱸ ᱞᱮᱠᱟᱧ ᱦᱟᱲᱟᱢ ᱮᱱᱟ, ᱟᱢ ᱟᱭᱳ ᱢᱟ ᱫᱟᱠᱟ ᱦᱚᱸ ᱫᱟᱠᱟ ᱵᱟᱭ ᱞᱩᱣᱟᱹᱧᱟ, ᱟᱨ ᱪᱮᱫᱟᱜ ᱤᱧ ᱨᱩᱣᱟᱹᱲᱟ? ᱟᱫᱚ ᱩᱱᱤ ᱢᱮᱱᱮᱫᱼᱟ, "ᱵᱟᱝᱟ ᱵᱟᱹᱵᱩ, ᱤᱧ ᱫᱚ ᱠᱟᱞ ᱜᱮ ᱤᱫᱤ ᱟᱠᱟᱫᱤᱧᱟᱭ, ᱤᱧ ᱫᱚ ᱠᱟᱞ ᱮᱠᱟᱞ ᱫᱤᱱ ᱵᱟᱹᱧ ᱨᱩᱣᱟᱹᱲᱟ᱾" ᱵᱟᱹᱧ ᱨᱩᱣᱟᱹᱲᱟ᱾ ᱱᱚᱝᱠᱟ ᱜᱮ ᱡᱩᱫᱤ ᱢᱟᱹᱱᱢᱤ ᱜᱚᱡ ᱠᱟᱛᱮ ᱵᱚᱱ ᱵᱟᱧᱪᱟᱣ ᱨᱩᱣᱟᱹᱲᱚᱜᱼᱟ, ᱢᱤᱫ ᱫᱤᱱ ᱦᱤᱞᱳᱜ ᱱᱚᱣᱟ ᱢᱚᱧᱪᱚᱯᱩᱨᱤ ᱨᱮ ᱵᱟᱝ ᱵᱚᱱ ᱥᱟᱦᱚᱵᱼᱟ᱾ ᱟᱨ ᱵᱟᱝ᱾ ᱤᱧ ᱧᱩᱛᱩᱢ ᱛᱮᱫᱚ ᱩᱢ ᱱᱟᱲᱠᱟ ᱵᱷᱟᱸᱰᱟᱱ ᱩᱢ ᱯᱮ, ᱦᱮᱸ᱾ ᱤᱧ ᱫᱚ ᱜᱚᱭᱟ ᱜᱚᱝᱜᱟ ᱢᱟᱨᱟᱝ ᱵᱩᱨᱩ ᱴᱷᱮᱱ ᱜᱮ ᱦᱤᱡᱩᱜ ᱦᱚᱴᱚ ᱠᱟᱹᱧ ᱯᱮ᱾ ᱟᱪᱪᱷᱟ᱾ ᱟᱫᱚ ᱯᱩᱨᱟᱹ ᱵᱟᱲᱟ ᱠᱟᱛᱮ ᱡᱚᱠᱷᱚᱱ ᱯᱤᱞᱪᱩ ᱦᱟᱲᱟᱢ ᱧᱩᱛᱩᱢ ᱩᱢ ᱱᱟᱲᱠᱟ ᱵᱷᱟᱸᱰᱟᱱ ᱠᱚ ᱩᱢ ᱞᱮᱱᱟ, ᱦᱮᱸ᱾ ᱩᱱᱤ ᱫᱚ ᱜᱚᱭᱟ ᱜᱚᱝᱜᱟ ᱢᱟᱨᱟᱝ ᱵᱩᱨᱩ ᱴᱷᱮᱱ ᱠᱚ ᱦᱤᱞᱟᱹᱣ ᱦᱚᱴᱚ ᱠᱟᱫᱮᱭᱟ᱾ ᱟᱵᱚ ᱫᱚ ᱟᱯᱮ ᱫᱟᱜ ᱠᱷᱚᱱ ᱠᱚ ᱧᱟᱢ ᱞᱮᱫ ᱵᱚᱱᱟ, ᱦᱳᱭ᱾ ᱚᱱᱟ ᱨᱮᱜᱮ ᱟᱵᱚᱣᱟᱜ ᱡᱟᱝ ᱵᱟᱦᱟ ᱫᱚ ᱫᱟᱜ ᱨᱮᱜᱮ ᱵᱚᱱ ᱛᱩᱯᱩᱭᱟ᱾ ᱚᱱᱟ ᱞᱟᱹᱜᱤᱫ ᱛᱮ ᱱᱚᱝᱠᱟ ᱨᱮᱭᱟᱲᱤᱧ ᱠᱟᱱᱟ ᱤᱧ ᱫᱚ᱾ ᱟᱨ ᱱᱚᱣᱟ ᱡᱟᱝ ᱵᱟᱦᱟ ᱫᱚ ᱢᱟᱨᱟᱝ ᱵᱩᱨᱩᱣᱟᱜ ᱵᱷᱮᱞᱟᱱ ᱡᱟᱝ ᱵᱟᱦᱟ ᱠᱟᱱᱟ᱾ ᱦᱳᱭ᱾ ᱚᱱᱟ ᱨᱮᱜᱮ ᱟᱵᱚᱣᱟᱜ ᱡᱟᱝ ᱵᱟᱦᱟ ᱫᱚ ᱢᱟᱨᱟᱝ ᱵᱩᱨᱩ ᱴᱷᱮᱱ ᱜᱮᱵᱚᱱ ᱦᱤᱞᱟᱹᱣ ᱦᱚᱴᱚ ᱠᱟᱜᱼᱟ᱾ ᱡᱟᱦᱟᱸ ᱨᱮ ᱡᱟᱝ ᱵᱟᱦᱟ ᱵᱚᱱ ᱛᱩᱯᱩᱭᱟ, ᱦᱳᱭ᱾ ᱚᱱᱟ ᱜᱮᱵᱚᱱ ᱢᱮᱛᱟᱜ ᱠᱟᱱᱟ ᱛᱮᱞᱠᱩᱯᱤ ᱜᱟᱹᱭᱟᱹ ᱜᱷᱟᱴ, ᱦᱮᱸ᱾ ᱟᱨ ᱵᱟᱝ ᱱᱟᱹᱭ ᱜᱷᱟᱴ᱾ ᱦᱮᱸ᱾ ᱡᱟᱦᱟᱸ ᱨᱮ ᱫᱩᱨᱤᱵ ᱵᱚᱱ ᱫᱩᱞᱟ, ᱦᱮᱸ᱾ ᱚᱱᱟ ᱜᱮᱵᱚᱱ ᱢᱮᱛᱟᱜ ᱠᱟᱱᱟ ᱫᱚᱵᱚᱴᱤ ᱡᱟᱸᱜᱟ ᱰᱟᱦᱟᱨ, ᱦᱮᱸ᱾ ᱟᱨ ᱵᱟᱝ ᱟᱹᱛᱩ ᱵᱟᱦᱮᱨ᱾ ᱦᱳᱭ᱾ ᱡᱟᱦᱟᱸ ᱨᱮ ᱵᱚᱸᱜᱟ ᱵᱩᱨᱩ ᱵᱚᱱ ᱩᱢ ᱟᱹᱨᱩᱵᱮᱫ ᱠᱚᱣᱟ, ᱟᱪᱪᱷᱟ᱾ ᱚᱱᱟ ᱜᱮᱵᱚᱱ ᱢᱮᱛᱟᱜ ᱠᱟᱱᱟ ᱥᱚᱥᱜᱷᱟᱹᱴᱤ ᱟᱨ ᱵᱟᱝ ᱱᱟᱭᱠᱮ᱾ ᱱᱟᱭᱠᱮ ᱜᱷᱟᱴ᱾ ᱟᱫᱚ ᱟᱵᱚ ᱦᱚᱯᱚᱱ ᱢᱟᱲᱟᱝ ᱠᱚ ᱡᱚᱠᱷᱚᱱ ᱠᱚ ᱵᱟᱲᱟᱭ ᱞᱮᱜᱼᱟ, ᱦᱮᱸ᱾ ᱟᱵᱚ ᱫᱚ ᱢᱟᱨᱟᱝ ᱵᱩᱨᱩ ᱡᱟᱦᱮᱨ ᱟᱭᱳ ᱟᱹᱣᱨᱤ ᱵᱚᱱ ᱯᱟᱱᱛᱮ ᱧᱟᱢ ᱠᱤᱱ ᱵᱷᱳᱨ, ᱯᱟᱯ ᱠᱷᱚᱱ ᱟᱹᱣᱨᱤ ᱵᱚᱱ ᱯᱚᱨᱟᱪᱤᱛᱚᱜ ᱵᱷᱳᱨ, ᱦᱮᱸ᱾ ᱵᱤᱨ ᱵᱩᱨᱩ ᱥᱮᱸᱫᱽᱨᱟ ᱠᱟᱨᱠᱟ ᱵᱚᱱ ᱪᱟᱞᱟᱜ ᱠᱷᱟᱱ ᱱᱚᱝᱠᱟ ᱜᱮ ᱠᱩᱞ ᱵᱟᱱᱟ ᱴᱷᱮᱱ ᱠᱚᱵᱚᱱ ᱦᱟᱵᱚᱲᱚᱜᱼᱟ᱾ ᱦᱳᱭ᱾ ᱟᱨ ᱡᱟᱹᱲᱤ ᱡᱟᱹᱯᱩᱫ ᱦᱚᱸ ᱵᱟᱭ ᱡᱟᱹᱲᱤ ᱡᱟᱹᱯᱩᱫ ᱟᱵᱚᱱᱟ᱾ ᱦᱮᱸ ᱛᱚ᱾ ᱟᱫᱚ ᱚᱱᱟ ᱛᱮᱜᱮ ᱦᱚᱯᱚᱱ ᱢᱚᱬᱮ ᱫᱚ ᱟᱜ ᱫᱚᱠᱚ ᱛᱚᱞ ᱫᱚᱦᱚ ᱪᱟᱸᱫᱟ ᱫᱚᱦᱚ ᱞᱮᱜᱼᱟ᱾ ᱦᱮᱸ᱾ ᱡᱚᱠᱷᱚᱱ ᱵᱷᱳᱨ ᱢᱟᱨᱟᱝ ᱵᱩᱨᱩ ᱡᱟᱦᱮᱨ ᱟᱭᱳ ᱟᱹᱣᱨᱤ ᱵᱚᱱ ᱯᱟᱱᱛᱮ ᱧᱟᱢ ᱠᱤᱱᱟ, ᱦᱳᱭ᱾ ᱩᱱ ᱵᱷᱳᱨ ᱫᱚ ᱵᱤᱨ ᱵᱩᱨᱩ ᱥᱮᱸᱫᱽᱨᱟ ᱠᱟᱨᱠᱟ ᱫᱚ ᱵᱟᱝ ᱵᱚᱱ ᱫᱟᱬᱟᱱᱟ᱾ ᱟᱪᱪᱷᱟ᱾ ᱟᱫᱚ ᱚᱱᱟ ᱨᱮᱜᱮ ᱩᱱᱠᱩ ᱫᱚ ᱵᱚᱸᱜᱟ ᱵᱩᱨᱩ ᱵᱟᱦᱟ ᱠᱚ ᱵᱚᱸᱜᱟ ᱟᱫ ᱠᱚ ᱛᱟᱭᱱᱚᱢ ᱟᱠᱚ ᱦᱚᱸᱠᱚ ᱵᱟᱦᱟ ᱞᱮᱱᱟ, ᱦᱮᱸ᱾ ᱯᱟᱯ ᱠᱷᱚᱱ ᱠᱚ ᱯᱚᱨᱟᱪᱤᱛ ᱞᱮᱱᱟ᱾ ᱦᱳᱭ᱾ ᱛᱚᱵᱮ ᱠᱟᱛᱮ ᱟᱜ ᱨᱟᱲᱟ ᱠᱟᱛᱮ ᱵᱤᱨ ᱵᱩᱨᱩ ᱥᱮᱸᱫᱽᱨᱟ ᱠᱟᱨᱠᱟ ᱠᱚ ᱫᱟᱬᱟ ᱞᱮᱫᱟ᱾ ᱟᱨ ᱚᱱᱟ ᱨᱮᱜᱮ ᱟᱵᱚ ᱦᱚᱸ ᱵᱟᱦᱟ ᱫᱚᱥᱟᱨ ᱦᱤᱞᱳᱜ ᱵᱤᱨ ᱵᱩᱨᱩ ᱥᱮᱸᱫᱽᱨᱟ ᱠᱟᱨᱠᱟ ᱫᱚᱵᱚᱱ ᱟᱜ ᱨᱟᱲᱟ ᱠᱟᱛᱮ ᱵᱚᱱ ᱪᱟᱞᱟᱜ ᱠᱟᱱᱟ᱾ ᱪᱟᱞᱟᱜ ᱠᱟᱱᱟ᱾ ᱟᱫᱚ ᱵᱟᱦᱟ ᱥᱮᱸᱫᱽᱨᱟ ᱥᱮᱫᱟᱜ ᱠᱟᱹᱦᱱᱤ ᱵᱚᱱ ᱟᱸᱡᱚᱢᱟ᱾ ᱦᱮᱸ᱾ ᱟᱫᱚ ᱱᱚᱣᱟ ᱚᱠᱛᱚ ᱵᱟᱨᱟᱵᱟᱨᱤ ᱨᱮ ᱱᱩᱠᱤᱱ ᱜᱚᱢᱠᱮ ᱛᱟᱹᱠᱤᱱ ᱠᱩᱴᱤ ᱢᱮᱥᱟ ᱨᱟᱥᱮ ᱠᱤᱱ ᱟᱹᱝᱠᱤ ᱟᱸᱡᱚᱢ ᱟᱵᱚᱱᱟ᱾ ᱟᱪᱪᱷᱟ᱾ ᱩᱱᱤ ᱢᱮᱱᱟ ᱦᱚᱲᱢᱚ ᱩᱫᱽᱜᱟᱹᱨ ᱠᱷᱟᱹᱛᱤᱨ ᱛᱮᱜᱮ ᱚᱯᱷᱤᱥᱟᱨ ᱡᱷᱚᱨᱠᱟ ᱫᱚᱠᱚ ᱠᱷᱩᱞᱟᱹᱭ᱾ ᱦᱚᱲᱢᱚ ᱩᱫᱽᱜᱟᱹᱨ ᱠᱷᱟᱹᱛᱤᱨ ᱛᱮᱜᱮ ᱚᱯᱷᱤᱥᱟᱨ ᱡᱷᱚᱨᱠᱟ ᱫᱚᱠᱚ ᱠᱷᱩᱞᱟᱹᱭ᱾ ᱟᱨ ᱜᱤᱫᱽᱨᱟᱹ ᱢᱟᱢᱟ ᱠᱷᱟᱹᱛᱤᱨ ᱛᱮᱜᱮ ᱠᱩᱲᱤ ᱡᱟᱹᱠᱤᱴ ᱫᱚᱠᱚ ᱰᱷᱤᱞᱟᱹᱭ᱾ ᱵᱤᱞᱟᱹᱛ ᱫᱤᱥᱚᱢ ᱫᱷᱩᱢᱠᱤ ᱦᱟᱥᱟ ᱱᱟᱥᱮ ᱞᱮᱵᱮᱫ ᱛᱮ ᱞᱚᱥᱚᱫᱚᱜ᱾ ᱟᱪᱪᱷᱟ᱾ ᱵᱤᱞᱟᱹᱛ ᱫᱤᱥᱚᱢ ᱫᱷᱩᱢᱠᱤ ᱦᱟᱥᱟ ᱱᱟᱥᱮ ᱞᱮᱵᱮᱫ ᱛᱮ ᱞᱚᱥᱚᱫᱚᱜ᱾ ᱦᱳᱭ᱾ ᱟᱨ ᱱᱮᱛᱟᱨ ᱠᱩᱲᱤ ᱡᱟᱦᱟᱸ ᱛᱤᱱᱟᱹᱜ ᱫᱟᱢ ᱥᱟᱹᱲᱤ ᱠᱚ ᱵᱟᱸᱫᱮ ᱵᱟᱹᱠᱤ ᱵᱩᱠᱟᱹ ᱫᱚ ᱵᱟᱝ ᱮᱥᱮᱫᱚᱜ᱾ ᱭᱟ, ᱱᱟᱦᱟᱜ ᱠᱩᱲᱤ ᱠᱚ ᱥᱟᱡᱟᱣ ᱠᱟᱱᱟ ᱡᱩᱣᱟᱹᱱ ᱠᱚᱲᱟ ᱟᱫᱷᱟ ᱜᱮ᱾ ᱦᱮᱸ? ᱱᱟᱦᱟᱜ ᱠᱩᱲᱤ ᱠᱚ ᱥᱟᱡᱟᱣ ᱠᱟᱱᱟ ᱡᱩᱣᱟᱹᱱ ᱠᱚᱲᱟ ᱟᱫᱷᱟ ᱜᱮ᱾ ᱦᱳᱭ᱾ ᱭᱟ, ᱡᱟᱹᱠᱤᱴ ᱫᱚᱠᱚ ᱡᱟᱹᱠᱤᱴ ᱠᱚᱜ ᱠᱟᱱ ᱜᱮᱭᱟ, ᱫᱮᱭᱟ ᱯᱟᱴᱟ ᱫᱚ ᱯᱷᱟᱫᱟ ᱜᱮ᱾ ᱱᱚᱣᱟ ᱫᱚ ᱛᱟᱞᱟᱝ ᱠᱚᱲᱟ ᱠᱷᱟᱹᱛᱤᱨ ᱠᱚ ᱚᱱᱠᱟ ᱜᱮ᱾ ᱠᱚᱲᱟ ᱫᱚ ᱪᱮᱫ? ᱠᱚᱲᱟ ᱠᱷᱟᱹᱛᱤᱨ ᱜᱮ ᱠᱩᱲᱤ ᱡᱟᱹᱠᱤᱴ ᱩᱛᱤ ᱥᱩᱛᱤ ᱠᱚ ᱚᱲᱮᱡ ᱠᱮᱜᱼᱟ᱾ ᱠᱚᱲᱟ ᱫᱚ ᱪᱮᱫ ᱠᱚ ᱨᱟᱹᱯᱩᱫᱮᱫ ᱠᱚᱣᱟ? ᱨᱟᱹᱯᱩᱫ ᱫᱚ ᱛᱟᱞᱟᱝ ᱵᱟᱝ, ᱱᱚᱜᱼᱚ ᱱᱚᱰᱮᱢ ᱧᱮᱞᱮᱫ ᱠᱚᱣᱟ, ᱱᱩᱱᱟᱹᱜ ᱯᱮᱲᱟ, ᱱᱩᱱᱟᱹᱜ ᱠᱚᱲᱟ ᱠᱚ ᱦᱮᱡ ᱟᱠᱟᱱᱟ᱾ ᱦᱮᱸ᱾ ᱚᱱᱞᱟᱭᱤᱱ ᱯᱮᱲᱟ, ᱯᱮᱲᱟ᱾ ᱢᱟᱢᱚ ᱦᱟᱛᱚᱢ ᱦᱚᱯᱚᱱ ᱯᱮᱲᱟ, ᱯᱮᱲᱟ᱾ ᱥᱠᱩᱞ ᱠᱞᱟᱥᱢᱮᱴ ᱯᱮᱲᱟ, ᱟᱨᱦᱚᱸ ᱠᱟᱹᱞᱩ ᱯᱮᱲᱟ᱾ ᱟᱨ ᱠᱟᱹᱞᱩ ᱯᱮᱲᱟ᱾ ᱟᱪᱪᱷᱟ, ᱡᱩᱫᱤ ᱮᱴᱟᱜ ᱠᱩᱲᱤ 50 ᱡᱚᱱ ᱠᱚᱲᱟᱭ ᱡᱚᱦᱟᱨ ᱟᱠᱚ, ᱡᱩᱫᱤ ᱛᱟᱭ ᱠᱟᱱᱟ ᱦᱚᱪᱚ᱾ ᱯᱷᱟᱴᱟᱣ ᱜᱚᱫᱚᱜᱼᱟ᱾ ᱯᱷᱟᱴᱟᱣ ᱜᱚᱫᱚᱜᱼᱟ᱾ ᱱᱟᱣᱟ ᱱᱟᱜ ᱨᱮᱦᱚᱸ ᱯᱷᱟᱴᱟᱣ, 50 ᱴᱤ ᱠᱷᱟᱱ ᱫᱚ ᱠᱚᱢ ᱥᱚᱝᱥᱟᱨ ᱛᱮ ᱡᱚᱦᱟᱨᱟ᱾ ᱚᱱᱟᱛᱮ ᱢᱟᱲᱟᱝ ᱮ ᱵᱮᱱᱟᱣ ᱞᱮᱜᱼᱟ ᱦᱮᱞᱢᱮᱴ᱾ ᱦᱮᱞᱢᱮᱴ᱾ ᱱᱚᱣᱟ ᱯᱩᱸᱡᱤ ᱞᱮᱠᱟ ᱦᱚᱨᱚᱜᱟ᱾ ᱚᱱᱟ ᱛᱟᱞᱟᱝ ᱜᱤᱫᱽᱨᱟᱹ ᱮᱸᱜᱟᱛ ᱠᱚ ᱡᱳᱨ ᱠᱚ ᱟᱸᱰᱮᱱᱟ᱾ ᱭᱟ, ᱠᱟᱹᱡ ᱜᱤᱫᱽᱨᱟᱹ ᱢᱟ ᱢᱤᱫ ᱫᱷᱟᱣ ᱥᱩᱨ ᱥᱩᱨ ᱠᱚ ᱨᱟᱜᱽ ᱫᱚ᱾ ᱦᱮᱸ? ᱥᱩᱨ ᱥᱩᱨ ᱠᱚ ᱨᱟᱜᱟ᱾ ᱨᱟᱜᱟ, ᱮᱱᱠᱷᱟᱱ ᱟᱡ ᱫᱚᱭ ᱰᱷᱮᱸᱜᱟᱜ ᱠᱟᱱᱟ ᱪᱮ ᱵᱟᱝ? ᱰᱷᱮᱸᱜᱟᱜ ᱠᱟᱱᱟ᱾ ᱦᱮᱸ᱾ ᱛᱟᱭᱚᱢ ᱮ ᱵᱮᱱᱟᱣ ᱞᱮᱜᱼᱟ ᱫᱮᱭᱟ ᱨᱮ ᱵᱮᱞ ᱵᱚᱴᱚᱢ᱾ ᱚ, ᱩᱞᱴᱟᱹ ᱵᱚᱴᱚᱢ ᱡᱟᱹᱠᱤᱴ᱾ ᱩᱞᱴᱟᱹ ᱵᱚᱴᱚᱢ ᱡᱟᱹᱠᱤᱴ᱾ ᱦᱮᱸ᱾ ᱚᱱᱟ ᱛᱟᱞᱟᱝ ᱰᱟᱺᱜᱩᱣᱟᱹ ᱠᱩᱲᱤ ᱠᱚ ᱛᱟᱹᱦᱩ ᱠᱚ ᱠᱚᱥᱴᱚᱭᱮᱱᱟ᱾ ᱪᱮᱠᱟ ᱠᱚᱥᱴᱚᱭᱮᱱᱟ ᱠᱚ? ᱩᱢᱩᱜ ᱡᱚᱠᱷᱟ ᱫᱚ ᱚᱠᱚᱭ ᱠᱷᱩᱞᱟᱹᱣᱮᱭᱟ? ᱟᱨ ᱡᱟᱶᱟᱭ ᱟᱠᱟᱱ ᱠᱩᱲᱤ ᱫᱚ ᱟᱡ ᱡᱟᱶᱟᱭ ᱨᱮᱦᱚᱸ ᱠᱷᱩᱞᱟᱹᱣ ᱠᱮᱭᱟ, ᱢᱟᱥᱮ ᱠᱚ ᱠᱷᱩᱞᱟᱹᱣ ᱜᱚᱫ᱾ ᱢᱟᱥᱮ ᱠᱚ᱾ ᱱᱚᱰᱮ ᱱᱟᱜ ᱚᱪᱚᱜ ᱜᱚᱫ ᱠᱟᱜ ᱢᱮ, ᱱᱚᱰᱮ ᱵᱟᱹᱧ ᱠᱷᱩᱞᱟᱹᱣᱟ᱾ ᱟᱨ ᱰᱟᱺᱜᱩᱣᱟᱹ ᱠᱩᱲᱤ ᱫᱚ ᱛᱚᱵᱮ ᱴᱮᱢᱯᱟᱨᱤ ᱨᱮᱦᱚᱸ ᱜᱷᱩᱨᱱᱤ ᱦᱚᱲ ᱢᱤᱫᱴᱟᱝ ᱚᱦᱟ ᱞᱮᱠᱟ ᱧᱟᱢ ᱞᱮᱱᱟ᱾ ᱦᱳᱭ, ᱠᱩᱲᱤ ᱨᱮᱦᱚᱸ ᱠᱚᱲᱟ ᱨᱮᱦᱚᱸ᱾ ᱠᱩᱲᱤ ᱨᱮᱦᱚᱸ ᱠᱚᱲᱟ ᱨᱮᱦᱚᱸ ᱧᱟᱢ ᱞᱮᱱᱟ, ᱦᱮᱸ᱾ ᱮᱱᱠᱷᱟᱱ ᱚᱠᱚᱭ ᱠᱷᱩᱞᱟᱹᱣ ᱛᱟᱭᱟ? ᱛᱟᱭᱚᱢ ᱚᱱᱟᱛᱮ ᱩᱱᱠᱩ ᱤᱭᱟᱹ ᱠᱚ ᱴᱷᱤᱠᱟᱹ ᱠᱮᱜᱼᱟ, ᱴᱮᱞᱟᱨ ᱵᱟᱞᱟ ᱵᱟᱭ ᱜᱟᱱᱚᱜᱼᱟ ᱱᱚᱝᱠᱟ ᱛᱮᱫᱚ᱾ ᱦᱮᱸ᱾ ᱱᱮᱛᱟᱨ ᱫᱚ ᱚᱱᱟᱛᱮ ᱛᱚᱞ ᱡᱟᱹᱠᱤᱴ᱾ ᱚ, ᱚᱱᱟ ᱥᱤᱭᱟᱹᱢ ᱪᱟᱯᱟᱞ᱾ ᱦᱮᱸ, ᱚᱱᱟ ᱫᱚ ᱠᱷᱩᱵ ᱠᱚ ᱥᱩᱵᱤᱫᱷᱟ ᱟᱠᱟᱱᱟ᱾ ᱪᱮᱫ ᱠᱚ ᱥᱩᱵᱤᱫᱷᱟ? ᱯᱮᱲᱟ ᱡᱚᱦᱟᱨ ᱡᱚᱠᱷᱟ ᱫᱚ ᱰᱷᱤᱞᱟ, ᱡᱟᱛᱨᱟ ᱪᱟᱞᱟᱜ ᱡᱚᱠᱷᱟ ᱫᱚ ᱚᱨ᱾ ᱚᱨ᱾ ᱦᱮᱸ᱾ ᱟᱨ ᱠᱷᱩᱵ ᱠᱚᱢ ᱞᱩᱜᱽᱲᱤ ᱛᱮ ᱦᱩᱵ ᱦᱩᱭ ᱠᱟᱱᱟ᱾ ᱠᱷᱟᱹᱞᱤ ᱫᱮᱭᱟ ᱥᱮᱫ ᱢᱟ ᱛᱟᱞᱟᱝ ᱵᱟᱨ ᱠᱟᱹᱴᱩᱵ ᱥᱩᱢᱩᱝ ᱚᱥᱟᱨ ᱫᱚ᱾ ᱞᱟᱛᱟᱨ ᱞᱟᱛᱟᱨ ᱥᱮᱫ, ᱚᱱᱟ ᱰᱟᱸᱰᱟ ᱥᱮᱫ ᱛᱮ᱾ ᱦᱳᱭ᱾ ᱟᱨ ᱪᱮᱛᱟᱱ ᱥᱮᱫ ᱫᱚ ᱞᱩᱜᱽᱲᱤ ᱠᱚᱫᱚ ᱵᱟᱭ ᱫᱚᱨᱠᱟᱨ᱾ ᱟᱪᱪᱷᱟ, ᱦᱮᱸ᱾ ᱦᱮᱸ? ᱢᱤᱫ ᱠᱟᱛᱷᱟᱧ ᱠᱩᱞᱤ ᱢᱮᱭᱟ᱾ ᱪᱮᱫ ᱞᱮᱠᱟ? ᱟᱯᱮ ᱫᱚ ᱫᱟᱠᱟ ᱴᱩᱠᱩᱡ ᱫᱚ ᱜᱚᱴᱟ ᱴᱩᱠᱩᱡ ᱨᱮ ᱦᱟᱹᱨᱩᱵ ᱮᱥᱮᱫᱮᱜᱼᱟ ᱪᱮ ᱫᱟᱠᱟ ᱧᱮᱞᱚᱜ ᱴᱷᱮᱱ ᱯᱮ ᱮᱥᱮᱫᱮᱜᱼᱟ? ᱫᱟᱠᱟ ᱴᱩᱠᱩᱡ᱾ ᱦᱳᱭ, ᱟᱯᱮᱭᱟᱜ ᱫᱟᱠᱟ ᱴᱩᱠᱩᱡ ᱛᱟᱯᱮ᱾ ᱦᱮᱸ᱾ ᱚ, ᱜᱚᱴᱟ ᱴᱩᱠᱩᱡ ᱯᱮ ᱦᱟᱹᱨᱩᱵ ᱮᱥᱮᱫ ᱠᱟᱜ ᱠᱟᱱᱟ ᱪᱮ ᱫᱟᱠᱟ ᱧᱮᱞᱚᱜ ᱴᱷᱮᱱ ᱯᱮ ᱮᱥᱮᱫ? ᱚᱱᱟ ᱪᱮ ᱜᱚᱴᱟ ᱴᱩᱠᱩᱡ ᱮᱢ ᱮᱥᱮᱫ ᱠᱟᱜ? ᱦᱮᱸ᱾ ᱚᱱᱟ ᱫᱚ ᱫᱟᱠᱟ ᱧᱮᱞᱚᱜ ᱴᱷᱮᱱ᱾ ᱰᱷᱟᱹᱠᱱᱤ ᱛᱮᱯᱮ ᱮᱥᱮᱫᱮᱜᱼᱟ᱾ ᱦᱳᱭ, ᱛᱷᱟᱹᱨᱤ ᱛᱮ᱾ ᱛᱷᱟᱹᱨᱤ ᱠᱚᱛᱮ᱾ ᱦᱮᱸ᱾ ᱱᱚᱣᱟ ᱦᱚᱸ ᱛᱟᱞᱟᱝ ᱚᱱᱠᱟᱱᱟᱜ ᱡᱤᱱᱤᱥ ᱠᱟᱱ ᱜᱮᱭᱟ᱾ ᱟᱪᱪᱷᱟ᱾ ᱢᱟᱱᱮ ᱫᱤᱱ ᱫᱤᱱ ᱦᱟᱸᱜ ᱱᱚᱝᱠᱟᱱ ᱥᱚᱢᱚᱭ ᱦᱤᱡᱩᱜᱼᱟ, ᱦᱮᱸ, ᱩᱱᱠᱩ ᱟᱢᱮᱨᱤᱠᱟ ᱫᱤᱥᱚᱢ ᱨᱮᱱ ᱦᱚᱲ ᱞᱮᱠᱟ ᱠᱷᱟᱹᱞᱤ ᱧᱮᱞᱚᱜ ᱴᱷᱮᱱ ᱥᱩᱢᱩᱝ ᱦᱟᱸᱜ ᱠᱚ ᱮᱥᱮᱫᱟ, ᱟᱨ ᱵᱟᱫ ᱵᱟᱹᱠᱤ ᱫᱚ ᱚᱱᱠᱟ ᱜᱮ᱾ ᱩᱲᱤᱭᱟᱹ ᱜᱮ ᱛᱟᱦᱮᱱᱟ᱾ ᱟᱪᱪᱷᱟ, ᱟᱪᱪᱷᱟ᱾ ᱚᱱᱠᱟ ᱥᱚᱢᱚᱭ ᱦᱤᱡᱩᱜᱼᱟ᱾ ᱚᱱᱠᱟ ᱮᱦᱚᱵ ᱮᱦᱚᱵ ᱟᱠᱟᱱᱟ᱾ ᱟᱫᱚ ᱵᱟᱢ ᱧᱮᱞᱟ, ᱦᱟᱱᱮ ᱰᱮᱸᱜᱟ ᱠᱚᱨᱮ ᱠᱚ ᱚᱲᱮᱡᱮᱜᱼᱟ᱾ ᱦᱮᱸ ᱥᱮ ᱵᱟᱝ? ᱦᱮᱸ᱾ ᱜᱚᱴᱟ ᱚᱲᱮᱡᱟᱜ ᱜᱮᱠᱚ ᱠᱩᱥᱤᱭᱟᱜ ᱠᱟᱱᱟ᱾ ᱚᱲᱮᱡᱟᱜ᱾ ᱵᱮᱥᱟᱜ ᱫᱚᱠᱚ ᱧᱟᱢᱮᱜᱼᱟ ᱪᱮ ᱵᱟᱝᱟ, ᱥᱟᱞᱟ ᱟᱛᱮ ᱠᱚ ᱠᱤᱨᱤᱧᱮᱜᱼᱟ ᱪᱮ ᱡᱟᱹᱯᱤᱫ ᱠᱟᱛᱮ ᱠᱚ ᱠᱤᱨᱤᱧᱮᱜᱼᱟ? ᱚᱲᱮᱡᱟᱜ ᱫᱚ ᱪᱟᱜ ᱯᱮ ᱠᱤᱨᱤᱧ ᱠᱟᱱᱟ? ᱫᱟᱢ ᱮᱢ ᱠᱟᱛᱮ ᱫᱚ ᱵᱟᱝ᱾ ᱩᱱᱤ ᱨᱮᱱ ᱜᱟᱹᱲᱭᱟᱹ ᱛᱮᱜᱮ ᱱᱮᱛᱟᱨ ᱠᱚᱲᱟ ᱞᱟᱡ ᱜᱮ ᱞᱮᱫᱮ ᱞᱮᱫᱮ᱾ ᱦᱳᱭ᱾ ᱜᱟᱹᱲᱭᱟᱹ ᱛᱮᱜᱮ ᱱᱮᱛᱟᱨ ᱠᱚᱲᱟ ᱞᱟᱡ ᱜᱮ ᱞᱮᱫᱮ ᱞᱮᱫᱮ᱾ ᱦᱮᱸ᱾ ᱟᱨ ᱴᱟᱺᱰᱤ ᱡᱚᱝ ᱦᱚᱸᱠᱚ ᱟᱴᱚᱠ ᱠᱟᱱᱛᱮ ᱱᱮᱛᱟᱨ ᱠᱚᱲᱟ ᱫᱚ ᱵᱟᱲᱜᱮ ᱨᱮᱜᱮ ᱠᱚ ᱢᱟᱸᱰᱮ᱾ ᱢᱟᱸᱰᱮ᱾ ᱠᱟᱹᱴᱤᱡ ᱠᱟᱨᱚᱱ ᱨᱮ ᱦᱟᱹᱨᱩᱵ ᱫᱮᱡᱚᱜ ᱞᱟᱡ ᱜᱮ ᱥᱟᱹᱨᱤ ᱠᱮᱥᱟ᱾ ᱦᱳᱭ᱾ ᱟᱨ ᱱᱮᱛᱟᱨ ᱠᱚᱲᱟ ᱟᱹᱥᱩᱞᱚᱜ ᱠᱚ ᱟᱴᱚᱠ ᱠᱟᱱᱛᱮ ᱮᱨᱟ ᱴᱷᱮᱱ ᱜᱮᱠᱚ ᱵᱷᱚᱨᱥᱟ᱾ ᱵᱷᱚᱨᱥᱟ᱾ ᱪᱮ ᱵᱟᱝᱟ? ᱥᱟᱹᱨᱤ ᱠᱟᱛᱷᱟ᱾ ᱵᱟᱹᱠᱤ ᱥᱤᱞᱤᱠ ᱥᱟᱹᱲᱤ ᱞᱤᱥᱚᱭ ᱞᱚᱥᱚᱭ ᱵᱷᱤᱛᱨᱤ ᱥᱟᱭᱟ ᱦᱚᱸ ᱧᱮᱞᱚᱜ᱾ ᱥᱤᱞᱤᱠ ᱥᱟᱹᱲᱤ ᱞᱤᱥᱚᱭ ᱞᱚᱥᱚᱭ ᱵᱷᱤᱛᱨᱤ ᱥᱟᱭᱟ ᱦᱚᱸ ᱧᱮᱞᱚᱜ᱾ ᱵᱟᱹᱫ ᱯᱟᱠᱟ ᱠᱷᱚᱱᱮᱢ ᱠᱚᱭᱚᱜ ᱨᱮᱦᱚᱸ ᱵᱚᱢᱵᱚᱭ ᱛᱚᱠᱚ ᱫᱚ ᱧᱮᱞᱚᱜ᱾ ᱢᱚᱴᱟ ᱠᱚᱲᱟ ᱫᱟᱹᱨᱭᱟᱹ ᱯᱮ ᱴᱷᱤᱠᱟᱹ ᱚᱲᱮᱡ ᱧᱮᱞᱚᱜ᱾ ᱢᱚᱴᱟ ᱠᱚᱲᱟ ᱫᱟᱹᱨᱭᱟᱹ ᱯᱮ ᱴᱷᱤᱠᱟᱹ ᱚᱲᱮᱡ ᱧᱮᱞᱚᱜ᱾ ᱮᱭᱟ ᱵᱚᱡᱽᱨᱮ ᱵᱚᱡᱽᱨᱮ ᱠᱚ ᱯᱮᱴ ᱠᱚᱜᱼᱟ, ᱥᱚᱨᱩᱢ ᱦᱚᱸ ᱛᱟᱠᱚ ᱧᱮᱞᱚᱜ᱾ ᱟᱫᱚ ᱠᱩᱲᱤ ᱠᱟᱹᱴᱤᱡ ᱞᱟᱝ ᱥᱮᱨᱮᱧ ᱧᱚᱜ ᱛᱚ᱾